ᱱᱚᱣᱟ ᱟᱹᱵᱤᱱᱟᱜ ᱴᱤᱵᱷᱤ ᱢᱟᱫᱽᱫᱷᱚᱢ ᱛᱮᱞᱤᱧ ᱞᱟᱹᱭ ᱟᱠᱚᱣᱟ ᱵᱩᱲᱵᱟᱹᱠ ᱵᱤᱫᱷᱟᱭᱚᱠ ᱠᱚ, ᱡᱮ ᱨᱚᱥᱢᱤ ᱠᱟᱛᱭᱟᱱᱟᱜ ᱠᱤᱛᱟᱹᱵ ᱯᱟᱲᱦᱟᱣ ᱯᱮ, ᱨᱟᱸᱪᱤ ᱨᱮ ᱧᱟᱢᱚᱜ ᱠᱟᱱᱟ, ᱦᱟᱭᱠᱳᱨᱴ ᱚᱱᱟ ᱟᱹᱵᱤᱱᱟᱜ ᱞᱟᱭᱵᱨᱮᱨᱤ ᱨᱮ, ᱚᱸᱰᱮ ᱵᱩᱠ ᱥᱴᱳᱨ ᱨᱮ ᱧᱟᱢᱚᱜᱼᱟ ᱨᱚᱥᱢᱤ ᱠᱟᱛᱭᱟᱱᱟᱜ᱾ CNT ᱯᱟᱲᱦᱟᱣ ᱯᱮ ᱵᱮᱥ ᱴᱷᱤᱠ, ᱦᱮᱸ? ᱞᱮᱱᱰ ᱨᱮᱵᱷᱮᱱᱤᱭᱩ ᱨᱩᱞᱥ ᱯᱟᱲᱦᱟᱣ ᱯᱮ, 1919 ᱟᱜ ᱯᱟᱲᱦᱟᱣ ᱯᱮ, 1972 ᱟᱜ ᱯᱟᱲᱦᱟᱣ ᱯᱮ᱾ ᱛᱟᱠᱚ ᱡᱟᱵ ᱛᱟᱠ ᱵᱟᱯᱮ ᱯᱟᱲᱦᱟᱣᱟ ᱟᱨ ᱟᱹᱫᱤᱵᱟᱹᱥᱤᱭᱟᱜ ᱯᱮ ᱨᱟᱡᱽᱱᱤᱛᱤ, ᱚᱱᱟ ᱱᱤᱛᱤ, ᱚᱱᱟ ᱥᱤᱫᱽᱫᱷᱟᱱᱛ, ᱠᱩᱪ ᱱᱟᱦᱤ ᱥᱟᱞᱟ, ᱠᱭᱟ, ᱢᱟᱱᱮ, ᱵᱟᱲᱟ ᱜᱟᱡᱟᱵ ᱥᱛᱷᱤᱛᱤ ᱪᱟᱞᱟᱜ ᱠᱟᱱᱟ ᱡᱷᱟᱲᱠᱷᱚᱸᱰ ᱨᱮ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱡᱷᱟᱲᱠᱷᱚᱸᱰ ᱯᱚᱱᱚᱛ ᱨᱮ ᱯᱚᱧᱪᱟᱭᱮᱛ ᱵᱟᱪᱷᱱᱟᱣ ᱦᱩᱭᱩᱜ ᱠᱟᱱᱟ᱾ ᱟᱨ ᱱᱚᱣᱟ ᱯᱚᱧᱪᱟᱭᱮᱛ ᱵᱟᱪᱷᱱᱟᱣ ᱫᱚ ᱯᱩᱱ ᱫᱷᱟᱯ ᱛᱮ ᱦᱩᱭᱩᱜ ᱠᱟᱱᱟ᱾ ᱛᱤᱦᱤᱧ ᱫᱚ ᱫᱚᱥᱟᱨ ᱫᱷᱟᱯ ᱛᱟᱦᱮᱸ ᱠᱟᱱᱟ᱾ ᱟᱨ ᱯᱚᱧᱪᱟᱭᱮᱛ ᱵᱟᱪᱷᱱᱟᱣ ᱟᱹᱰᱤ ᱱᱟᱯᱟᱭ ᱥᱟᱺᱦᱤᱡ ᱜᱮ ᱦᱩᱭᱩᱜ ᱠᱟᱱᱟ᱾ ᱢᱮᱱᱠᱷᱟᱱ ᱢᱮᱱ ᱜᱟᱱᱚᱜᱼᱟ ᱡᱮ ᱡᱷᱟᱲᱠᱷᱚᱸᱰ ᱨᱮ ᱡᱟᱦᱟᱸ ᱯᱚᱧᱪᱟᱭᱮᱛ ᱤᱞᱮᱠᱥᱚᱱ ᱦᱩᱭᱩᱜ ᱠᱟᱱ ᱛᱟᱦᱮᱱᱟ, ᱚᱱᱟ ᱠᱚ ᱟᱹᱰᱤᱜᱟᱱ ᱯᱷᱤᱯᱛᱷ ᱥᱤᱰᱩᱞ ᱮᱨᱤᱭᱟ ᱨᱮᱦᱚᱸ ᱦᱩᱭᱩᱜ ᱠᱟᱱᱟ᱾ ᱛᱚ ᱱᱚᱣᱟ ᱯᱷᱤᱯᱛᱷ ᱥᱤᱰᱩᱞ ᱮᱨᱤᱭᱟ ᱠᱚᱨᱮ ᱦᱩᱭᱩᱜ ᱠᱟᱱᱟ, ᱡᱟᱦᱟᱸ ᱠᱷᱟᱹᱛᱤᱨ ᱛᱮ ᱧᱮᱞ ᱧᱟᱢ ᱞᱮᱱᱟ ᱡᱮ ᱟᱹᱰᱤᱜᱟᱱ ᱜᱚᱱᱚᱴᱷᱚᱱ ᱠᱚ ᱱᱚᱣᱟ ᱵᱟᱝ ᱦᱩᱭ ᱦᱚᱪᱚ ᱨᱮᱭᱟᱜ ᱟᱠᱚ ᱠᱚ ᱵᱤᱨᱳᱫᱷ ᱞᱮᱭᱟ᱾ ᱟᱠᱚ ᱠᱚᱣᱟᱜ ᱞᱟᱹᱭ ᱱᱚᱣᱟ ᱛᱟᱦᱮᱸ ᱠᱟᱱᱟ ᱡᱮ ᱱᱤᱛᱚᱜ ᱡᱟᱦᱟᱸ ᱛᱤᱱᱟᱹᱜ ᱜᱮ ᱮᱨᱤᱭᱟ ᱠᱚᱨᱮ ᱯᱚᱧᱪᱟᱭᱮᱛ ᱵᱟᱪᱷᱱᱟᱣ ᱦᱩᱭᱩᱜ ᱠᱟᱱᱟ, ᱢᱮᱱᱫᱚ ᱯᱷᱤᱯᱛᱷ ᱥᱤᱰᱩᱞ ᱮᱨᱤᱭᱟ ᱨᱮ ᱡᱟᱦᱟᱸ ᱛᱤᱱᱟᱹᱜ ᱜᱮ ᱯᱚᱧᱪᱟᱭᱮᱛ ᱵᱟᱪᱷᱱᱟᱣ ᱦᱩᱭᱩᱜ ᱠᱟᱱᱟ, ᱱᱚᱣᱟ ᱛᱮᱫᱚ ᱟᱹᱫᱤᱢ ᱠᱚᱣᱟᱜ ᱩᱛᱱᱟᱹᱣ ᱵᱟᱝ ᱦᱩᱭᱩᱜᱼᱟ᱾ ᱱᱚᱣᱟ ᱠᱚ ᱤᱫᱤ ᱠᱟᱛᱮ ᱟᱠᱚ ᱠᱚ ᱵᱤᱨᱳᱫᱷ ᱠᱚ ᱥᱚᱫᱚᱨᱮᱫ ᱠᱟᱱ ᱛᱟᱦᱮᱱᱟ᱾ ᱟᱨ ᱱᱤᱛᱚᱜ ᱧᱮᱞᱚᱜ ᱠᱟᱱᱟ ᱡᱮ ᱱᱚᱣᱟ ᱯᱚᱧᱪᱟᱭᱮᱛ ᱵᱟᱪᱷᱱᱟᱣ ᱦᱩᱭᱩᱜ ᱠᱟᱱᱟ᱾ ᱯᱚᱧᱪᱟᱭᱮᱛ ᱵᱟᱪᱷᱱᱟᱣ ᱨᱮ ᱱᱤᱛᱚᱜ ᱧᱮᱞᱚᱜ ᱠᱟᱱᱟ ᱡᱮ ᱟᱹᱰᱤᱜᱟᱱ ᱴᱚᱴᱷᱟ ᱨᱮ ᱱᱤᱛᱚᱜ ᱧᱮᱞᱚᱜ ᱠᱟᱱᱟ ᱡᱮ ᱱᱤᱛᱚᱜ ᱛᱤᱨᱞᱟᱹ ᱠᱚᱦᱚᱸ ᱱᱟᱯᱟᱭ ᱥᱟᱺᱦᱤᱡ ᱛᱮ ᱢᱤᱫᱴᱟᱝ ᱠᱮᱱᱰᱤᱰᱮᱴ ᱞᱮᱠᱟᱛᱮ ᱵᱟᱪᱷᱱᱟᱣ ᱰᱟᱹᱦᱤ ᱨᱮᱠᱚ ᱟᱬᱜᱚ ᱟᱠᱟᱱᱟ ᱟᱨ ᱟᱠᱚ ᱢᱤᱫᱴᱟᱝ ᱱᱟᱜᱟᱢ ᱛᱮᱭᱟᱨ ᱞᱟᱹᱜᱤᱫ ᱛᱮ ᱟᱠᱚ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱱᱤᱛᱚᱜ ᱧᱮᱞᱚᱜ ᱠᱟᱱᱟ ᱡᱮ ᱫᱩᱢᱠᱟ ᱴᱚᱴᱷᱟ ᱨᱮᱦᱚᱸ ᱟᱹᱰᱤᱜᱟᱱ ᱱᱚᱝᱠᱟᱱ ᱛᱤᱨᱞᱟᱹ ᱢᱮᱱᱟᱜ ᱟᱠᱟᱫ ᱠᱚᱣᱟ, ᱟᱹᱫᱤᱵᱟᱹᱥᱤ ᱥᱟᱱᱛᱟᱲ ᱢᱮᱱᱟᱜ ᱟᱠᱟᱫ ᱠᱚᱣᱟ, ᱡᱟᱦᱟᱸ ᱫᱚ ᱟᱠᱚ ᱵᱷᱳᱴ ᱛᱮ ᱡᱤᱛᱠᱟᱹᱨ ᱠᱟᱛᱮ ᱟᱠᱚᱣᱟᱜ ᱟᱹᱛᱩ ᱨᱮᱭᱟᱜ ᱟᱹᱰᱤᱜᱟᱱ ᱩᱛᱱᱟᱹᱣᱟᱱ ᱠᱟᱹᱢᱤ ᱦᱚᱨᱟ ᱠᱚᱨᱟᱣ ᱞᱟᱹᱜᱤᱫ ᱛᱮ ᱟᱠᱚ ᱠᱚ ᱞᱟᱦᱟᱣ ᱟᱠᱟᱱᱟ᱾ ᱢᱮᱱᱠᱷᱟᱱ ᱢᱮᱱ ᱜᱟᱱᱚᱜᱼᱟ ᱡᱮ ᱱᱚᱣᱟ ᱡᱟᱦᱟᱸ ᱛᱤᱱᱟᱹᱜ ᱜᱮ ᱯᱚᱧᱪᱟᱭᱮᱛ ᱵᱟᱪᱷᱱᱟᱣ ᱦᱩᱭᱩᱜ ᱠᱟᱱᱟ, ᱱᱚᱣᱟ ᱯᱚᱧᱪᱟᱭᱮᱛ ᱵᱟᱪᱷᱱᱟᱣ ᱨᱮ ᱟᱹᱰᱤᱜᱟᱱ ᱟᱹᱫᱤᱵᱟᱹᱥᱤ ᱛᱤᱨᱞᱟᱹ ᱠᱚ ᱱᱤᱡᱮᱨᱟᱜ ᱠᱳᱴᱟ ᱨᱮ, ᱢᱮᱱ ᱫᱚᱠᱚ ᱟᱠᱚ ᱟᱹᱫᱤᱵᱟᱹᱥᱤ ᱠᱳᱴᱟ ᱨᱮ ᱧᱟᱢ ᱠᱟᱛᱮ ᱟᱠᱚ ᱵᱟᱪᱷᱱᱟᱣ ᱰᱟᱹᱦᱤ ᱨᱮ ᱢᱩᱠᱷᱤᱭᱟᱹ ᱯᱚᱫᱽ ᱨᱮᱠᱚ ᱛᱤᱸᱜᱩ ᱟᱠᱟᱱᱟ ᱟᱨ ᱛᱤᱸᱜᱩ ᱠᱟᱛᱮ ᱱᱚᱣᱟ ᱵᱷᱳᱴ ᱰᱟᱹᱦᱤ ᱨᱮᱠᱚ ᱟᱬᱜᱚ ᱟᱠᱟᱱᱟ᱾ ᱢᱮᱱᱠᱷᱟᱱ ᱱᱚᱣᱟ ᱢᱩᱫᱽᱨᱮ ᱧᱮᱞᱚᱜ ᱠᱟᱱᱟ ᱡᱮ ᱟᱹᱰᱤᱜᱟᱱ ᱴᱚᱴᱷᱟ ᱨᱮ ᱧᱮᱞ ᱧᱟᱢᱚᱜ ᱠᱟᱱᱟ ᱡᱮ ᱡᱟᱦᱟᱸᱭ ᱟᱹᱫᱤᱵᱟᱹᱥᱤ ᱛᱤᱨᱞᱟᱹ, ᱢᱮᱱᱫᱚ ᱮᱴᱟᱜ ᱫᱤᱠᱩ ᱜᱟᱛᱟᱠ ᱨᱮ ᱵᱟᱯᱞᱟ ᱟᱠᱟᱱᱟᱭ, ᱵᱟᱯᱞᱟ ᱠᱟᱛᱮ ᱮᱱᱛᱮ ᱨᱮᱦᱚᱸ ᱟᱹᱫᱤᱵᱟᱹᱥᱤᱭᱟᱜ ᱴᱷᱟᱶ ᱨᱮ, ᱢᱮᱱᱫᱚ ᱡᱩᱲᱩ ᱨᱮ ᱟᱡ ᱛᱤᱸᱜᱩ ᱠᱟᱛᱮ ᱱᱤᱛ ᱢᱩᱠᱷᱤᱭᱟᱹ ᱨᱮᱭᱟᱜ ᱞᱟᱹᱲᱦᱟᱹᱭ ᱮ ᱞᱟᱹᱲᱦᱟᱹᱭ ᱠᱟᱱᱟ᱾ ᱛᱚ ᱪᱮᱫ ᱱᱚᱣᱟ ᱠᱚ ᱤᱫᱤ ᱡᱟᱦᱟᱸ ᱛᱤᱱᱟᱹᱜ ᱜᱮ ᱡᱩᱲᱩ ᱢᱮᱱᱟᱜ ᱟᱠᱟᱫᱟ ᱟᱹᱫᱤᱵᱟᱹᱥᱤ ᱠᱚᱣᱟᱜ, ᱚᱱᱟ ᱡᱩᱲᱩ ᱪᱮᱫ ᱨᱮᱡᱚᱜ ᱠᱟᱱᱟ? ᱛᱚ ᱱᱚᱣᱟ ᱠᱚ ᱵᱟᱵᱚᱫ ᱛᱮᱜᱮ ᱛᱮᱦᱮᱧᱟᱜ ᱫᱚᱨᱵᱟᱨ, ᱟᱨ ᱤᱧ ᱥᱟᱶᱛᱮ ᱛᱮᱦᱮᱧ ᱯᱮᱲᱟ ᱠᱚ ᱡᱚᱯᱲᱟᱜᱼᱟ ᱟᱨ ᱛᱮᱦᱮᱧ ᱱᱚᱣᱟ ᱵᱟᱵᱚᱫ ᱛᱮ ᱜᱟᱞᱢᱟᱨᱟᱣ ᱦᱩᱭᱩᱜᱼᱟ᱾ ᱱᱚᱣᱟ ᱵᱟᱵᱚᱫ ᱛᱮᱜᱮ ᱛᱮᱦᱮᱧᱟᱜ ᱫᱚᱨᱵᱟᱨ᱾ ᱡᱟᱦᱟᱸ ᱛᱤᱱᱟᱹᱜ ᱜᱮ ᱢᱮᱱ ᱜᱟᱱᱚᱜᱼᱟ, ᱯᱷᱤᱯᱛᱷ ᱥᱤᱰᱩᱞ ᱮᱨᱤᱭᱟ ᱠᱚᱨᱮ ᱡᱟᱦᱟᱸ ᱛᱤᱱᱟᱹᱜ ᱱᱤᱛᱚᱜ ᱵᱷᱳᱴ ᱦᱩᱭᱩᱜ ᱠᱟᱱᱟ, ᱱᱚᱣᱟ ᱵᱷᱳᱴ ᱫᱚ ᱦᱩᱭᱩᱜ ᱠᱟᱱᱟ ᱱᱚᱣᱟ ᱞᱟᱹᱜᱤᱫ ᱛᱮ ᱡᱮ ᱥᱚᱨᱠᱟᱨᱟᱜ ᱞᱟᱹᱭ ᱡᱮ ᱱᱚᱣᱟ ᱠᱚ ᱮᱨᱤᱭᱟ ᱨᱮ ᱮᱠᱮᱱ ᱟᱹᱫᱤᱵᱟᱹᱥᱤ ᱢᱮᱱᱟᱜ ᱟᱠᱟᱫ ᱠᱚᱣᱟ ᱟᱨ ᱟᱹᱫᱤᱵᱟᱹᱥᱤ ᱟᱠᱚ ᱞᱮᱠᱟ ᱛᱮᱜᱮ ᱡᱚᱱ ᱯᱨᱚᱛᱤᱱᱤᱫᱷᱤ ᱠᱚ ᱵᱟᱪᱷᱱᱟᱣ ᱠᱚᱣᱟ ᱠᱚ, ᱡᱟᱛᱮ ᱫᱟᱨᱟᱭ ᱠᱟᱱ ᱫᱤᱱ ᱨᱮ ᱟᱠᱚ ᱩᱛᱱᱟᱹᱣᱟᱱ ᱠᱟᱹᱢᱤ, ᱢᱮᱱᱫᱚ ᱡᱟᱦᱟᱸ ᱛᱤᱱᱟᱹᱜ ᱜᱮ ᱥᱚᱨᱠᱟᱨ ᱯᱟᱦᱴᱟ ᱠᱷᱚᱱᱟᱜ ᱠᱟᱹᱢᱤ ᱦᱤᱡᱩᱜᱼᱟ, ᱚᱱᱟ ᱠᱚ ᱰᱟᱭᱨᱮᱠᱴ ᱩᱱᱠᱩ ᱟᱹᱫᱤᱵᱟᱹᱥᱤ ᱠᱚᱣᱟᱜ ᱵᱤᱠᱟᱥ ᱞᱟᱹᱜᱤᱫ ᱛᱮ ᱦᱩᱭᱩᱜᱼᱟ᱾ ᱢᱮᱱᱠᱷᱟᱱ ᱪᱮᱫ ᱜᱨᱟᱣᱩᱱᱰ ᱞᱮᱵᱮᱞ ᱨᱮ ᱧᱮᱞ ᱞᱮᱠᱷᱟᱱ ᱱᱚᱝᱠᱟᱱᱟᱜ ᱟᱹᱰᱤᱜᱟᱱ ᱮᱴᱠᱮᱴᱚᱬᱮ ᱧᱮᱞ ᱧᱟᱢᱚᱜ ᱠᱟᱱᱟ, ᱡᱟᱦᱟᱸ ᱠᱷᱟᱹᱛᱤᱨ ᱛᱮ ᱟᱹᱫᱤᱵᱟᱹᱥᱤ ᱠᱚᱣᱟᱜ ᱩᱛᱱᱟᱹᱣ ᱢᱮᱱ ᱠᱟᱛᱮ ᱚᱱᱟ ᱡᱟᱦᱟᱸ ᱡᱩᱲᱩ ᱢᱮᱱᱟᱜ ᱠᱟᱫᱟ, ᱚᱱᱟ ᱮᱴᱟᱜ ᱨᱮ ᱦᱟᱹᱴᱤᱧᱚᱜ ᱠᱟᱱᱟ᱾ ᱢᱮᱱᱠᱷᱟᱱ ᱚᱱᱟ ᱢᱟᱲᱟᱝ ᱨᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱪᱟᱹᱲᱤᱭᱟᱹ ᱠᱷᱚᱱ ᱞᱮᱛᱟᱲ ᱢᱮᱱᱟᱜ ᱟᱠᱟᱫᱟ ᱯᱷᱤᱯᱛᱷ ᱥᱤᱰᱩᱞ ᱨᱮᱱᱟᱜ ᱞᱟᱹᱲᱦᱟᱹᱭ᱾ ᱟᱨ ᱱᱚᱣᱟ ᱞᱟᱹᱲᱦᱟᱹᱭ ᱧᱮᱞ ᱧᱟᱢ ᱟᱠᱟᱱᱟ ᱡᱷᱟᱲᱠᱷᱚᱸᱰ ᱠᱷᱚᱱ ᱮᱛᱚᱦᱚᱵ ᱠᱟᱛᱮ ᱵᱮᱝᱜᱚᱞ, ᱟᱥᱟᱢ, ᱩᱲᱤᱥᱥᱟ, ᱥᱟᱱᱟᱢ ᱯᱚᱱᱚᱛ ᱨᱮᱜᱮ ᱯᱷᱤᱯᱛᱷ ᱥᱤᱰᱩᱞ ᱨᱮᱱᱟᱜ ᱢᱤᱫᱴᱟᱝ ᱠᱷᱚᱡᱽ ᱢᱮᱱᱟᱜ ᱟᱠᱟᱫᱟ᱾ ᱪᱮᱫᱟᱜ ᱥᱮ ᱱᱚᱣᱟ ᱛᱮᱫᱚ ᱱᱚᱣᱟ ᱫᱤᱥᱚᱢ ᱨᱮᱱ ᱡᱟᱦᱟᱸᱭ ᱟᱹᱫᱤᱢ ᱠᱚ ᱠᱟᱱᱟ ᱠᱚ, ᱩᱱᱠᱩ ᱞᱟᱹᱜᱤᱫ ᱨᱟᱠᱷᱟ ᱫᱚᱦᱚ ᱥᱤᱴ ᱛᱟᱦᱮᱱᱟ᱾ ᱪᱟᱦᱮ ᱚᱱᱟ ᱫᱚ ᱚᱞ ᱯᱟᱲᱦᱟᱣ ᱦᱩᱭ ᱦᱚᱪᱚᱣᱟᱱᱤ, ᱟᱨ ᱵᱟᱝ ᱪᱟᱹᱠᱨᱤ ᱵᱟᱹᱠᱨᱤ ᱦᱩᱭ ᱦᱚᱪᱚᱣᱟᱱᱤ, ᱟᱨ ᱵᱟᱝ ᱤᱞᱮᱠᱥᱚᱱ ᱦᱩᱭ ᱦᱚᱪᱚᱣᱟᱱᱤ᱾ ᱦᱟᱦᱟᱲᱟᱜ ᱠᱟᱛᱷᱟ, ᱱᱟᱦᱟᱜ ᱤᱞᱮᱠᱥᱚᱱ ᱡᱟᱦᱟᱸ ᱠᱚ ᱦᱩᱭᱩᱜᱚᱜ ᱠᱟᱱᱟ, ᱡᱟᱦᱟᱸ ᱯᱷᱤᱯᱛᱷ ᱥᱤᱰᱩᱞ ᱮᱨᱤᱭᱟ ᱨᱮ, ᱢᱮᱱᱫᱚ ᱡᱷᱟᱲᱠᱷᱚᱸᱰ ᱯᱚᱱᱚᱛ ᱨᱮ ᱦᱩᱭᱩᱜᱚᱜ ᱠᱟᱱ ᱯᱷᱤᱯᱛᱷ ᱥᱤᱰᱩᱞ ᱮᱨᱤᱭᱟ ᱨᱮ ᱯᱚᱧᱪᱟᱭᱮᱛ ᱤᱞᱮᱠᱥᱚᱱ, ᱱᱚᱣᱟ ᱯᱚᱧᱪᱟᱭᱮᱛ ᱤᱞᱮᱠᱥᱚᱱ ᱨᱮ ᱡᱟᱦᱟᱸᱭ ᱠᱚᱠᱚ ᱛᱤᱸᱜᱩᱱ ᱠᱟᱱᱟ, ᱩᱱᱠᱩ ᱠᱚ ᱞᱟᱹᱜᱤᱫ ᱨᱟᱠᱷᱟ ᱫᱚᱦᱚ ᱥᱤᱴ ᱢᱮᱱᱟᱜ ᱟᱠᱟᱫᱟ, ᱢᱮᱱᱫᱚ ST ᱠᱚ ᱞᱟᱹᱜᱤᱫ᱾ ᱢᱮᱱᱠᱷᱟᱱ ᱱᱚᱰᱮ ᱠᱩᱠᱞᱤ ᱨᱟᱠᱟᱵ ᱟᱠᱟᱱᱟ, ᱡᱟᱦᱟᱸᱭ ᱛᱤᱨᱞᱟᱹ ᱥᱮ ᱠᱩᱲᱤ ᱜᱤᱫᱟᱹᱨ ST ᱛᱟᱦᱮᱸ ᱟᱠᱟᱱᱟ, ᱢᱮᱱᱠᱷᱟᱱ ᱵᱟᱯᱞᱟ ᱦᱩᱭ ᱠᱟᱛᱮ ᱩᱱᱤ ᱫᱚ ᱮᱴᱟᱜ ᱡᱟᱹᱛᱤ ᱨᱮ ᱥᱮᱱ ᱟᱠᱟᱱᱟᱭ᱾ ᱢᱮᱱᱢᱮ, ᱢᱤᱫᱴᱟᱝ ᱥᱟᱱᱛᱟᱲ ᱠᱩᱲᱤ ᱜᱤᱫᱟᱹᱨ ᱪᱷᱟᱹᱛᱤᱠ ᱥᱟᱞᱟᱜ ᱮ ᱵᱟᱯᱞᱟ ᱟᱠᱟᱱᱟ ᱟᱨ ᱮᱯᱮᱨᱦᱮᱸᱰᱮᱡ ᱱᱚᱰᱮ ᱜᱮ ᱥᱤᱨᱡᱟᱹᱣ ᱟᱠᱟᱱᱟ᱾ ᱢᱮᱱᱫᱚ ᱞᱟᱹᱭ ᱜᱟᱱᱚᱜᱚᱜᱼᱟ, ᱫᱩᱢᱠᱟ ᱡᱮᱞᱟ ᱨᱮᱱᱟᱜ 206 ᱜᱚᱴᱟᱝ ᱯᱚᱧᱪᱟᱭᱮᱛ ᱢᱚᱫᱽᱫᱷᱮ ᱨᱮ 26 ᱜᱚᱴᱟᱝ ᱯᱚᱧᱪᱟᱭᱮᱛ ᱟᱱᱰᱟᱨ ᱨᱮ ᱡᱟᱦᱟᱸ ᱛᱤᱱᱟᱹᱜ ᱟᱛᱳ ᱢᱮᱱᱟᱜ ᱟᱠᱟᱫᱟ, ᱚᱱᱟ ᱠᱚᱨᱮᱱ ᱟᱹᱫᱤᱵᱟᱹᱥᱤ ᱠᱚᱜᱮ ᱡᱟᱹᱥᱛᱤ ᱠᱟᱭᱛᱮ ᱤᱱᱴᱟᱨ ᱠᱟᱥᱴ ᱢᱮᱨᱮᱡᱽ ᱦᱩᱭ ᱟᱠᱟᱱ ᱛᱟᱠᱚᱣᱟ᱾ ᱟᱨ ᱚᱱᱟ ᱨᱮᱱᱟᱜ ᱯᱨᱚᱵᱷᱟᱵᱽ ᱟᱹᱰᱤ ᱡᱟᱹᱥᱛᱤ ᱢᱮᱱᱟᱜ ᱟᱠᱟᱫᱟ᱾ ᱠᱩᱠᱞᱤ ᱦᱚᱸ ᱱᱚᱰᱮ ᱜᱮ ᱨᱟᱠᱟᱵ ᱟᱠᱟᱱᱟ᱾ ᱱᱮᱥᱟᱜ ᱯᱚᱧᱪᱟᱭᱮᱛ ᱤᱞᱮᱠᱥᱚᱱ ᱨᱮ ᱛᱤᱸᱜᱩ ᱟᱠᱟᱱᱟᱭ ᱯᱟᱨᱵᱚᱛᱤ ᱦᱮᱢᱵᱨᱚᱢ ᱧᱩᱛᱩᱢᱟᱱ ᱢᱤᱫ ᱛᱤᱨᱞᱟᱹ᱾ ᱡᱟᱱᱟᱢ ᱛᱮᱫᱚ ᱥᱟᱱᱛᱟᱲ ᱠᱟᱱᱟᱭ, ᱡᱟᱹᱛᱤ ᱞᱮᱠᱟ ᱛᱮᱦᱚᱸ ᱥᱟᱱᱛᱟᱲ ᱠᱟᱱᱟᱭ, ᱢᱮᱱᱠᱷᱟᱱ ᱵᱟᱯᱞᱟ ᱦᱩᱭ ᱟᱠᱟᱱ ᱛᱟᱭᱟ ᱥᱟᱢᱤᱛ ᱟᱱᱥᱟᱨᱤ ᱥᱟᱞᱟᱜ᱾ ᱮᱯᱮᱨᱦᱮᱸᱰᱮᱡ ᱱᱚᱰᱮ ᱜᱮ ᱥᱤᱨᱡᱟᱹᱣ ᱟᱠᱟᱱᱟ᱾ ᱱᱚᱣᱟ ᱨᱮᱱᱟᱜ ᱫᱟᱹᱵᱤ ᱪᱟᱹᱲᱤᱭᱟᱹ ᱠᱳᱱ ᱠᱷᱚᱱ ᱨᱟᱠᱟᱵ ᱟᱠᱟᱱᱟ ᱡᱮ ᱡᱟᱦᱟᱸᱭ ᱠᱚ ᱥᱟᱱᱛᱟᱲ ᱦᱩᱭ ᱠᱟᱛᱮ ᱪᱷᱟᱹᱛᱤᱠ ᱡᱟᱹᱛᱤ ᱨᱮᱠᱚ ᱵᱟᱯᱞᱟᱜ ᱠᱟᱱᱟ, ᱩᱱᱠᱩ ᱠᱚᱣᱟᱜ ᱡᱟᱦᱟᱸ ᱨᱤᱡᱟᱨᱵᱷᱮᱥᱚᱱ ᱠᱳᱴᱟ ᱨᱮᱱᱟᱜ ᱡᱟᱦᱟᱸ ᱥᱩᱡᱳᱜᱽ ᱢᱮᱱᱟᱜ ᱟᱠᱟᱫ, ᱟᱨ ᱵᱟᱝ ᱡᱟᱦᱟᱸ ST ᱞᱮᱠᱟᱛᱮ ᱡᱟᱦᱟᱸ ᱥᱩᱵᱤᱫᱷᱟ ᱧᱟᱢᱚᱜᱚᱜᱼᱟ, ᱚᱱᱟ ᱠᱷᱚᱱ ᱠᱚ ᱵᱚᱧᱪᱤᱛᱚᱜ ᱢᱟ ᱢᱮᱱᱛᱮ᱾ ᱢᱮᱱᱠᱷᱟᱱ ᱠᱩᱠᱞᱤ ᱱᱚᱰᱮ ᱜᱮ, ᱥᱚᱨᱠᱟᱨ ᱱᱚᱣᱟ ᱵᱟᱵᱚᱛ ᱚᱠᱟ ᱞᱮᱠᱟᱱ ᱯᱟᱹᱣᱲᱤᱭ ᱞᱟᱦᱟᱭᱟ, ᱱᱚᱣᱟ ᱦᱚᱸ ᱧᱮᱞ ᱨᱮᱱᱟᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ TV᱾ ᱧᱮᱞ ᱠᱮᱜᱼᱟ ᱵᱚᱱ ᱱᱚᱣᱟ ᱫᱩᱢᱠᱟ ᱴᱚᱴᱷᱟ ᱨᱮ, ᱫᱩᱢᱠᱟ ᱴᱚᱴᱷᱟ ᱞᱮᱠᱟ ᱟᱨᱦᱚᱸ ᱟᱹᱰᱤ ᱜᱟᱱ ᱴᱚᱴᱷᱟ ᱢᱮᱱᱟᱜ ᱟᱠᱟᱫᱟ, ᱡᱟᱦᱟᱸ ᱨᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ᱾ ᱢᱮᱱᱫᱚ ᱤᱱᱴᱟᱨᱠᱟᱥᱴ ᱢᱮᱨᱮᱡᱽ ᱡᱟᱦᱟᱸ ᱦᱩᱭ ᱠᱟᱱᱟ, ᱡᱟᱦᱟᱸ ᱠᱷᱟᱹᱛᱤᱨ ᱛᱮ ᱱᱤᱛ ᱦᱚᱸ ᱟᱹᱰᱤ ᱜᱟᱱ ᱡᱟᱦᱟᱸ ᱟᱹᱫᱤᱵᱟᱹᱥᱤ ᱠᱚᱣᱟᱜ ᱡᱩᱲᱩ ᱢᱮᱱᱟᱜ ᱟᱠᱟᱫᱟ, ᱚᱱᱟ ᱡᱩᱲᱩ ᱦᱟᱹᱴᱤᱧᱚᱜ ᱠᱟᱱᱟ᱾ ᱱᱚᱝᱠᱟᱱ ᱪᱤᱛᱟᱹᱨ ᱡᱟᱦᱟᱸ ᱵᱚᱱ ᱧᱮᱞ ᱫᱟᱲᱮᱭᱟᱜ ᱠᱟᱱ ᱜᱮᱭᱟ, ᱡᱮ ᱡᱟᱦᱟᱸ ᱫᱩᱢᱠᱟ ᱨᱮᱭᱟᱜ ᱢᱤᱫᱴᱟᱝ, ᱚᱱᱟ ᱡᱟᱦᱟᱸ ᱞᱤᱥᱴ ᱡᱟᱦᱟᱸ ᱢᱮᱱᱟᱜ ᱟᱠᱟᱫᱟ, ᱚᱱᱟ ᱞᱤᱥᱴ ᱵᱚᱱ ᱧᱮᱞᱟ, ᱡᱟᱦᱟᱸ ᱨᱮᱵᱚᱱ ᱱᱤᱛᱚᱜ ᱡᱟᱦᱟᱸ ᱞᱮᱠᱟ ᱯᱟᱨᱵᱚᱛᱤ ᱦᱮᱢᱵᱨᱚᱢ ᱡᱟᱦᱟᱸᱭ ᱢᱮᱱᱟᱭ ᱠᱟᱫᱮᱭᱟ, ᱟᱨ ᱩᱱᱤ ᱯᱟᱨᱵᱚᱛᱤ ᱦᱮᱢᱵᱨᱚᱢ ᱡᱟᱦᱟᱸᱭ ᱢᱮᱱᱟᱭᱟ, ᱩᱱᱤ ᱟᱡ ᱡᱟᱶᱟᱭ ᱫᱚ ᱧᱩᱛᱩᱢ ᱠᱟᱱ ᱛᱟᱭᱟ ᱨᱟᱥᱤᱫ ᱟᱱᱥᱟᱨᱤ᱾ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱞᱮᱠᱟ ᱵᱚᱱ ᱧᱮᱞᱟ ᱡᱮ ᱩᱱᱤ ᱡᱟᱦᱟᱸᱭ ᱢᱮᱱᱟᱭ ᱠᱟᱫᱮᱭᱟ, ᱩᱱᱤ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤᱭᱟᱜ ᱡᱩᱲᱩ ᱢᱮᱱᱟᱜ ᱟᱠᱟᱫᱟ, ᱛᱚ ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ ᱱᱤᱛᱚᱜ ᱯᱟᱨᱵᱚᱛᱤ ᱦᱮᱢᱵᱨᱚᱢ, ᱡᱟᱦᱟᱸ ᱫᱚ ᱨᱟᱥᱤᱫ ᱟᱱᱥᱟᱨᱤ ᱡᱟᱦᱟᱸᱭ ᱢᱮᱱᱟᱭ ᱠᱟᱫᱮᱭᱟ, ᱥᱟᱶᱛᱮ ᱵᱚᱱ ᱧᱮᱞᱮᱫ ᱠᱟᱱᱟ ᱥᱳᱱᱤᱭᱟ ᱦᱟᱸᱥᱫᱟ, ᱡᱟᱦᱟᱸ ᱫᱚ ᱥᱩᱠᱫᱮᱵ ᱞᱳᱦᱟᱨ ᱢᱮᱱᱟᱭ ᱠᱟᱫᱮᱭᱟ᱾ ᱛᱚ ᱱᱚᱝᱠᱟᱱᱟᱜ ᱟᱹᱰᱤ ᱜᱟᱱ ᱴᱚᱴᱷᱟ ᱨᱮ ᱧᱮᱞ ᱧᱟᱢᱚᱜ ᱠᱟᱱᱟ ᱡᱮ ᱟᱠᱚ ᱟᱹᱫᱤᱵᱟᱹᱥᱤ ᱚᱲᱟᱜ ᱨᱮᱠᱚ ᱡᱟᱱᱟᱢ ᱠᱟᱱᱟ, ᱢᱮᱱᱫᱚ ᱥᱟᱱᱛᱟᱲ ᱠᱟᱱᱟ ᱠᱚ, ᱢᱮᱱᱠᱷᱟᱱ ᱤᱱᱴᱟᱨᱠᱟᱥᱴ ᱢᱮᱨᱮᱡᱽ ᱠᱷᱟᱹᱛᱤᱨ ᱛᱮ ᱛᱤᱦᱤᱧ ᱩᱱᱠᱩ ᱡᱟᱦᱟᱸ ᱛᱤᱱᱟᱹᱜ ᱜᱮ ᱱᱤᱛᱚᱜ ᱧᱮᱞᱚᱜ ᱠᱟᱱᱟ ᱡᱮ ᱟᱹᱫᱤᱵᱟᱹᱥᱤᱭᱟᱜ ᱡᱟᱦᱟᱸ ᱡᱩᱲᱩ ᱢᱮᱱᱟᱜ ᱠᱟᱫᱟ, ᱱᱩᱠᱩ ᱚᱱᱟ ᱡᱩᱲᱩ ᱠᱚ ᱧᱟᱢᱮᱫ ᱠᱟᱱᱟ᱾ ᱛᱚ ᱱᱚᱣᱟ ᱡᱩᱲᱩ ᱡᱟᱦᱟᱸ ᱧᱟᱢᱮᱫ ᱠᱟᱱᱟ, ᱛᱚ ᱪᱮᱫ ᱱᱚᱣᱟ ᱠᱚ ᱡᱩᱲᱩ ᱧᱟᱢ ᱠᱟᱛᱮ ᱪᱮᱫ ᱫᱟᱨᱟᱭ ᱠᱟᱱ ᱫᱤᱱ ᱨᱮ ᱟᱹᱫᱤᱵᱟᱹᱥᱤ ᱠᱚ ᱞᱟᱹᱜᱤᱫ ᱛᱮ ᱡᱟᱦᱟᱸ ᱛᱤᱱᱟᱹᱜ ᱩᱛᱱᱟᱹᱣᱟᱱ ᱠᱟᱹᱢᱤ ᱦᱩᱭᱩᱜᱼᱟ? ᱱᱚᱝᱠᱟᱱᱟᱜ ᱟᱹᱰᱤ ᱜᱟᱱ ᱠᱩᱠᱞᱤ ᱢᱮᱱᱟᱜ ᱠᱟᱫᱟ, ᱟᱹᱰᱤ ᱜᱟᱱ ᱠᱩᱠᱞᱤ ᱠᱚ ᱨᱟᱠᱟᱵᱮᱫ ᱠᱟᱱᱟ ᱦᱚᱲ, ᱡᱮ ᱪᱮᱫ ᱱᱚᱝᱠᱟᱱᱟᱜ ᱮᱴᱠᱮᱴᱚᱬᱮ ᱪᱮᱛᱟᱱ ᱨᱮ ᱱᱤᱛᱚᱜ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱡᱮ ᱡᱟᱦᱟᱸ ᱛᱤᱱᱟᱹᱜ ᱜᱮ ST ᱠᱳᱴᱟ ᱢᱮᱱᱟᱜ ᱠᱟᱫᱟ, ᱡᱟᱦᱟᱸ ᱛᱤᱱᱟᱹᱜ ᱜᱮ ᱧᱮᱞ ᱠᱷᱟᱱ ᱢᱩᱠᱷᱤᱭᱟᱹ ᱠᱚ ᱛᱤᱸᱜᱩ ᱟᱠᱟᱱᱟ ᱠᱚ, ᱯᱷᱤᱯᱛᱷ ᱥᱤᱰᱩᱞ ᱮᱨᱤᱭᱟ ᱨᱮ ᱡᱟᱦᱟᱸ ᱛᱤᱱᱟᱹᱜ ᱜᱮ ST ᱠᱳᱴᱟ ᱢᱮᱱᱟᱜ ᱠᱟᱫᱟ, ᱚᱱᱟ ᱠᱚᱨᱮ ᱢᱩᱠᱷᱤᱭᱟᱹ ᱠᱚ ᱛᱤᱸᱜᱩ ᱟᱠᱟᱱᱟ᱾ ᱢᱩᱠᱷᱤᱭᱟᱹ ᱠᱚ ᱛᱤᱸᱜᱩ ᱟᱠᱟᱱᱟ, ᱡᱟᱦᱟᱸ ᱨᱮᱵᱚᱱ ᱧᱮᱞ ᱫᱟᱲᱮᱭᱟᱜ ᱠᱟᱱ ᱜᱮᱭᱟ, ᱢᱩᱠᱷᱤᱭᱟᱹ ᱠᱚ ᱛᱤᱸᱜᱩ ᱟᱠᱟᱱᱟ, ᱡᱟᱛᱮ ᱚᱱᱟ ᱠᱚᱨᱮᱱ ᱦᱚᱲ ᱠᱚᱣᱟᱜ, ᱢᱮᱱᱫᱚ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱢᱮᱱᱟᱜ ᱠᱟᱜ ᱠᱚᱣᱟ, ᱩᱱᱠᱩ ᱠᱚᱣᱟᱜ ᱩᱛᱱᱟᱹᱣᱟᱱ ᱠᱟᱹᱢᱤ ᱟᱨ ᱵᱟᱝ ᱡᱟᱦᱟᱸ ᱛᱤᱱᱟᱹᱜ ᱜᱮ ᱥᱚᱨᱠᱟᱨ ᱯᱟᱦᱴᱟ ᱠᱷᱚᱱᱟᱜ ᱯᱨᱚᱡᱮᱠᱴ ᱠᱚ ᱦᱤᱡᱩᱜᱼᱟ, ᱚᱱᱟ ᱥᱟᱱᱟᱢ ᱩᱱᱠᱩ ᱴᱷᱮᱱ ᱥᱮᱴᱮᱨᱚᱜ ᱢᱟ᱾ ᱱᱚᱣᱟ ᱞᱟᱹᱜᱤᱫ ᱛᱮᱜᱮ ᱱᱤᱛᱚᱜ ᱡᱟᱦᱟᱸ ᱛᱤᱱᱟᱹᱜ ᱜᱮ ᱢᱩᱠᱷᱤᱭᱟᱹ ᱠᱳᱴᱟ ᱢᱮᱱᱟᱜ ᱟᱠᱟᱫᱟ ᱥᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱱᱚᱣᱟ ᱱᱟᱯᱟᱭ ᱥᱟᱺᱦᱤᱡ ᱛᱮ ᱥᱮᱴᱮᱨ ᱞᱟᱹᱜᱤᱫ ᱛᱮ ᱱᱩᱠᱩ ᱠᱚ ᱢᱩᱠᱷᱤᱭᱟᱹ ᱯᱚᱫᱽ ᱨᱮ, ᱢᱮᱱᱫᱚ ᱟᱹᱫᱤᱵᱟᱹᱥᱤ ᱨᱮᱱ ᱡᱚᱱᱚᱯᱨᱚᱛᱤᱱᱤᱫᱷᱤ ᱞᱮᱠᱟᱛᱮ ᱱᱩᱠᱩ ᱠᱚ ᱵᱟᱪᱷᱱᱟᱣᱜ ᱠᱟᱱᱟ ᱠᱚ᱾ ᱛᱚ ᱢᱮᱱ ᱜᱟᱱᱚᱜᱼᱟ, ᱱᱚᱣᱟ ᱠᱚ ᱡᱟᱦᱟᱸ ᱱᱤᱛᱚᱜ ᱠᱚ ᱛᱤᱸᱜᱩ ᱢᱮᱱᱟᱜ ᱟᱠᱟᱫ ᱠᱚᱣᱟ, ᱛᱚ ᱱᱩᱠᱩ ᱪᱮᱫ ᱫᱟᱨᱟᱭ ᱠᱟᱱ ᱫᱤᱱ ᱨᱮ ᱟᱹᱫᱤᱵᱟᱹᱥᱤ ᱴᱚᱴᱷᱟ ᱠᱚᱨᱮ ᱡᱟᱦᱟᱸ ᱛᱤᱱᱟᱹᱜ ᱜᱮ ᱩᱛᱱᱟᱹᱣᱟᱱ ᱠᱟᱹᱢᱤ ᱠᱚ ᱦᱤᱡᱩᱜᱼᱟ, ᱩᱱ ᱦᱟᱹᱵᱤᱡ ᱛᱮ ᱥᱮᱴᱮᱨᱚᱜᱼᱟ, ᱩᱱᱠᱩ ᱴᱷᱮᱱ ᱥᱮᱴᱮᱨᱚᱜᱼᱟ? ᱱᱚᱣᱟ ᱢᱤᱫᱴᱮᱱ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱱᱤᱛᱚᱜ ᱤᱧ ᱥᱟᱶᱛᱮ ᱱᱚᱝᱠᱟᱱ ᱜᱮ ᱦᱟᱸᱜ ᱯᱮᱲᱟ ᱠᱚ ᱡᱚᱯᱲᱟᱜᱼᱟ, ᱟᱨ ᱛᱤᱦᱤᱧ ᱱᱚᱣᱟ ᱠᱚ ᱤᱫᱤ ᱠᱟᱛᱮ ᱜᱮ ᱛᱤᱦᱤᱧ ᱫᱚᱨᱵᱟᱨ ᱨᱮ ᱜᱟᱞᱚᱪ ᱦᱩᱭᱩᱜᱼᱟ ᱡᱮ ᱱᱚᱣᱟ ᱠᱚ ᱡᱟᱦᱟᱸ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱞᱟᱹᱜᱤᱫ, ᱟᱹᱫᱤᱵᱟᱹᱥᱤ ᱦᱤᱛ ᱠᱚ ᱞᱟᱹᱜᱤᱫ ᱛᱮ ᱡᱟᱦᱟᱸ ᱛᱤᱱᱟᱹᱜ ᱜᱮ ᱯᱚᱨᱛᱚᱱ ᱠᱚ ᱦᱤᱡᱩᱜᱼᱟ, ᱪᱮᱫ ᱚᱱᱟ ᱠᱚ ᱱᱟᱯᱟᱭ ᱥᱟᱺᱦᱤᱡ ᱛᱮ ᱟᱹᱫᱤᱵᱟᱹᱥᱤ ᱥᱮᱫ ᱥᱮᱴᱮᱨᱚᱜᱼᱟ? ᱱᱤᱛᱚᱜ ᱱᱚᱣᱟ ᱡᱟᱦᱟᱸ ᱮᱴᱠᱮᱴᱚᱬᱮ ᱢᱮᱱᱟᱜ ᱟᱠᱟᱫᱟ, ᱱᱚᱣᱟ ᱯᱚᱱᱚᱛ ᱨᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ᱾ ᱛᱚ ᱱᱚᱣᱟ ᱠᱚ ᱮᱴᱠᱮᱴᱚᱬᱮ ᱵᱟᱵᱚᱫ ᱛᱮᱜᱮ ᱛᱮᱦᱮᱧᱟᱜ ᱫᱚᱨᱵᱟᱨ, ᱛᱮᱦᱮᱧ ᱥᱟᱶᱛᱮ ᱯᱮᱲᱟ ᱠᱚ ᱡᱚᱯᱲᱟᱜᱼᱟ ᱟᱨ ᱱᱚᱣᱟ ᱠᱚ ᱤᱫᱤ ᱠᱟᱛᱮ ᱥᱟᱢᱮᱞᱟ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱪᱮᱫ ᱱᱚᱝᱠᱟᱱᱟᱜ ᱯᱚᱨᱛᱚᱱ ᱥᱮ ᱱᱚᱝᱠᱟᱱᱟᱜ ᱠᱟᱹᱢᱤ ᱦᱚᱨᱟ ᱤᱫᱤ ᱠᱟᱛᱮ ᱡᱟᱦᱟᱸ ᱛᱤᱱᱟᱹᱜ ᱜᱮ ᱥᱚᱨᱠᱟᱨᱟᱜ ᱡᱟᱦᱟᱸ ᱛᱤᱱᱟᱹᱜ ᱜᱮ ᱯᱟᱹᱣᱲᱤ ᱢᱮᱱᱟᱜ ᱟᱠᱟᱫᱟ᱾ ᱜᱚᱢᱠᱮ, ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ ᱥᱟᱹᱜᱩᱱ ᱫᱟᱨᱟᱢ᱾ ᱢᱟ ᱥᱟᱱᱟᱢ ᱠᱚ ᱟᱹᱞᱤᱧ ᱥᱮᱫ ᱠᱷᱚᱱ ᱦᱚᱸ ᱥᱟᱹᱜᱩᱱ ᱫᱟᱨᱟᱢ, ᱥᱟᱹᱜᱩᱱ ᱡᱚᱦᱟᱨ᱾ ᱮᱠᱟᱞ ᱜᱚᱢᱠᱮ, ᱡᱟᱦᱟᱸ ᱞᱮᱠᱟᱱᱟᱜ ᱟᱵᱚ ᱱᱤᱛ ᱵᱚ ᱪᱤᱛᱨᱚ ᱵᱚᱱ ᱧᱮᱞ ᱠᱮᱜᱼᱟ ᱥᱮ ᱡᱟᱦᱟᱸ ᱞᱮᱠᱟᱱᱟᱜ ᱱᱤᱛᱚᱜ ᱪᱤᱛᱨᱚ ᱵᱚᱱ ᱧᱮᱞ ᱧᱟᱢᱮᱫ ᱠᱟᱱᱟ, ᱛᱚ ᱱᱤᱛᱚᱜ ᱡᱟᱦᱟᱸ ᱞᱮᱠᱟᱱᱟᱜ ᱱᱚᱝᱠᱟᱱᱟᱜ ᱪᱤᱛᱨᱚ ᱡᱟᱦᱟᱸ ᱧᱮᱞ ᱧᱟᱢᱚᱜ ᱠᱟᱱᱟ, ᱡᱟᱦᱟᱸ ᱫᱚ ᱟᱡ ᱤᱱᱴᱟᱨᱠᱟᱥᱴ ᱢᱮᱨᱮᱡᱽ ᱦᱩᱭ ᱠᱟᱱᱟ᱾ ᱤᱱᱴᱟᱨᱠᱟᱥᱴ ᱢᱮᱨᱮᱡᱽ ᱦᱩᱭᱮᱱ ᱛᱟᱭᱚᱢ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱡᱩᱲᱩ ᱢᱮᱱᱟᱜ ᱟᱠᱟᱫᱟ, ᱥᱟᱱᱛᱟᱲ ᱡᱩᱲᱩ ᱢᱮᱱᱟᱜ ᱟᱠᱟᱫᱟ, ᱛᱚ ᱱᱚᱣᱟ ᱠᱚ ᱡᱩᱲᱩ ᱪᱮᱫ ᱫᱟᱨᱟᱭ ᱠᱟᱱ ᱫᱤᱱ ᱨᱮ ᱟᱹᱫᱤᱵᱟᱹᱥᱤ ᱠᱚ ᱮᱲᱮ ᱦᱚᱪᱚᱜ ᱠᱟᱱᱟ? ᱜᱚᱢᱠᱮ, ᱱᱚᱣᱟ ᱤᱫᱤ ᱠᱟᱛᱮ ᱟᱢᱟᱜ ᱪᱮᱫ ᱩᱭᱦᱟᱹᱨ? ᱱᱚᱣᱟ ᱤᱫᱤ ᱠᱟᱛᱮ ᱟᱹᱞᱤᱧᱟᱜ ᱱᱚᱣᱟ ᱜᱮ ᱢᱮᱱ ᱡᱮ ᱛᱮᱦᱮᱧ ᱡᱟᱦᱟᱸ ᱜᱮ ᱨᱟᱭᱤᱴᱥ ᱧᱟᱢ ᱟᱠᱟᱫ ᱵᱚᱱ, ᱥᱟᱝᱵᱤᱫᱷᱟᱱᱤᱠ ᱨᱟᱭᱤᱴᱥ ᱢᱮᱱᱟᱜᱼᱟ, ᱱᱚᱣᱟ ᱫᱚ ᱥᱚᱝᱵᱤᱫᱷᱟᱱ ᱨᱮ ᱚᱞ ᱮᱠᱫᱚᱢ ᱥᱯᱚᱥᱴᱚ ᱢᱮᱱᱟᱜᱼᱟ ᱡᱮ ᱡᱟᱦᱟᱸᱭᱟᱜ ᱞᱟᱵᱷ ᱢᱮᱱᱟᱜᱼᱟ, ᱩᱱᱤᱭᱟᱜ ᱫᱚ ᱡᱟᱹᱛᱤ ᱚᱱᱟᱨᱮ ᱩᱞᱞᱮᱠᱷ ᱢᱮᱱᱟᱜᱼᱟ, ᱩᱱᱤᱭᱟᱜ ᱚᱱᱟ ᱡᱟᱹᱛᱤ ᱦᱤᱥᱟᱹᱵ ᱛᱮ ᱚᱱᱟ ᱫᱚ ᱞᱟᱵᱷ ᱠᱚ ᱮᱢᱟᱭ ᱠᱟᱱᱟ, ᱞᱟᱵᱷ ᱮ ᱧᱟᱢᱮᱫ᱾ ᱟᱨ ᱡᱩᱫᱤ ᱩᱱᱤ ᱢᱤᱫ ᱫᱷᱟᱣ ᱟᱡᱟᱜ ᱥᱴᱮᱴᱟᱥ ᱟᱫᱟᱭ, ᱡᱩᱫᱤ ᱱᱚᱣᱟ ᱥᱚᱢᱟᱡᱽ ᱠᱷᱚᱱ ᱮᱴᱟᱜ ᱥᱚᱢᱟᱡᱽ ᱨᱮ ᱪᱟᱞᱟᱜᱼᱟᱭ, ᱩᱱᱤ ᱠᱷᱟᱱ ᱫᱚ ᱚᱴᱳᱢᱮᱴᱤᱠᱟᱞᱤ ᱚᱱᱟ ᱟᱡᱟᱜ ᱥᱴᱮᱴᱟᱥ, ᱥᱳᱥᱟᱞ ᱥᱴᱮᱴᱟᱥ ᱛᱟᱭ, ᱨᱟᱭᱤᱴᱥ ᱛᱟᱭ ᱡᱟᱦᱟᱸ ᱛᱟᱦᱮᱸ ᱞᱮᱱᱟ, ᱚᱱᱟ ᱨᱟᱭᱤᱴᱥ ᱛᱟᱭ, ᱩᱱᱤᱭᱟᱜ ᱛᱟᱭ, ᱚᱱᱟ ᱫᱚ ᱤᱭᱟᱹᱜ ᱛᱟᱭᱟ, ᱚᱱᱟ ᱫᱚ ᱵᱟᱠᱚ ᱢᱮᱱᱟ, ᱟᱡ ᱚᱴᱳᱢᱮᱴᱤᱠᱟᱞᱤ ᱚᱱᱟ ᱫᱚ ᱪᱟᱵᱟᱜ ᱛᱟᱭᱟ, ᱚᱴᱳᱢᱮᱴᱤᱠᱟᱞᱤ ᱪᱟᱵᱟᱜ ᱛᱟᱭᱟ᱾ ᱟᱫᱚ ᱱᱚᱣᱟ ᱫᱚ ᱚᱱᱟ ᱞᱟᱹᱜᱤᱫ ᱛᱮ ᱥᱚᱨᱠᱟᱨ ᱵᱟᱭ ᱯᱨᱚᱛᱤᱵᱚᱱᱫᱷᱮᱜᱼᱟ, ᱪᱮᱫᱟᱜ ᱥᱮ ᱱᱚᱣᱟ ᱨᱮ ᱫᱮᱠᱷᱚ, ᱥᱚᱨᱠᱟᱨᱟᱜ ᱢᱤᱫᱴᱤᱡ ᱢᱟᱱᱥᱟ ᱛᱟᱭ ᱢᱮᱱᱟᱜᱼᱟ ᱡᱮ ᱟᱹᱫᱤᱵᱟᱹᱥᱤ ᱠᱚ ᱴᱷᱮᱱ ᱱᱚᱣᱟ ᱫᱚ ᱵᱤᱠᱟᱥ ᱨᱮᱱᱟᱜ ᱯᱩᱭᱥᱟᱹ ᱫᱚ ᱟᱞᱚ ᱥᱮᱴᱮᱨᱚᱜ ᱢᱟ᱾ ᱚᱱᱟᱛᱮ ᱟᱹᱫᱤᱵᱟᱹᱥᱤ ᱵᱤᱠᱟᱥ ᱨᱮᱱᱟᱜ ᱡᱩᱫᱤ ᱤᱪᱪᱷᱟ ᱛᱟᱭ ᱛᱟᱦᱮᱸ ᱠᱚᱜᱼᱟ ᱦᱩᱱᱟᱹᱝ ᱥᱚᱨᱠᱟᱨᱟᱜ ᱦᱚᱸ, ᱱᱚᱝᱠᱟᱱᱟᱜ ᱡᱤᱱᱤᱥ ᱨᱮ ᱞᱚᱠᱩᱨ ᱠᱚᱢᱤᱴᱤ ᱢᱤᱫᱴᱤᱡ ᱢᱮᱱᱟᱜᱼᱟ, ᱞᱚᱠᱩᱨ ᱠᱚᱢᱤᱴᱤ ᱟᱫᱷᱟᱨ ᱛᱮ ᱱᱚᱣᱟ ᱦᱩᱱᱟᱹᱝ ᱨᱟᱫ ᱫᱟᱲᱮᱭᱟᱜᱼᱟᱭ᱾ ᱟᱫᱚ ᱱᱚᱣᱟ ᱫᱚ ᱵᱟᱭ ᱨᱟᱫᱟ᱾ ᱟᱫᱚ ᱵᱟᱝ ᱨᱟᱫ ᱠᱟᱛᱮᱫ ᱟᱨᱦᱚᱸ ᱟᱯᱱᱟᱨ ᱜᱮ ᱢᱮᱛᱟᱢᱟ, ᱟᱯ ᱞᱳᱜ ᱵᱤᱨᱳᱫᱷ ᱠᱟᱨᱚ, ᱵᱤᱨᱳᱫᱷᱟᱢ, ᱢᱮᱛᱟᱢᱟᱭ, ᱵᱚᱦᱩᱛ ᱞᱟᱢᱵᱟ ᱯᱨᱚᱠᱨᱤᱭᱟ ᱦᱟᱭ, ᱢᱮᱱᱟᱭ, ᱦᱟᱢᱠᱳ ᱩᱯᱚᱨ ᱥᱮ ᱠᱤᱥᱤ ᱛᱟᱨᱟ ᱠᱟ ᱪᱩᱱᱟᱣ ᱟᱭᱳᱜᱽ ᱠᱟ ᱠᱳᱭ ᱫᱤᱥᱟ ᱱᱤᱨᱫᱮᱥ, ᱜᱟᱭᱤᱰᱞᱟᱭᱤᱱ ᱦᱟᱢᱠᱳ ᱱᱟᱦᱤ ᱯᱨᱟᱯᱛ ᱦᱩᱣᱟ᱾ ᱱᱚᱝᱠᱟ ᱢᱮᱱ ᱠᱟᱛᱮ ᱱᱚᱣᱟ ᱫᱚᱠᱚ ᱴᱟᱞ ᱢᱟᱴᱚᱞ ᱮᱫᱟ᱾ ᱟᱨ ᱟᱵᱚᱣᱟᱜ ᱦᱤᱥᱥᱟ ᱚᱫᱷᱤᱠᱟᱨ ᱡᱟᱦᱟᱸ ᱢᱮᱱᱟᱜᱼᱟ ᱟᱹᱫᱤᱢ ᱠᱚᱣᱟᱜ, ᱯᱩᱨᱟᱹ ᱵᱷᱟᱨᱚᱛ ᱨᱮ ᱱᱚᱣᱟ ᱫᱚ ᱵᱷᱟᱭᱳᱞᱮᱥᱚᱱ ᱦᱩᱭᱩᱜ ᱠᱟᱱᱟ᱾ ᱟᱫᱚ ᱮᱴᱟᱜ ᱥᱚᱢᱟᱡᱽ ᱨᱮᱱᱟᱜ ᱢᱟ ᱟᱡᱟᱜ ᱢᱟ, ᱡᱩᱫᱤ ᱟᱢ ᱟᱵᱚ ᱥᱚᱢᱟᱡᱽ ᱨᱮ ᱟᱹᱜᱩᱭᱮᱭᱟ ᱮᱴᱟᱜ ᱡᱟᱹᱛᱤ, ᱡᱟᱦᱟᱸᱭ ᱜᱮ ᱟᱜᱽᱲᱤ ᱡᱟᱹᱛ ᱢᱮᱱᱟᱜ ᱠᱚᱣᱟ, ᱤᱱᱴᱟᱨᱠᱟᱥᱴ ᱡᱩᱫᱤᱢ ᱢᱮᱨᱮᱡᱟ, ᱩᱱᱤᱭᱟᱜ ᱟᱡᱟᱜ ᱛᱟᱭ ᱥᱳᱥᱟᱞ ᱥᱴᱮᱴᱟᱥ ᱛᱟᱭ ᱪᱟᱵᱟᱜᱼᱟ ᱦᱟᱸᱰᱮ᱾ ᱛᱚ ᱟᱡᱟᱜ ᱫᱚ ᱚᱸᱰᱮ ᱫᱚ ᱩᱱᱤ ᱫᱚᱭ ᱢᱟᱱᱟᱣᱟ, ᱞᱮᱠᱤᱱ ᱟᱢᱟᱜ ᱡᱚᱠᱷᱚᱱ ᱫᱚ ᱩᱱᱤ ᱫᱚ ᱞᱟᱵᱷᱮ ᱧᱮᱞᱟ᱾ ᱟᱫᱚ ᱱᱚᱣᱟ ᱞᱟᱹᱜᱤᱫ ᱛᱮ ᱟᱹᱞᱤᱧᱟᱜ ᱢᱮᱱ ᱫᱚ ᱡᱮ ᱱᱚᱰᱮ ᱯᱚᱞᱤᱴᱤᱥᱤᱭᱟᱱ ᱠᱚ, ᱵᱤᱭᱩᱨᱳᱠᱨᱮᱴᱥ ᱠᱚ ᱭᱟ ᱥᱳᱥᱟᱞ ᱡᱟᱦᱟᱸ ᱜᱮ ᱱᱚᱰᱮ ᱠᱟᱥᱴᱚᱢ ᱨᱮᱱ, ᱟᱵᱚᱨᱮᱱ ᱥᱚᱢᱟᱡᱽ ᱨᱮᱱ ᱟᱹᱜᱩᱣᱟᱹ ᱠᱚ ᱢᱮᱱᱟᱜ ᱠᱚᱣᱟ, ᱞᱟᱦᱟᱱᱛᱤ, ᱱᱩᱠᱩ ᱢᱩᱛᱩᱞ ᱠᱷᱩᱱᱴᱤ, ᱢᱟᱹᱡᱷᱤ ᱠᱚ, ᱯᱟᱨᱜᱟᱱᱟ ᱠᱚ, ᱪᱟᱦᱮ ᱢᱟᱱᱠᱤ ᱢᱩᱱᱰᱟ ᱠᱚ, ᱰᱚᱠᱞᱚ ᱥᱚᱦᱚᱨ ᱠᱚ ᱢᱮᱱᱟᱜ ᱠᱚᱣᱟ, ᱱᱩᱠᱩ ᱠᱚ ᱱᱚᱣᱟ ᱤᱫᱤ ᱠᱟᱛᱮᱫ ᱟᱹᱰᱤ, ᱢᱟᱱᱮ, ᱵᱟᱠᱚ ᱢᱮᱱᱟ, ᱟᱹᱰᱤ ᱜᱟᱢᱵᱷᱤᱨ ᱪᱤᱱᱛᱟᱹᱱ ᱢᱟᱱᱛᱷᱟᱱ ᱫᱚᱨᱠᱟᱨ ᱠᱟᱱᱟ, ᱰᱤᱥᱤᱡᱚᱱ ᱦᱟᱛᱟᱣ ᱫᱚᱨᱠᱟᱨ ᱱᱤᱛᱚᱜ᱾ ᱱᱤᱛᱚᱜᱟᱜ ᱩᱱᱟᱹᱜ ᱥᱤᱠᱷᱱᱟᱹᱛ ᱥᱚᱢᱚᱭ ᱨᱮ ᱟᱫᱚ ᱟᱹᱫᱤᱵᱟᱹᱥᱤ ᱩᱱᱟᱹᱜ ᱠᱚ ᱞᱟᱦᱟᱭᱮᱱᱟ, ᱩᱱᱟᱹᱜ ᱠᱚ ᱚᱞ ᱯᱟᱲᱦᱟᱣ ᱮᱱᱟ, ᱞᱮᱠᱤᱱ ᱱᱚᱝᱠᱟᱱᱟᱜ ᱪᱮᱫᱟᱜ ᱱᱚᱣᱟ ᱠᱚ ᱱᱤᱡᱮ ᱛᱮᱜᱮ ᱠᱚ ᱱᱚᱣᱟ ᱠᱚ ᱵᱟᱹᱲᱤᱡ ᱦᱚᱪᱚᱣᱟᱜ ᱠᱟᱱᱟ? ᱱᱚᱣᱟ ᱚᱫᱷᱤᱠᱟᱨ ᱟᱵᱚᱣᱟᱜ ᱡᱟᱦᱟᱸ ᱟᱹᱫᱤᱢ ᱠᱚ ᱞᱟᱹᱜᱤᱫ ᱦᱟᱹᱴᱤᱧ ᱟᱠᱟᱱᱟ, ᱱᱚᱣᱟ ᱚᱫᱷᱤᱠᱟᱨ ᱪᱮᱫᱟᱜ ᱮᱴᱟᱜ ᱠᱚᱢ ᱮᱢᱟᱭᱟ? ᱩᱱᱤ ᱟᱱᱥᱟᱨᱤ ᱪᱮᱫᱟᱜ ᱮᱢ ᱮᱢᱟᱭᱟ? ᱩᱱᱤ ᱞᱚᱦᱨᱟ ᱪᱮᱫᱟᱜ ᱮᱢ ᱮᱢᱟᱭᱟ, ᱡᱟᱦᱟᱸᱭ ᱮᱥᱴᱤ ᱵᱟᱝ ᱠᱟᱱᱟ? ᱤᱱᱟᱹᱠᱷᱟᱱ ᱟᱢ ᱫᱚ ᱱᱩᱭ ᱫᱚ ᱮᱥᱴᱤᱭᱟᱜ ᱞᱟᱵᱷ ᱦᱚᱸᱢ ᱧᱟᱢᱟ, ᱦᱟᱱᱛᱮᱱᱟᱜ ᱟᱢ ᱡᱮᱱᱟᱨᱮᱞ ᱠᱳᱴᱟ ᱦᱚᱸᱢ ᱧᱟᱢᱟ᱾ ᱤᱱᱟᱹᱠᱷᱟᱱ ᱟᱹᱫᱤᱵᱟᱹᱥᱤ ᱢᱟ ᱡᱩᱲᱩ ᱢᱟᱞᱮ ᱪᱟᱯᱚ ᱡᱩᱲᱩᱜ ᱠᱟᱱᱟ᱾ ᱟᱫᱚ ᱱᱚᱣᱟ ᱡᱤᱱᱤᱥ ᱟᱵᱚᱨᱮᱱ ᱡᱟᱦᱟᱸᱭ ᱞᱟᱹᱣᱲᱤᱭᱟᱹ ᱠᱚ, ᱥᱟᱶᱛᱟ ᱞᱟᱹᱣᱲᱤᱭᱟᱹ ᱥᱟᱶᱛᱮ ᱨᱟᱡᱽᱱᱤᱛᱤ ᱞᱟᱹᱣᱲᱤᱭᱟᱹ ᱠᱚ, ᱮᱢᱮᱞᱮ, ᱮᱢᱯᱤ ᱠᱚ, ᱱᱚᱣᱟ ᱠᱚ ᱪᱤᱱᱛᱟᱹ ᱫᱚᱨᱠᱟᱨ ᱠᱟᱱᱟ᱾ ᱟᱨ ᱱᱚᱣᱟ ᱡᱟᱦᱟᱸᱭ ᱜᱮ ᱟᱹᱫᱤᱵᱟᱹᱥᱤ ᱪᱷᱟᱰᱟ ᱠᱟᱛᱮ ᱤᱱᱴᱟᱨᱠᱟᱥᱴ ᱮ ᱢᱮᱨᱮᱡᱽ ᱮᱜᱼᱟ, ᱩᱱᱤᱭᱟᱜ ᱫᱚ ᱥᱟᱱᱟᱢ ᱞᱮᱠᱟᱱᱟᱜ ᱨᱟᱭᱤᱴᱥ ᱩᱱᱤᱭᱟᱜ ᱫᱚ ᱪᱟᱵᱟᱜ ᱫᱚᱨᱠᱟᱨ ᱠᱟᱱᱟ᱾ ᱱᱚᱣᱟ ᱢᱤᱫᱴᱤᱡ ᱨᱮᱡᱩᱞᱮᱥᱚᱱ ᱟᱨ ᱱᱚᱣᱟ ᱢᱤᱫᱴᱤᱡ ᱨᱩᱞᱥ ᱵᱮᱱᱟᱜ ᱫᱚᱨᱠᱟᱨ᱾ ᱟᱫᱚ ᱱᱚᱣᱟ ᱯᱮᱥᱟ ᱨᱮᱱᱟᱜ ᱪᱩᱱᱟᱣ ᱢᱟ ᱵᱟᱝ ᱠᱟᱱᱟ, ᱚᱱᱟᱛᱮ ᱯᱮᱥᱟ ᱨᱮᱱᱟᱜ ᱪᱩᱱᱟᱣ ᱠᱷᱟᱱ ᱫᱚ ᱜᱨᱟᱢ ᱥᱚᱵᱷᱟ ᱦᱟᱥᱛᱟᱠᱷᱮᱯ ᱞᱮᱠᱟ ᱫᱚ ᱦᱩᱱᱟᱹᱝ ᱨᱩᱠᱟᱹᱣ ᱠᱚᱜᱼᱟ᱾ ᱟᱫᱚ ᱱᱚᱣᱟ ᱡᱤᱱᱤᱥ ᱱᱩᱠᱩ ᱡᱟᱦᱟᱸᱭ ᱵᱷᱳᱴ ᱨᱮᱠᱚ ᱛᱤᱸᱜᱩᱱ ᱠᱟᱱᱟ, ᱩᱱᱤ ᱦᱚᱸ ᱵᱟᱭ ᱵᱟᱲᱟᱭᱟ᱾ ᱵᱷᱳᱴ ᱦᱩᱭᱩᱜ ᱠᱟᱱᱟ, ᱨᱟᱹᱥᱠᱟᱹ ᱛᱮ ᱩᱱᱤ ᱢᱮᱥᱟᱜ ᱠᱟᱱᱟ᱾ ᱟᱨ ᱱᱚᱣᱟ ᱵᱷᱳᱴ ᱨᱮ ᱛᱤᱱᱟᱹᱜ ᱱᱩᱠᱥᱟᱱ ᱦᱩᱭᱩᱜ ᱠᱟᱱᱟ, ᱡᱮ ᱟᱵᱚᱣᱟᱜ ᱠᱟᱥᱴᱚᱢᱟᱨᱤ ᱞᱚ, ᱡᱟᱦᱟᱸ ᱮᱠᱡᱤᱥᱴᱤᱝ ᱞᱚ ᱢᱮᱱᱟᱜᱼᱟ, ᱵᱤᱫᱽᱫᱚᱢᱟᱱ ᱵᱤᱫᱷᱤ ᱦᱤᱱᱫᱤ ᱛᱮᱠᱚ ᱢᱮᱱᱟ, ᱱᱚᱣᱟ ᱛᱟᱢᱮ ᱪᱟᱵᱟᱭᱮᱜᱼᱟ᱾ ᱱᱚᱣᱟ ᱵᱷᱳᱴ ᱦᱩᱭ ᱞᱮᱱᱠᱷᱟᱱ ᱢᱟᱹᱡᱷᱤ ᱟᱨ ᱯᱟᱨᱜᱟᱱᱟ ᱠᱚᱣᱟᱜ ᱴᱷᱟᱶ ᱛᱟᱢ ᱚᱠᱟᱨᱮ, ᱢᱟᱹᱱ ᱥᱚᱢᱢᱟᱱ ᱚᱠᱟᱨᱮ ᱛᱟᱢ ᱢᱮᱱᱟᱜᱼᱟ? ᱟᱢᱟᱜ ᱡᱮ ᱟᱢ ᱢᱤᱫᱴᱤᱡ ᱡᱩᱰᱤᱥᱤᱭᱟᱨᱤ, ᱟᱢᱟᱜ ᱢᱤᱫᱴᱤᱡ ᱮᱠᱡᱤᱠᱤᱭᱩᱴᱤᱵᱷ ᱯᱟᱣᱟᱨ, ᱟᱢᱟᱜ ᱢᱤᱫᱴᱤᱡ ᱞᱮᱡᱤᱥᱞᱮᱴᱤᱵᱷ ᱯᱟᱣᱟᱨ ᱛᱟᱢ ᱢᱮᱱᱟᱜᱼᱟ, ᱚᱱᱟ ᱞᱮᱡᱤᱥᱞᱮᱴᱤᱵᱷ, ᱮᱠᱡᱤᱠᱤᱭᱩᱴᱤᱵᱷ ᱟᱨ ᱡᱟᱦᱟᱸ ᱡᱮ ᱡᱩᱰᱤᱥᱤᱭᱟᱨᱤ ᱯᱟᱣᱟᱨ ᱛᱟᱢ, ᱟᱢ ᱚᱱᱟ ᱚᱠᱟᱨᱮᱢ ᱩᱯᱭᱳᱜᱟ? ᱚᱱᱟ ᱞᱤᱢᱤᱴ ᱮᱜᱼᱟᱭ ᱛᱟᱢ, ᱱᱩᱭ ᱪᱟᱵᱟᱭᱮᱜᱼᱟᱭ᱾ ᱟᱫᱚ ᱱᱚᱣᱟ ᱡᱤᱱᱤᱥ ᱵᱟᱝ ᱠᱚ ᱵᱩᱡᱷᱟᱹᱣ ᱫᱟᱲᱮᱭᱟᱜ ᱠᱟᱱᱛᱮ ᱱᱩᱠᱩ ᱦᱚᱲ ᱯᱨᱮᱨᱤᱛ ᱮᱫ ᱠᱚᱣᱟ ᱠᱚ ᱟᱨ ᱵᱟᱝ ᱵᱟᱲᱟᱭ ᱛᱮ ᱱᱩᱠᱩ ᱵᱷᱳᱴ ᱨᱮᱠᱚ ᱢᱮᱥᱟᱜ ᱠᱟᱱᱟ ᱟᱨ ᱟᱵᱚᱣᱟᱜ ᱡᱟᱦᱟᱸ ᱠᱟᱹᱱᱩᱱ ᱠᱚ, ᱚᱫᱷᱤᱠᱟᱨ ᱠᱚ ᱢᱮᱱᱟᱜᱼᱟ, ᱱᱚᱣᱟ ᱠᱚᱠᱚ ᱪᱟᱵᱟ ᱦᱚᱪᱚᱭᱮᱫᱼᱟ᱾ ᱮᱠᱟᱞ᱾ ᱟᱹᱞᱤᱧᱟᱜ ᱫᱚ ᱱᱚᱣᱟ ᱜᱮ, ᱱᱚᱣᱟ ᱨᱮᱞᱤᱧ ᱧᱮᱞ ᱧᱟᱢ ᱮᱫᱟ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱟᱵᱮᱱ ᱵᱮᱱ ᱞᱟᱹᱭ ᱠᱟᱜᱼᱟ ᱡᱮ ᱱᱩᱠᱩ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ, ᱱᱩᱠᱩ ᱡᱟᱦᱟᱸ ᱛᱤᱱᱟᱹᱜ ᱫᱟᱨᱟᱭ ᱠᱟᱱ ᱫᱤᱱ ᱨᱮ ᱡᱟᱦᱟᱸ ᱛᱤᱱᱟᱹᱜ ᱜᱮ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱯᱨᱚᱡᱮᱠᱴ ᱥᱚᱨᱠᱟᱨ ᱯᱟᱦᱴᱟ ᱠᱷᱚᱱᱟᱜ ᱧᱟᱢᱚᱜᱼᱟ, ᱛᱚ ᱧᱟᱢᱚᱜ ᱠᱷᱟᱱ ᱩᱱᱤ ᱫᱚ ᱡᱟᱦᱟᱸ ᱞᱮᱠᱟᱭ ᱧᱟᱢᱮᱫ ᱠᱟᱱ, ᱟᱡ ᱫᱚ ᱟᱹᱫᱤᱵᱟᱹᱥᱤ ᱠᱳᱴᱟ ᱨᱮᱢᱟ ᱛᱤᱸᱜᱩᱜ ᱠᱟᱱᱟᱭ, ᱛᱤᱸᱜᱩ ᱠᱟᱛᱮ ᱩᱱᱤ ᱢᱟ ᱢᱤᱫᱴᱟᱝ ᱡᱚᱱ ᱯᱨᱚᱛᱤᱱᱤᱫᱷᱤ ᱞᱮᱠᱟᱛᱮ ᱥᱚᱨᱠᱟᱨ ᱴᱷᱮᱱ ᱯᱮᱥᱚᱜ ᱠᱟᱱᱟᱭ᱾ ᱢᱮᱱᱠᱷᱟᱱ ᱡᱟᱦᱟᱸ ᱛᱤᱱᱟᱹᱜ ᱜᱮ ᱯᱨᱚᱡᱮᱠᱴ ᱠᱚ ᱦᱤᱡᱩᱜᱼᱟ, ᱥᱟᱱᱟᱢ ᱯᱨᱚᱡᱮᱠᱴ ᱠᱚ ᱯᱟᱞᱮ ᱠᱷᱟᱱ ᱫᱚ ᱱᱚᱝᱠᱟ ᱡᱩᱫᱤ ᱡᱤᱛᱟᱹᱣ ᱞᱮᱱᱠᱷᱟᱱ ᱫᱚ ᱟᱹᱫᱤᱵᱟᱹᱥᱤ ᱪᱮᱛᱟᱱ ᱨᱮ ᱩᱱᱤ ᱫᱚ ᱵᱟᱭ ᱠᱟᱹᱢᱤᱭᱟ᱾ ᱪᱮᱫᱟᱜ ᱥᱮ ᱩᱱᱤ ᱢᱟ ᱥᱚᱵ ᱠᱷᱚᱱ ᱢᱟᱨᱟᱝ ᱫᱚ ᱡᱮᱢᱚᱱ ᱵᱚᱱ ᱧᱮᱞ ᱠᱮᱫᱮᱭᱟ, ᱯᱷᱟᱞᱱᱟ ᱟᱱᱥᱟᱨᱤ ᱢᱮᱱᱟᱭᱟ, ᱯᱷᱟᱞᱱᱟ ᱞᱳᱣᱟᱨ ᱢᱮᱱᱟᱭ ᱠᱟᱫᱮᱭᱟ, ᱛᱚ ᱩᱱᱤ ᱪᱤᱠᱟᱹ ᱡᱮ ᱟᱭᱟᱜ ᱠᱚᱢᱤᱭᱩᱱᱤᱴᱤ ᱡᱟᱦᱟᱸ ᱢᱮᱱᱟᱜ ᱟᱠᱟᱫ ᱛᱟᱭᱟ, ᱚᱱᱟ ᱪᱮᱛᱟᱱ ᱨᱮᱜᱮ ᱟᱡ ᱡᱟᱹᱥᱛᱤ ᱢᱮᱫ ᱯᱷᱳᱠᱟᱥᱟᱭ᱾ ᱪᱮᱫᱟᱜ ᱥᱮ ᱟᱹᱫᱤᱵᱟᱹᱥᱤ ᱠᱚ ᱞᱟᱹᱜᱤᱫ ᱛᱮ ᱟᱡ ᱫᱚ ᱵᱟᱭ ᱠᱟᱹᱢᱤᱭᱟ᱾ ᱛᱚ ᱟᱹᱫᱤᱵᱟᱹᱥᱤ ᱠᱚ ᱞᱟᱹᱜᱤᱫ ᱡᱟᱦᱟᱸ ᱥᱚᱨᱠᱟᱨ ᱦᱚᱸ ᱚᱸᱰᱮ ᱵᱟᱭ ᱫᱳᱥᱚᱜ ᱠᱟᱱᱟ᱾ ᱥᱚᱨᱠᱟᱨ ᱢᱟ ᱢᱮᱱᱮᱫ ᱠᱟᱱ ᱡᱮ ᱟᱡ ᱢᱟ ᱦᱚᱲ ᱠᱚᱣᱟᱜ, ᱢᱮᱱᱫᱚ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮ ᱱᱚᱣᱟ ᱠᱟᱹᱢᱤᱭᱮᱫᱟᱭ, ᱢᱮᱱᱠᱷᱟᱱ ᱡᱟᱦᱟᱸ ᱛᱤᱱᱟᱹᱜ ᱞᱟᱹᱜᱤᱫ ᱜᱨᱟᱣᱩᱱᱰ ᱞᱮᱵᱮᱞ ᱨᱮ ᱧᱮᱞ ᱞᱮᱠᱷᱟᱱ ᱱᱚᱝᱠᱟᱱᱟᱜ ᱮᱴᱠᱮᱴᱚᱬᱮ ᱠᱷᱟᱹᱛᱤᱨ ᱛᱮ ᱟᱹᱫᱤᱵᱟᱹᱥᱤ ᱠᱚ ᱞᱟᱦᱟ ᱥᱮᱫ ᱵᱟᱠᱚ ᱞᱟᱦᱟ ᱫᱟᱲᱮᱭᱟᱜ ᱠᱟᱱᱟ᱾ ᱟᱨ ᱠᱷᱟᱥ ᱠᱟᱨᱛᱮ ᱱᱤᱛᱚᱜ ᱡᱩᱫᱤ ᱧᱮᱞ ᱦᱩᱭᱩᱜ ᱠᱷᱟᱱ ᱫᱚ ᱡᱟᱦᱟᱸ ᱛᱤᱱᱟᱹᱜ ᱜᱚᱜᱚ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱱᱤᱛᱚᱜ ᱠᱮᱱᱰᱤᱰᱮᱴ ᱞᱮᱠᱟᱛᱮ ᱵᱟᱪᱷᱱᱟᱣ ᱰᱟᱹᱦᱤ ᱨᱮᱠᱚ ᱟᱬᱜᱚ ᱟᱠᱟᱱᱟ ᱠᱚ᱾ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱵᱟᱪᱷᱱᱟᱣ ᱰᱟᱹᱦᱤ ᱨᱮᱠᱚ ᱟᱬᱜᱚ ᱟᱠᱟᱱᱟ᱾ ᱩᱱᱠᱩ ᱦᱚᱸ ᱨᱟᱹᱥᱠᱟᱹ ᱨᱮ ᱢᱮᱱᱟᱜ ᱟᱠᱟᱫ ᱠᱚᱣᱟ ᱡᱮ ᱫᱟᱨᱟᱭ ᱠᱟᱱ ᱫᱤᱱ ᱨᱮ ᱵᱷᱳᱴ ᱨᱤᱧ ᱡᱤᱛᱠᱟᱹᱨ ᱠᱷᱟᱱ ᱡᱟᱦᱟᱸ ᱛᱤᱱᱟᱹᱜ ᱜᱮ ᱥᱚᱨᱠᱟᱨᱟᱜ ᱡᱟᱦᱟᱸ ᱛᱤᱱᱟᱹᱜ ᱜᱮ ᱯᱨᱚᱡᱮᱠᱴ ᱠᱚ ᱦᱤᱡᱩᱜᱼᱟ, ᱚᱱᱟ ᱠᱚᱧ ᱱᱚᱛᱮᱧ ᱦᱟᱹᱴᱤᱧᱟ, ᱡᱟᱦᱟᱸ ᱛᱤᱱᱟᱹᱜ ᱜᱮ ᱟᱛᱳ ᱨᱮᱱ ᱦᱚᱲ ᱴᱷᱮᱱ ᱤᱧ ᱦᱟᱹᱴᱤᱧᱟ᱾ ᱢᱮᱱᱠᱷᱟᱱ ᱱᱚᱣᱟ ᱠᱚ ᱪᱮᱛᱟᱱ ᱨᱮ ᱡᱟᱦᱟᱸ ᱛᱤᱱᱟᱹᱜ ᱜᱮ ᱱᱤᱛᱚᱜ ᱱᱚᱝᱠᱟᱱᱟᱜ ᱠᱟᱹᱢᱤ ᱧᱮᱞᱚᱜ ᱠᱟᱱᱟ, ᱥᱮ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱠᱮᱱᱰᱤᱰᱮᱴ ᱠᱚ ᱢᱮᱱᱟᱜ ᱟᱠᱟᱫ ᱠᱚᱣᱟ, ᱛᱤᱨᱞᱟᱹ ᱠᱚ, ᱛᱚ ᱱᱩᱠᱩ ᱪᱮᱛᱟᱱ ᱨᱮ ᱛᱤᱱᱟᱹᱜ ᱜᱟᱱ ᱵᱟᱹᱲᱤᱡ ᱮᱥᱮᱨ ᱧᱩᱨ ᱫᱟᱲᱮᱭᱟᱜᱼᱟ ᱜᱚᱢᱠᱮ? ᱛᱮᱦᱮᱧ ᱟᱹᱵᱤᱱ ᱢᱤᱫᱴᱤᱡ ᱞᱤᱧ ᱯᱳᱥᱴ ᱟᱠᱟᱫᱼᱟ ᱮᱱᱟᱝ ᱥᱮᱛᱟᱜ ᱜᱮ᱾ ᱪᱟᱞᱟᱣᱮᱱ ᱫᱷᱟᱣ ᱡᱟᱦᱟᱸ ᱛᱚᱛᱠᱟᱞᱤᱱ ᱱᱩᱠᱩ ᱢᱩᱠᱷᱤᱭᱟᱹ ᱠᱚ ᱪᱮᱛᱟᱱ ᱨᱮ ᱠᱟᱨᱣᱟᱭ ᱦᱩᱭᱩᱜ ᱠᱟᱱᱟ, ᱢᱟᱱᱮ ᱱᱩᱠᱩ ᱡᱟᱦᱟᱸ ᱡᱮᱠᱚ ᱟᱥᱟᱭᱮᱫᱼᱟ ᱡᱮ ᱤᱧ ᱴᱷᱮᱱ ᱯᱷᱟᱱᱰ ᱦᱤᱡᱩᱜᱼᱟ, ᱤᱧ ᱴᱷᱮᱱ ᱡᱟᱦᱟᱸ ᱭᱳᱡᱚᱱᱟ ᱦᱤᱡᱩᱜᱼᱟ ᱟᱨ ᱤᱧ ᱟᱹᱛᱩ ᱚᱲᱟᱜ ᱨᱤᱧ ᱦᱟᱹᱴᱤᱧᱟ᱾ ᱵᱟᱨᱭᱟ ᱴᱟᱨᱢᱥ ᱤᱞᱮᱠᱥᱚᱱ ᱦᱩᱭᱮᱱᱟ, ᱵᱟᱨᱭᱟ ᱴᱟᱨᱢᱥ ᱨᱮ ᱤᱞᱮᱠᱥᱚᱱ ᱨᱮᱱᱟᱜ ᱱᱚᱰᱮ ᱡᱟᱦᱟᱸ ᱛᱤᱱᱟᱹᱜ ᱜᱮ ᱯᱷᱟᱱᱰ ᱦᱮᱡ ᱞᱮᱱᱟ, ᱚᱱᱟ ᱯᱷᱟᱱᱰ ᱪᱮᱫ ᱪᱮᱫ ᱦᱮᱡ ᱮᱱᱟ, ᱱᱤᱛᱚᱜ ᱦᱟᱹᱨᱤᱡ ᱟᱹᱛᱩ ᱨᱮ ᱵᱟᱠᱚ ᱵᱤᱪᱟᱹᱨ ᱞᱮᱫᱼᱟ, ᱵᱟᱠᱚ ᱞᱟᱹᱭ ᱞᱮᱫᱼᱟ᱾ ᱡᱟᱵᱠᱤ ᱱᱤᱭᱚᱢ ᱛᱟ ᱱᱚᱣᱟ ᱢᱮᱱᱟᱜᱼᱟ, ᱦᱩᱱᱟᱹᱝ ᱟᱹᱛᱩ ᱨᱮ ᱥᱳᱥᱟᱞ ᱚᱰᱤᱴ ᱦᱩᱭᱩᱜ ᱫᱚᱨᱠᱟᱨ᱾ ᱟᱹᱛᱩ ᱨᱮ ᱢᱟᱹᱡᱷᱤ ᱦᱩᱱᱟᱹᱝ ᱚᱱᱟ ᱥᱳᱥᱟᱞ ᱚᱰᱤᱴ ᱨᱤᱱᱤᱡ ᱡᱟᱦᱟᱸᱭ ᱡᱮ ᱡᱤᱢᱢᱮᱣᱟᱨᱤ ᱦᱚᱲ ᱠᱟᱱᱟᱭ, ᱤᱱᱟᱹ ᱠᱷᱟᱱ ᱩᱱᱤᱭᱟᱜ ᱯᱟᱣᱟᱨ ᱛᱟᱭᱚᱢ ᱥᱤᱡᱽ ᱟᱠᱟᱫ, ᱤᱱᱟᱹ ᱠᱷᱟᱱ ᱥᱳᱥᱟᱞ ᱚᱰᱤᱴ ᱵᱟᱭ ᱦᱩᱭᱩᱜ ᱠᱟᱱᱟ᱾ ᱤᱱᱟᱹ ᱠᱷᱟᱱ ᱟᱹᱛᱩ ᱨᱮᱱᱟᱜ ᱛᱮᱦᱮᱧ ᱵᱤᱠᱟᱥ, ᱤᱧ ᱫᱚ ᱵᱤᱠᱟᱥ ᱨᱮᱱᱟᱜ ᱯᱚᱨᱤᱵᱷᱟᱥᱟᱧ ᱠᱩᱞᱤᱭᱮᱭᱟ, ᱡᱟᱦᱟᱸᱭ ᱜᱮ ᱱᱚᱰᱮ ᱵᱩᱫᱽᱫᱷᱤᱡᱤᱵᱤ ᱦᱚᱲ ᱢᱮᱱᱟᱭ ᱵᱤᱠᱟᱥ, ᱭᱟᱨ 74 ᱥᱟᱞ ᱠᱷᱚᱱ ᱤᱞᱮᱠᱥᱚᱱ ᱵᱟᱢ ᱠᱚᱨᱟᱣᱮᱫ ᱜᱮᱭᱟ, ᱮᱢᱯᱤ ᱟᱨ ᱮᱢᱮᱞᱮ ᱤᱞᱮᱠᱥᱚᱱ, ᱛᱚ ᱚᱱᱟᱛᱮᱢ ᱵᱤᱠᱟᱥ ᱵᱟᱢ ᱫᱟᱲᱮᱭᱟᱜᱼᱟ᱾ ᱛᱮᱦᱮᱧ ᱤᱱᱟᱹ ᱠᱷᱟᱱ ᱱᱚᱣᱟ ᱡᱟᱦᱟᱸ ᱡᱮ ᱟᱢᱟᱜ ᱯᱮᱥᱟ ᱮᱠᱴ ᱛᱮ ᱪᱩᱱᱟᱣ ᱦᱩᱭᱩᱜ ᱫᱚᱨᱠᱟᱨ, ᱯᱮᱥᱟ ᱛᱮᱢᱟ ᱪᱩᱱᱟᱣ ᱵᱟᱭ ᱦᱩᱭᱩᱜ ᱠᱟᱱᱟ, ᱡᱮᱯᱤᱟᱨ ᱛᱮ ᱪᱩᱱᱟᱣ ᱦᱩᱭᱩᱜ ᱠᱟᱱᱟ᱾ ᱡᱮᱯᱤᱟᱨ ᱨᱮ ᱱᱚᱣᱟ ᱱᱚᱝᱠᱟ ᱟᱠᱟᱫ ᱠᱚ, 22ᱴᱤ ᱨᱩᱞᱥ ᱠᱷᱚᱱ, ᱯᱮᱥᱟ ᱨᱮᱱᱟᱜ 22ᱴᱤ ᱨᱩᱞᱥ ᱠᱷᱚᱱ ᱠᱮᱵᱚᱞ ᱥᱟᱛᱴᱤ ᱨᱩᱞᱥ ᱜᱮ ᱱᱚᱣᱟ ᱨᱮ ᱮᱰᱚᱯᱴ ᱟᱠᱟᱫ᱾ ᱤᱱᱟᱹ ᱠᱷᱟᱱ ᱟᱹᱵᱤᱱ ᱵᱩᱡᱷᱟᱹᱣ ᱵᱤᱱ, ᱱᱚᱰᱮ ᱫᱚ ᱢᱟᱹᱡᱷᱤᱭᱟᱜ ᱯᱟᱣᱟᱨ ᱥᱤᱡᱽ ᱜᱮᱭᱟ, ᱢᱩᱠᱷᱤᱭᱟᱹᱣᱟᱜ ᱯᱟᱣᱟᱨ ᱫᱚ ᱯᱷᱟᱭᱱᱟᱱᱥᱤᱭᱟᱞ ᱯᱟᱣᱟᱨ ᱵᱟᱹᱱᱩᱜ ᱛᱟᱭᱟ᱾ ᱦᱮᱸ, ᱟᱹᱵᱤᱱᱤᱡ ᱪᱮᱭᱟᱨᱢᱮᱱᱟᱜ ᱛᱟᱭ, ᱱᱩᱭ ᱵᱞᱚᱠ ᱪᱮᱭᱟᱨᱢᱮᱱ, ᱯᱚᱧᱪᱟᱭᱮᱛ ᱥᱚᱢᱤᱛᱤ ᱥᱚᱫᱚᱥᱥᱚ ᱠᱷᱚᱱ ᱡᱟᱦᱟᱸᱭ ᱵᱮᱱᱟᱜ ᱵᱞᱚᱠ ᱪᱮᱭᱟᱨᱢᱮᱱ, ᱩᱱᱤᱭᱟᱜ ᱯᱟᱣᱟᱨ ᱛᱟᱭ ᱥᱤᱡᱽ ᱜᱮᱭᱟ᱾ ᱡᱟᱦᱟᱸ ᱡᱮ ᱡᱤᱞᱟ ᱨᱮ ᱪᱮᱭᱟᱨᱢᱮᱱᱮ ᱵᱮᱱᱟᱜ ᱠᱟᱱᱟᱭ, ᱥᱩᱯᱟᱨ ᱰᱤᱥᱤ ᱦᱩᱱᱟᱹᱝ ᱮ ᱵᱮᱱᱟᱜᱼᱟ, ᱩᱱᱤᱭᱟᱜ ᱯᱟᱣᱟᱨ ᱛᱟᱭ ᱥᱤᱡᱽ ᱜᱮᱭᱟ᱾ ᱚᱱᱟᱛᱮ ᱱᱩᱠᱩ ᱫᱚᱠᱚ ᱪᱤᱠᱟ ᱟᱠᱟᱫ ᱠᱚᱣᱟ, ᱥᱩᱯᱟᱨ ᱰᱤᱥᱤ ᱡᱟᱭᱜᱟ ᱨᱮ ᱰᱤᱰᱤᱥᱤ ᱟᱡᱤᱡ ᱛᱟᱭ ᱥᱮᱠᱨᱮᱴᱟᱨᱤ ᱵᱮᱱᱟᱜ ᱠᱟᱱᱟᱭ᱾ ᱡᱚᱵᱠᱤ ᱦᱩᱱᱟᱹᱝ ᱯᱮᱥᱟ ᱛᱟᱦᱟᱛ ᱨᱮ ᱵᱮᱱᱟᱣ ᱞᱮᱱᱠᱷᱟᱱ ᱫᱩ ᱥᱛᱚᱨᱤᱭᱟ ᱡᱩᱫᱤ ᱪᱩᱱᱟᱣ ᱦᱩᱭ ᱠᱚᱜᱼᱟ ᱦᱩᱱᱟᱹᱝ, ᱰᱚᱵᱚᱞ ᱥᱴᱮᱡᱽ ᱦᱩᱱᱟᱹᱝ ᱱᱚᱣᱟ ᱤᱞᱮᱠᱥᱚᱱ ᱦᱩᱭ ᱠᱚᱜᱼᱟ, ᱱᱚᱣᱟ ᱨᱮᱫᱚ ᱦᱩᱱᱟᱹᱝ ᱱᱩᱭ ᱡᱟᱦᱟᱸᱭ ᱡᱤᱞᱟ ᱯᱚᱨᱤᱥᱚᱫ ᱪᱮᱭᱟᱨᱢᱮᱱ, ᱱᱩᱭ ᱫᱚ ᱥᱩᱯᱟᱨ ᱰᱤᱥᱤ ᱵᱮᱱᱟᱜᱼᱟᱭ᱾ ᱟᱨ ᱥᱩᱯᱟᱨ ᱰᱤᱥᱤ ᱵᱮᱱᱟᱜᱼᱟᱭ, ᱡᱟᱦᱟᱸ ᱡᱮ ᱦᱟᱡᱟᱨ ᱥᱟᱠᱲᱚ ᱠᱟᱨᱳᱲ ᱴᱟᱠᱟ ᱨᱮᱱᱟᱜ ᱡᱟᱦᱟᱸ ᱡᱮ ᱯᱷᱟᱱᱰ ᱦᱤᱡᱩᱜᱼᱟ, ᱭᱳᱡᱚᱱᱟ ᱦᱤᱡᱩᱜᱼᱟ, ᱚᱱᱟ ᱭᱳᱡᱚᱱᱟ ᱦᱩᱱᱟᱹᱝ ᱯᱷᱟᱭᱤᱞᱮ ᱢᱮᱛᱟᱭᱟ, ᱤᱫᱷᱟᱨ ᱱᱚᱣᱟ ᱭᱳᱡᱚᱱᱟ ᱫᱚ, ᱱᱚᱣᱟ ᱯᱩᱞ ᱫᱚ ᱟᱞᱮ ᱯᱷᱟᱞᱱᱟ ᱴᱩᱰᱩᱭ ᱵᱮᱱᱟᱣᱟ, ᱯᱷᱟᱞᱱᱟ ᱢᱟᱹᱡᱷᱤ ᱵᱮᱱᱟᱣᱟ, ᱯᱷᱟᱞᱱᱟ ᱢᱩᱨᱢᱩᱭ ᱵᱮᱱᱟᱣᱟ, ᱱᱚᱣᱟ ᱯᱟᱣᱟᱨ ᱛᱟᱦᱮᱸ ᱠᱟᱱᱟ᱾ ᱞᱮᱠᱤᱱ ᱡᱮᱯᱤᱟᱨ ᱨᱮᱫᱚ ᱱᱚᱰᱮ ᱢᱟ ᱰᱤᱰᱤᱥᱤ ᱟᱠᱟᱫᱮᱭᱟ ᱥᱮᱠᱨᱮᱴᱟᱨᱤ, ᱟᱨ ᱰᱤᱰᱤᱥᱤ ᱥᱮᱠᱨᱮᱴᱟᱨᱤ ᱫᱚ ᱭᱮᱥ, ᱭᱮᱥ, ᱦᱟᱸ, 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 ᱡᱤ ᱦᱟᱸ, ᱮᱥᱮ ᱠᱟᱨᱮᱝᱜᱮ, ᱳᱭᱥᱮ ᱠᱤᱡᱤᱭᱮ, ᱮᱥᱮ ᱠᱤᱡᱤᱭᱮ, ᱩᱱᱤ ᱜᱮ ᱟᱡ ᱮ ᱢᱚᱱᱤᱴᱚᱨᱮᱫ ᱠᱚᱣᱟ᱾ ᱡᱟᱵᱠᱤ ᱛᱮᱦᱮᱧ ᱦᱟᱹᱨᱤᱡ ᱵᱟᱨᱭᱟ ᱴᱟᱨᱢ ᱤᱞᱮᱠᱥᱚᱱ ᱦᱩᱭᱮᱱᱟ, ᱟᱹᱞᱤᱧ ᱢᱤᱫᱴᱤᱡ ᱦᱚᱸᱠᱚ ᱞᱟᱹᱭ ᱟᱹᱞᱤᱧ ᱢᱟ ᱡᱮ ᱱᱚᱣᱟᱛᱮ ᱟᱹᱫᱤᱵᱟᱹᱥᱤ ᱠᱚ ᱩᱱᱤ ᱠᱚ ᱨᱳᱡᱽᱜᱟᱨ ᱢᱩᱠᱷ ᱮᱱᱟ ᱠᱚ, ᱩᱱᱠᱩ ᱟᱛᱢᱚᱱᱤᱨᱵᱷᱚᱨ ᱮᱱᱟ ᱠᱚ᱾ ᱭᱟᱨ ᱵᱤᱠᱟᱥ ᱨᱮᱱᱟᱜ ᱯᱚᱨᱤᱵᱷᱟᱥᱟ ᱤᱧ ᱱᱤᱛᱚᱜ ᱦᱟᱹᱨᱤᱡ ᱤᱱᱰᱤᱭᱟ ᱨᱮ ᱡᱟᱠᱚ ᱢᱮᱱᱟ ᱥᱤᱰᱩᱞ ᱴᱨᱟᱭᱤᱵᱽ ᱭᱟ ᱥᱤᱰᱩᱞ ᱠᱟᱥᱴ ᱭᱟ ᱳᱵᱤᱥᱤ, ᱟᱫᱟᱨ ᱵᱮᱠᱣᱟᱨᱰ ᱠᱟᱥᱴ ᱠᱚ, ᱱᱤᱛᱚᱜ ᱦᱟᱹᱨᱤᱡ ᱰᱮᱵᱷᱞᱚᱯᱢᱮᱱᱴ ᱨᱮᱱᱟᱜ ᱯᱚᱨᱤᱵᱷᱟᱥᱟ ᱚᱠᱚᱭ ᱜᱚᱵᱷᱚᱨᱱᱢᱮᱱᱴ ᱨᱮᱱ, ᱚᱠᱚᱭ ᱵᱤᱭᱩᱨᱳᱠᱨᱮᱴᱥ, ᱚᱠᱚᱭ ᱵᱩᱫᱽᱫᱷᱤᱡᱤᱵᱤ ᱦᱚᱸ ᱵᱟᱠᱚ ᱞᱟᱹᱭ ᱟᱠᱟᱫᱼᱟ ᱡᱮ ᱵᱤᱠᱟᱥ ᱨᱮᱱᱟᱜ ᱱᱚᱣᱟ ᱫᱚ, ᱱᱚᱣᱟ ᱯᱚᱨᱤᱵᱷᱟᱥᱟ ᱠᱟᱱᱟ, ᱵᱤᱠᱟᱥ ᱨᱮᱱᱟᱜ ᱯᱚᱨᱤᱢᱟᱱ ᱪᱮᱫ ᱠᱟᱱᱟ, ᱵᱤᱠᱟᱥ ᱠᱤᱥᱠᱳ ᱠᱟᱦᱛᱮ ᱦᱮᱸ, ᱵᱤᱠᱟᱥ ᱠᱮᱥᱮ ᱦᱳᱛᱟ ᱦᱮ, ᱠᱭᱚᱸ ᱱᱟᱦᱤᱸ ᱦᱩᱣᱟ 74 ᱥᱟᱞ ᱢᱮ, ᱵᱚᱦᱩᱛ ᱥᱟᱨᱟ ᱟᱹᱰᱤ ᱜᱟᱱ ᱥᱟᱣᱟᱞ ᱢᱮᱱᱟᱜᱼᱟ᱾ ᱛᱚ ᱟᱹᱞᱤᱧ ᱚᱱᱟᱛᱮ ᱱᱚᱣᱟ ᱪᱩᱱᱟᱣ ᱯᱷᱩᱱᱟᱣ ᱠᱚᱫᱚ ᱢᱤᱫᱴᱤᱡ ᱟᱹᱵᱤᱱ ᱚᱱᱮ ᱡᱮ ᱚᱱᱮ ᱵᱷᱳᱴ ᱮᱢ ᱠᱟᱛᱮ ᱠᱚ ᱥᱟᱭᱤᱱ ᱮᱫ ᱫᱚ, this is the called transfer of power. ᱱᱚᱣᱟ ᱜᱮᱠᱚ ᱢᱮᱱᱟ ᱴᱨᱟᱱᱥᱯᱷᱟᱨ ᱚᱯᱷ ᱯᱟᱣᱟᱨ᱾ 1947 ᱨᱮ ᱱᱚᱝᱠᱟ ᱜᱮ ᱴᱨᱟᱱᱥᱯᱷᱟᱨ, ᱦᱟᱥᱛᱟᱠᱷᱚᱨ ᱠᱟᱛᱮ ᱯᱟᱣᱟᱨ ᱠᱚ ᱮᱜᱽᱨᱤᱢᱮᱱᱴ ᱠᱟᱛᱮ ᱠᱚ ᱴᱨᱟᱱᱥᱯᱷᱟᱨ ᱟᱠᱟᱫᱼᱟ᱾ ᱦᱮᱸ, ᱟᱫᱚ ᱱᱚᱣᱟ ᱡᱤᱱᱤᱥ ᱟᱵᱚᱨᱮᱱ ᱦᱚᱲ ᱵᱟᱝ ᱠᱚ ᱵᱩᱡᱷᱟᱹᱣᱮᱫᱼᱟ, ᱞᱳᱵᱷ ᱞᱟᱞᱚᱪ ᱨᱮ ᱢᱮᱱᱟᱜ ᱠᱚᱣᱟ, ᱢᱟᱱᱩᱣᱟᱫ ᱵᱚᱞᱚᱭᱮᱱᱟ ᱵᱚᱦᱚᱜ ᱨᱮ, ᱢᱟᱱᱩᱣᱟᱫ ᱱᱚᱣᱟ ᱥᱳᱪ, ᱚᱱᱟ ᱜᱮᱠᱚ ᱢᱮᱱᱟ ᱰᱤᱵᱷᱟᱭᱤᱰ ᱮᱱᱰ ᱨᱩᱞ ᱯᱚᱞᱤᱥᱤ ᱫᱚ᱾ ᱟᱹᱛᱩ ᱟᱹᱛᱩ ᱨᱮ ᱱᱚᱝᱠᱟ ᱱᱮᱭᱟᱣ ᱠᱷᱟᱹᱯᱟᱹᱨᱤᱭᱟᱹ ᱪᱟᱞᱟᱜ ᱠᱟᱱᱟ ᱱᱤᱛᱚᱜ᱾ ᱟᱹᱞᱤᱧ ᱢᱟ ᱛᱮᱦᱮᱧ ᱞᱤᱧ ᱫᱟᱬᱟᱱ ᱠᱟᱱ ᱛᱟᱦᱮᱱᱟ, ᱢᱤᱫᱴᱤᱡ ᱟᱹᱛᱩ ᱨᱮ ᱯᱮᱭᱟ ᱯᱩᱱᱭᱟᱹ ᱠᱮᱱᱰᱤᱰᱮᱴ ᱠᱚ ᱛᱤᱸᱜᱩᱱ ᱠᱟᱱᱟ᱾ ᱤᱱᱟᱹ ᱠᱷᱟᱱ ᱟᱹᱵᱤᱱ ᱵᱩᱡᱷᱟᱹᱣ ᱵᱤᱱ, ᱚᱸᱰᱮ ᱫᱚ ᱰᱤᱵᱷᱟᱭᱤᱰ ᱦᱩᱭᱩᱜ ᱠᱟᱱᱟ ᱪᱮ ᱵᱟᱝ, ᱵᱟᱹᱭᱨᱤ ᱦᱩᱭᱩᱜ ᱠᱟᱱᱟ ᱪᱮ ᱵᱟᱝ? ᱡᱟᱦᱟᱸ ᱜᱮ ᱢᱤᱫᱴᱤᱡ ᱡᱩᱢᱤᱫ ᱛᱟᱦᱮᱸ ᱠᱟᱱᱟ ᱟᱹᱛᱩ ᱨᱮ, ᱥᱮᱫᱟᱭ ᱥᱤᱫᱩ ᱠᱟᱹᱱᱦᱩ ᱵᱤᱨᱥᱟ ᱢᱩᱱᱰᱟ ᱠᱚ ᱛᱮᱠᱚ ᱞᱮᱠᱟ, ᱪᱮᱫᱟᱜ ᱛᱮᱦᱮᱧ ᱡᱩᱢᱤᱫ ᱵᱟᱭ ᱦᱩᱭᱩᱜᱼᱟ? ᱵᱷᱳᱴ᱾ ᱟᱨ ᱚᱱᱟ ᱠᱷᱟᱹᱛᱤᱨ ᱛᱮ ᱟᱵᱚ ᱫᱚ ᱚᱛ ᱦᱟᱥᱟ ᱵᱤᱨ ᱵᱩᱨᱩ ᱫᱚ ᱵᱟᱵᱚᱱ ᱵᱟᱧᱪᱟᱣ ᱫᱟᱲᱮᱭᱟᱜ ᱠᱟᱱᱟ᱾ ᱚᱱᱟ ᱠᱷᱟᱹᱛᱤᱨ ᱵᱟᱭ ᱵᱟᱧᱪᱟᱜ ᱠᱟᱱᱟ᱾ ᱪᱮᱫᱟᱜ ᱥᱮ ᱟᱢ ᱟᱨ ᱤᱧ ᱞᱟᱝ ᱦᱟᱹᱴᱤᱧ ᱟᱠᱟᱱᱟ ᱛᱚ᱾ ᱤᱧ ᱱᱟᱦᱟᱜ ᱚᱠᱚᱭ ᱪᱚᱝ ᱱᱚᱰᱮᱧ ᱜᱚᱲᱚᱣᱟᱫ ᱫᱮᱭᱟ, ᱩᱱᱤ ᱱᱟᱦᱟᱜ ᱮ ᱫᱟᱲᱮᱭᱮᱱᱟ, ᱤᱧᱤᱧ ᱦᱟᱨᱟᱣᱮᱱᱟ᱾ ᱤᱱᱟᱹ ᱠᱷᱟᱱ ᱱᱚᱰᱮ ᱫᱚ ᱢᱮᱱᱟ, "ᱩᱱᱤ ᱵᱟᱭ ᱜᱚᱲᱚ ᱠᱟᱱᱟ, ᱦᱮᱴ, ᱩᱱᱤ ᱵᱟᱝᱟᱜ ᱠᱟᱱᱟ, ᱤᱧ ᱪᱮᱫᱟᱜ ᱤᱧ ᱠᱟᱹᱢᱤᱭᱟ?" ᱤᱱᱟᱹ ᱠᱷᱟᱱ ᱥᱟᱢᱩᱦᱤᱠᱛᱟ ᱢᱤᱫᱴᱤᱡ ᱡᱟᱦᱟᱸ ᱛᱟᱦᱮᱸ ᱠᱟᱱᱟ, ᱢᱤᱫᱴᱤᱡ ᱟᱹᱛᱩ ᱚᱲᱟᱜ ᱨᱮᱱᱟᱜ ᱡᱟᱦᱟᱸ ᱢᱤᱫᱴᱤᱡ ᱠᱟᱥᱴᱚᱢᱟᱨᱤ ᱥᱟᱢᱩᱦᱤᱠᱛᱟ, ᱱᱚᱣᱟ ᱡᱤᱱᱤᱥ ᱪᱟᱵᱟᱜ ᱠᱟᱱᱟ ᱱᱚᱣᱟ ᱵᱷᱳᱴ ᱠᱷᱟᱹᱛᱤᱨ ᱛᱮ᱾ ᱮᱠᱟᱞ᱾ ᱟᱫᱚ ᱚᱱᱟᱛᱮ ᱟᱞᱮ ᱫᱚ ᱥᱚᱥᱟᱥᱚᱱ ᱵᱮᱵᱚᱥᱛᱷᱟ ᱯᱟᱥᱴᱟ ᱥᱮᱫ ᱠᱷᱚᱱ ᱡᱟᱦᱟᱸ ᱜᱮ ᱛᱮᱦᱮᱧ ᱨᱟᱡᱽᱵᱷᱚᱵᱚᱱ ᱨᱮ ᱫᱷᱟᱨᱱᱟ ᱮᱢᱚᱜᱚᱜ ᱠᱟᱱᱟ, ᱚᱱᱟᱨᱮ ᱟᱹᱞᱤᱧ ᱫᱚ ᱥᱚᱢᱚᱨᱛᱷᱚᱱ ᱢᱮᱱᱟᱜ ᱞᱤᱧᱟ᱾ ᱟᱨ ᱟᱹᱞᱤᱧ 2-3 ᱫᱤᱱ ᱯᱚᱨᱮ ᱯᱚᱨᱮ ᱞᱤᱧ ᱪᱟᱞᱟᱜ ᱜᱮᱭᱟ ᱚᱱᱟ ᱫᱷᱟᱨᱱᱟ ᱨᱮ, ᱟᱨ ᱜᱟᱯᱟ ᱦᱚᱸ ᱱᱟᱦᱟᱜ ᱟᱹᱞᱤᱧ ᱞᱤᱧ ᱪᱟᱞᱟᱜ ᱠᱟᱱᱟ᱾ ᱟᱨ ᱟᱹᱞᱤᱧᱟᱜ ᱫᱚ ᱥᱯᱚᱥᱴ ᱜᱮᱭᱟ, ᱟᱹᱞᱤᱧᱟᱜ ᱱᱚᱣᱟ ᱫᱚ ᱟᱥᱟᱝᱵᱤᱫᱷᱟᱱᱤᱠ ᱠᱟᱱᱟ᱾ ᱯᱷᱤᱯᱛᱷ ᱥᱤᱰᱩᱞ ᱮᱨᱤᱭᱟ ᱨᱮ 13ᱴᱤ ᱡᱤᱞᱟ ᱨᱮᱫᱚ ᱱᱚᱰᱮ ᱫᱚ ᱵᱷᱳᱴ ᱫᱚ ᱟᱵᱮᱫ ᱟᱨ ᱟᱥᱟᱝᱵᱤᱫᱷᱟᱱᱤᱠ ᱜᱮᱭᱟ, ᱜᱟᱭᱨ ᱠᱟᱱᱩᱱᱤ ᱜᱮᱭᱟ᱾ ᱪᱮᱫᱟᱜ ᱥᱮ ᱡᱟᱦᱟᱸᱭ ᱱᱩᱭ ᱪᱩᱱᱟᱣ ᱯᱚᱫᱟᱫᱷᱤᱠᱟᱨᱤ ᱱᱚᱣᱟ ᱱᱳᱴᱤᱯᱷᱤᱠᱮᱥᱚᱱ ᱮ ᱡᱟᱹᱨᱤ ᱟᱠᱟᱫᱼᱟ, ᱪᱮᱫ ᱚᱸᱰᱮ ᱟᱨᱴᱤᱠᱮᱞ ᱟᱹᱵᱤᱱᱟᱜ ᱡᱟᱦᱟᱸ 244 ᱨᱮᱱᱟᱜ ᱵᱷᱟᱜᱽ ᱠᱷᱟ ᱯᱟᱨᱟ 5 ᱨᱮᱱᱟᱜ ᱛᱟᱦᱟᱛ ᱨᱮ ᱩᱱᱤᱭᱟᱜ ᱯᱟᱣᱟᱨ, ᱡᱟᱦᱟᱸ ᱜᱮ ᱩᱱᱤᱭᱟᱜ ᱯᱟᱣᱟᱨ ᱛᱟᱭ ᱮᱠᱥᱴᱮᱱᱥᱚᱱ ᱨᱮᱱᱟᱜ ᱛᱟᱦᱮᱸ ᱠᱟᱱᱟ, ᱢᱟᱱᱮ ᱟᱨᱴᱤᱠᱮᱞ ᱟᱹᱵᱤᱱ 154 ᱛᱟᱦᱟᱛ ᱨᱮ ᱩᱱᱤᱭᱟᱜ ᱠᱟᱨᱭᱚᱯᱟᱞᱤᱠᱟ ᱮᱠᱡᱤᱠᱤᱭᱩᱴᱤᱵᱷ ᱯᱟᱣᱟᱨ ᱛᱟᱭ ᱢᱟ ᱮᱠᱥᱴᱮᱱᱥᱚᱱ ᱵᱟᱹᱱᱩᱜ ᱛᱟᱭᱟ᱾ ᱛᱚ ᱮᱠᱥᱴᱮᱱᱥᱚᱱ ᱯᱟᱣᱟᱨ ᱛᱟᱭ ᱵᱟᱹᱱᱩᱜ ᱟᱱᱟᱝ, ᱟᱨᱴᱤᱠᱮᱞ 244 ᱨᱮᱦᱚᱸ ᱢᱮᱱᱟᱜᱼᱟ, ᱵᱷᱟᱜᱽ ᱠᱟ ᱨᱮᱱᱟᱜ ᱯᱟᱨᱟ 2 ᱨᱮ ᱢᱮᱱᱟᱜᱼᱟ ᱮᱠᱡᱤᱠᱤᱭᱩᱴᱤᱵᱷ ᱯᱟᱣᱟᱨ ᱨᱮᱱᱟᱜ ᱮᱠᱥᱴᱮᱱᱥᱚᱱ᱾ ᱛᱚ ᱤᱱᱟᱹ ᱠᱷᱟᱱ ᱡᱷᱟᱲᱠᱷᱚᱸᱰ ᱨᱮ ᱪᱮᱫ ᱯᱟᱸᱪᱣᱤ ᱚᱱᱩᱥᱩᱪᱤᱛ ᱪᱷᱮᱛᱨᱚ ᱨᱮ ᱥᱟᱱᱟᱢ ᱰᱤᱥᱤ ᱠᱷᱚᱱ ᱮᱦᱚᱵ ᱠᱟᱛᱮ ᱜᱚᱵᱷᱚᱨᱱᱚᱨ ᱦᱟᱹᱨᱤᱡᱟᱜ ᱯᱟᱣᱟᱨ ᱛᱟᱠᱚ ᱮᱠᱥᱴᱮᱱᱥᱚᱱ ᱜᱮ ᱵᱟᱹᱱᱩᱜ ᱟᱱᱟ᱾ ᱤᱱᱟᱹ ᱠᱷᱟᱱ ᱱᱩᱭ ᱪᱩᱱᱟᱣ ᱟᱭᱳᱜᱟᱜ ᱚᱠᱟ ᱠᱷᱚᱱ ᱯᱟᱣᱟᱨ ᱛᱟᱭ ᱦᱮᱡ ᱮᱱᱟ ᱟᱨ ᱚᱠᱟ ᱞᱮᱠᱟᱨᱮ ᱱᱩᱭ ᱚᱫᱷᱤᱥᱩᱪᱱᱟᱭ ᱡᱟᱹᱨᱤ ᱠᱮᱜᱼᱟ? ᱱᱚᱣᱟ ᱜᱟᱭᱨ ᱠᱟᱹᱱᱩᱱᱤ ᱵᱟᱝ ᱠᱟᱱᱟ? ᱱᱚᱣᱟ ᱠᱚ ᱡᱟᱦᱟᱸ ᱛᱤᱱᱟᱹᱜ ᱜᱟᱭᱨ ᱠᱟᱹᱱᱩᱱᱤ ᱪᱩᱱᱟᱣ ᱦᱩᱭᱩᱜ ᱮᱠᱟᱞ ᱜᱚᱢᱠᱮ, ᱱᱚᱣᱟ ᱠᱚ ᱡᱟᱦᱟᱸ ᱯᱷᱤᱯᱛᱷ ᱥᱤᱰᱩᱞ ᱮᱨᱤᱭᱟ ᱢᱮᱱᱟᱜ ᱠᱟᱫᱟ, ᱱᱚᱣᱟ ᱨᱮ ᱞᱟᱦᱟ ᱨᱮᱜᱮ ᱱᱤᱛᱚᱜ ᱞᱚ ᱵᱮᱱᱟᱣ ᱠᱟᱱᱟ, ᱡᱟᱦᱟᱸ ᱟᱭᱤᱱ ᱠᱟᱹᱱᱩᱱ ᱞᱟᱦᱟ ᱨᱮᱜᱮ ᱵᱮᱱᱟᱣ ᱠᱟᱱᱟ᱾ ᱱᱤᱛᱚᱜ ᱧᱮᱞᱚᱜ ᱠᱟᱱᱟ ᱡᱮ ᱱᱟᱣᱟ ᱛᱮ ᱡᱟᱦᱟᱸ ᱟᱭᱤᱱ ᱠᱚ ᱞᱟᱹᱜᱩᱭ ᱠᱟᱱᱟ, ᱚᱱᱟ ᱨᱮᱭᱟᱜ ᱠᱟᱹᱢᱤ ᱦᱚᱨᱟ ᱪᱟᱞᱟᱜ ᱠᱟᱱᱟ᱾ ᱱᱤᱛᱚᱜ ᱢᱮᱱ ᱜᱟᱱᱚᱜᱼᱟ ᱡᱮ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱠᱚᱨᱮ ᱢᱮᱱᱟᱜ ᱠᱟᱫᱟ, ᱚᱱᱟ ᱢᱟᱲᱟᱝ ᱨᱮᱜᱮ ᱡᱟᱦᱟᱸ ᱛᱤᱱᱟᱹᱜ ᱞᱚ, ᱚᱱᱟ ᱟᱭᱤᱱ ᱵᱮᱱᱟᱣ ᱠᱟᱱᱟ, ᱢᱮᱱᱠᱷᱟᱱ ᱚᱱᱟ ᱟᱭᱤᱱ ᱱᱤᱛᱚᱜ ᱵᱟᱠᱚ ᱢᱟᱱᱟᱣᱮᱫ ᱠᱟᱱᱟ᱾ ᱱᱟᱣᱟ ᱡᱟᱦᱟᱸ ᱟᱭᱤᱱ ᱟᱠᱚ ᱞᱮᱠᱟ ᱛᱮᱠᱚ ᱛᱮᱭᱟᱨᱮᱫ ᱠᱟᱱᱟ, ᱚᱱᱟ ᱱᱤᱛᱚᱜ ᱢᱮᱱ ᱜᱟᱱᱚᱜᱼᱟ ᱡᱮ ᱡᱟᱦᱟᱸ ᱞᱮᱠᱟ ᱱᱤᱛᱚᱜ ᱧᱮᱞᱚᱜ ᱠᱟᱱᱟ ᱡᱮ ᱚᱱᱟ ᱠᱚ ᱟᱭᱤᱱ ᱛᱮᱱ ᱠᱟᱛᱮ, ᱡᱟᱦᱟᱸ ᱢᱟᱨᱮ ᱡᱟᱦᱟᱸ ᱛᱤᱱᱟᱹᱜ ᱟᱭᱤᱱ ᱛᱮᱭᱟᱨ ᱠᱟᱱ ᱛᱟᱦᱮᱱᱟ ᱯᱷᱤᱯᱛᱷ ᱥᱤᱰᱩᱞ ᱮᱨᱤᱭᱟ ᱠᱚ ᱞᱟᱹᱜᱤᱫ ᱛᱮ, ᱚᱱᱟ ᱠᱚ ᱟᱭᱤᱱ ᱛᱮᱱ ᱠᱟᱛᱮ ᱟᱠᱚᱣᱟᱜ ᱟᱭᱤᱱ ᱠᱚ ᱛᱚᱸᱜᱮ ᱫᱚᱦᱚᱭᱮᱫ ᱠᱟᱱᱟ ᱜᱚᱢᱠᱮ᱾ ᱟᱫᱚ ᱱᱚᱣᱟ ᱫᱚ ᱛᱚᱸᱜᱮ ᱫᱚ ᱚᱱᱟ ᱞᱟᱹᱜᱤᱫ ᱠᱚ ᱫᱚᱦᱚᱭᱮᱫᱟ, ᱪᱮᱫᱟᱜ ᱥᱮ ᱟᱵᱚ ᱜᱮᱵᱚᱱ ᱢᱮᱥᱟᱜ ᱠᱟᱱᱟ᱾ ᱫᱮᱠᱷᱚ, ᱵᱟᱹᱭᱨᱤ ᱫᱚ ᱥᱚᱵ ᱥᱚᱢᱚᱭ ᱪᱮᱥᱴᱟᱭᱟ ᱡᱮ ᱟᱢ ᱦᱟᱨᱟᱣ ᱞᱟᱹᱜᱤᱫ᱾ ᱟᱫᱚ ᱢᱮᱱᱟ ᱵᱟᱹᱭᱨᱤ ᱡᱩᱫᱤ ᱟᱢ, ᱚᱱᱮ ᱵᱟᱠᱚ ᱢᱮᱱᱟ, ᱚᱱᱮ ᱡᱩᱫᱤ ᱟᱢᱟᱜ ᱛᱤᱨᱮ ᱤᱭᱟᱹ ᱢᱮᱱᱟᱜᱼᱟ, ᱪᱷᱩᱨᱤ ᱢᱮᱱᱟᱜᱼᱟ, ᱟᱨ ᱚᱸᱰᱮ ᱡᱟᱦᱟᱸᱭ ᱡᱩᱫᱤ ᱚᱸᱰᱮ ᱢᱤᱫᱴᱤᱡ ᱦᱚᱛᱚᱫ ᱪᱟᱦᱮ ᱡᱟᱦᱟᱱᱟᱜ ᱚᱸᱰᱮᱱᱟᱜ ᱛᱟᱨᱵᱩᱡᱽ ᱜᱤᱰᱤᱭᱟᱭ, ᱤᱱᱟᱹᱠᱷᱟᱱ ᱩᱱᱤ ᱪᱟᱹᱠᱩᱣᱟᱜ ᱥᱩᱢᱩᱝ ᱫᱳᱥ ᱫᱚ ᱵᱟᱝ ᱠᱟᱱᱟ, ᱩᱱᱤ ᱜᱤᱰᱤᱭᱟᱜ, ᱩᱱᱤ ᱛᱟᱨᱵᱩᱡᱟᱜ ᱦᱚᱸ ᱫᱳᱥ ᱠᱟᱱᱟ᱾ ᱟᱢ ᱪᱮᱫᱟᱜ ᱚᱸᱰᱮᱢ ᱧᱩᱨᱩᱜᱼᱟ? ᱧᱮᱞᱮᱫ ᱟᱢ ᱱᱚᱣᱟᱛᱮ ᱜᱮᱜᱮᱫᱼᱟ᱾ ᱟᱫᱚ ᱱᱚᱝᱠᱟ ᱚᱵᱚᱥᱛᱷᱟ ᱨᱮ ᱟᱹᱫᱤᱵᱟᱹᱥᱤ ᱠᱚ ᱯᱷᱟᱸᱥᱟᱣ ᱟᱠᱟᱱᱟ ᱛᱮᱦᱮᱧ, ᱟᱨ ᱱᱚᱣᱟ ᱨᱮᱱᱟᱜ ᱰᱤᱥᱤᱡᱚᱱ ᱵᱟᱝ ᱠᱚ ᱦᱟᱛᱟᱣ ᱫᱟᱲᱮᱭᱟᱜ ᱠᱟᱱᱟ ᱟᱵᱚᱨᱮᱱ ᱵᱩᱫᱽᱫᱷᱤᱡᱤᱵᱤ, ᱡᱟᱦᱟᱸᱭ ᱚᱞ ᱯᱟᱲᱦᱟᱣ ᱦᱚᱲ ᱠᱚ, ᱥᱚᱢᱟᱡᱽ ᱨᱮᱱ ᱡᱟᱦᱟᱸ ᱞᱟᱹᱣᱲᱤᱭᱟᱹ ᱠᱚ ᱢᱮᱱᱚᱜᱚᱜ ᱠᱟᱱᱟ, ᱛᱮᱦᱮᱧ ᱦᱟᱹᱨᱤᱡ ᱱᱚᱣᱟ ᱤᱫᱤ ᱠᱟᱛᱮ ᱰᱤᱥᱤᱡᱚᱱ ᱛᱟᱠᱚ ᱵᱟᱹᱱᱩᱜ ᱟᱱᱟ᱾ ᱛᱮᱦᱮᱧ ᱡᱩᱫᱤ ᱦᱩᱱᱟᱹᱝ ᱰᱤᱥᱤᱡᱚᱱ ᱮᱢ ᱠᱮᱭᱟ ᱠᱚ ᱢᱟᱹᱡᱷᱤ ᱟᱨ ᱯᱟᱨᱜᱟᱱᱟ ᱦᱩᱱᱟᱹᱝ ᱡᱮ ᱟᱞᱮ ᱱᱚᱣᱟ ᱵᱷᱳᱴ ᱨᱮ ᱵᱟᱞᱮ ᱢᱮᱥᱟᱜ ᱠᱚᱜᱼᱟ ᱦᱩᱱᱟᱹᱝ, ᱤᱱᱟᱹ ᱠᱷᱟᱱ ᱤᱢᱯᱮᱠᱴ ᱛᱤᱱᱟᱹᱜ ᱯᱟᱲᱟᱣ ᱠᱚᱜᱼᱟ ᱦᱩᱱᱟᱹᱝ, ᱯᱨᱚᱵᱷᱟᱣ ᱠᱚ ᱛᱤᱱᱟᱹᱜ ᱯᱟᱲᱟᱣ ᱠᱚᱜᱼᱟ ᱦᱩᱱᱟᱹᱝ᱾ ᱛᱮᱦᱮᱧ ᱵᱷᱟᱞᱮ ᱨᱮᱥᱤᱭᱳ ᱠᱚᱢ ᱟᱠᱟᱱᱟ, ᱞᱮᱠᱤᱱ ᱱᱚᱣᱟ ᱦᱩᱱᱟᱹᱝ ᱟᱠᱚ ᱟᱫᱮᱥ ᱠᱚ ᱡᱟᱹᱨᱤ ᱠᱮᱭᱟ ᱯᱟᱨᱜᱟᱱᱟ ᱠᱚ, ᱢᱟᱹᱡᱷᱤ ᱠᱚ, ᱡᱮ ᱟᱞᱮ ᱫᱚ ᱱᱚᱣᱟ ᱚᱥᱟᱝᱵᱤᱫᱷᱟᱱᱤᱠ ᱵᱷᱳᱴ ᱨᱮ ᱵᱟᱞᱮ ᱢᱮᱥᱟᱜ ᱠᱟᱱᱟ᱾ ᱱᱚᱣᱟ ᱢᱮᱱ ᱨᱮᱱᱟᱜ ᱪᱷᱟᱢᱛᱟ ᱫᱚᱨᱠᱟᱨ, ᱟᱨ ᱚᱱᱟ ᱵᱟᱠᱚ ᱢᱮᱱᱟ will power. ᱛᱮᱦᱮᱧ ᱦᱟᱹᱨᱤᱡ will power ᱚᱱᱟ ᱡᱤᱱᱤᱥ ᱵᱟᱹᱱᱩᱜ ᱟᱱᱟ᱾ ᱟᱹᱰᱤᱜᱟᱱ ᱯᱚᱞᱤᱴᱤᱥᱤᱭᱟᱱ ᱠᱚ ᱟᱨ ᱥᱟᱶᱛᱟ ᱥᱩᱥᱟᱹᱨᱤᱭᱟᱹ ᱠᱚᱠᱚ ᱢᱮᱱ ᱫᱚᱠᱚ ᱢᱮᱱᱮᱜᱼᱟ ᱚᱥᱟᱝᱵᱤᱫᱷᱟᱱᱤᱠ ᱜᱮᱭᱟ, ᱞᱮᱠᱤᱱ ᱟᱹᱞᱤᱧ ᱞᱮᱠᱟ ᱟᱹᱞᱤᱧ ᱠᱷᱩᱞᱮᱟᱢ ᱢᱮᱱ ᱢᱟᱭ ᱥᱮ, ᱡᱩᱫᱤ ᱵᱟᱣᱮᱫ ᱜᱮᱭᱟ ᱚᱥᱟᱝᱵᱤᱫᱷᱟᱱᱤᱠ ᱜᱮᱭᱟ, ᱤᱧ ᱫᱚ ᱱᱚᱣᱟ ᱨᱮ ᱵᱟᱹᱧ ᱢᱮᱥᱟᱜ ᱠᱟᱱᱟ ᱢᱮᱱ ᱢᱟᱭ᱾ ᱟᱹᱞᱤᱧ ᱢᱟᱞᱤᱧ ᱥᱴᱮᱡ, ᱟᱹᱞᱤᱧᱟᱜ ᱢᱟ ᱵᱟᱭᱟᱱ ᱠᱚ ᱡᱟᱹᱨᱤ ᱟᱠᱟᱱᱟ, ᱟᱹᱞᱤᱧᱟᱜ ᱤᱭᱩᱴᱤᱭᱩᱵᱽ ᱨᱮ ᱪᱟᱞᱟᱜ ᱠᱟᱱᱟ᱾ ᱛᱚ ᱱᱚᱝᱠᱟᱱᱟᱜ ᱵᱟᱭᱟᱱ ᱪᱮᱫᱟᱜ ᱵᱟᱠᱚ ᱮᱢ ᱫᱟᱲᱮᱭᱟᱜ ᱠᱟᱱᱟ? ᱚᱥᱟᱝᱵᱤᱫᱷᱟᱱᱤᱠ ᱡᱤᱱᱤᱥ ᱠᱟᱱᱟ, ᱟᱹᱫᱤᱵᱟᱹᱥᱤ ᱱᱚᱣᱟ ᱨᱮ ᱟᱞᱚᱯᱮ ᱢᱮᱥᱟᱜᱼᱟ, ᱟᱞᱚᱯᱮ ᱢᱮᱥᱟᱜᱼᱟ᱾ ᱟᱨ ᱱᱚᱣᱟ ᱨᱮᱯᱮ ᱢᱮᱥᱟ ᱞᱮᱱᱠᱷᱟᱱ ᱱᱚᱣᱟ ᱱᱩᱠᱥᱟᱱ ᱦᱩᱭᱩᱜᱼᱟ, ᱞᱟᱵᱷ ᱫᱚ ᱵᱟᱹᱱᱩᱜ ᱟᱱᱟ᱾ ᱛᱮᱦᱮᱧ ᱦᱟᱹᱨᱤᱡ, ᱛᱮᱦᱮᱧ ᱵᱤᱰᱤᱳ ᱠᱚᱣᱟᱜ ᱱᱚᱜᱼᱚᱭ ᱮᱱᱟᱝ ᱟᱹᱞᱤᱧ ᱮᱱᱟᱝ ᱞᱤᱧ ᱯᱳᱥᱴ ᱟᱠᱟᱫᱼᱟ, ᱵᱟᱨᱭᱟ ᱵᱤᱰᱤᱳ ᱠᱚ ᱩᱱᱠᱩ ᱠᱚ ᱜᱨᱮᱯᱛᱟᱨ ᱮᱱᱟ ᱠᱤᱱ, ᱩᱱᱠᱤᱱ ᱥᱚᱪᱟᱞᱚᱭ ᱠᱤᱱ ᱜᱷᱚᱴᱟᱞᱟ ᱟᱠᱟᱫᱼᱟ᱾ ᱛᱚ ᱛᱮᱦᱮᱧ ᱡᱩᱫᱤ ᱥᱟᱹᱦᱤ ᱢᱟᱭᱱᱟ ᱛᱮ 10 ᱴᱟᱠᱟ ᱠᱷᱚᱨᱪᱟ ᱠᱟᱛᱮ ᱟᱨᱴᱤᱟᱭ ᱞᱤᱧ ᱠᱚᱭᱮᱭᱟ ᱵᱤᱰᱤᱳ, ᱡᱮ ᱱᱩᱭ ᱢᱩᱠᱷᱤᱭᱟᱹ ᱪᱮᱫ ᱪᱮᱫ ᱠᱚᱭ ᱠᱟᱹᱢᱤ ᱟᱠᱟᱫᱼᱟᱭ 5 ᱥᱟᱞ ᱨᱮᱱᱟᱜ, ᱤᱧ ᱰᱤᱴᱮᱞ ᱤᱢᱟᱹᱧ ᱢᱮ, ᱤᱱᱟᱹᱠᱷᱟᱱ ᱱᱩᱠᱩ ᱡᱮᱛᱮ ᱡᱮᱞ ᱠᱚ ᱪᱟᱞᱟᱜᱼᱟ᱾ ᱟᱫᱚ ᱱᱩᱠᱩ ᱫᱚ ᱡᱮᱞ, ᱟᱹᱵᱤᱱ ᱱᱚᱜᱼᱚᱭ ᱦᱟᱞᱮ ᱨᱮ ᱟᱞᱮ ᱡᱷᱟᱲᱠᱷᱚᱸᱰ ᱨᱮ ᱵᱟᱲᱟ ᱵᱤᱵᱟᱫ ᱪᱟᱞᱟᱜ ᱠᱟᱱᱟ, ᱯᱩᱡᱟ ᱥᱤᱝᱜᱷᱟᱞ᱾ ᱮᱠᱟᱞ᱾ ᱯᱩᱡᱟ ᱥᱤᱝᱜᱷᱟᱞ ᱡᱟᱦᱟᱸᱭ ᱡᱮ ᱯᱮᱭᱟ ᱯᱩᱱᱭᱟ ᱵᱤᱵᱷᱟᱜᱽ ᱨᱤᱱᱤᱡ ᱥᱚᱪᱤᱵᱽ ᱠᱟᱱᱟᱭ, ᱠᱷᱟᱱ ᱥᱚᱪᱤᱵᱽ ᱠᱟᱱᱟᱭ, ᱢᱟᱭᱱᱤᱝ ᱚᱯᱷᱤᱥᱟᱨ, ᱢᱟᱭᱱᱤᱝ ᱵᱤᱵᱷᱟᱜᱽ ᱨᱤᱱᱤᱡ ᱥᱚᱪᱤᱵᱽ ᱠᱟᱱᱟᱭ, ᱦᱮᱸ ᱪᱮ, ᱩᱫᱽᱫᱳᱜᱽ ᱵᱤᱵᱷᱟᱜᱽ ᱨᱤᱱᱤᱡ ᱥᱚᱪᱤᱵᱽ ᱠᱟᱱᱟᱭ᱾ ᱛᱚ ᱟᱹᱵᱤᱱ ᱩᱱᱤ ᱞᱮᱠᱟᱱ ᱦᱚᱲ ᱠᱚ ᱡᱟᱦᱟᱸ ᱨᱮᱜᱮ ᱰᱤᱥᱤ ᱛᱟᱦᱮᱸᱭᱮᱱᱟᱭ, ᱱᱚᱜᱼᱚ ᱱᱚᱝᱠᱟᱱ ᱢᱩᱠᱷᱤᱭᱟᱹ ᱠᱚ ᱟᱫᱷᱟ, ᱢᱟᱱᱮ, ᱢᱚᱦᱨᱟ ᱵᱮᱱᱟᱣ ᱠᱟᱛᱮ ᱚᱸᱰᱮᱱᱟᱜ ᱢᱟᱱᱨᱮᱜᱟ ᱨᱮᱱᱟᱜ ᱡᱟᱦᱟᱸ ᱞᱩᱴ ᱦᱩᱭ ᱟᱠᱟᱱᱟ, ᱚᱱᱟ ᱢᱟᱱᱨᱮᱜᱟ ᱨᱮᱱᱟᱜ ᱞᱩᱴ ᱨᱮ ᱢᱩᱠᱷᱤᱭᱟᱹ ᱠᱚᱠᱚ ᱥᱟᱭᱤᱱᱟ᱾ ᱛᱚ ᱢᱩᱠᱷᱤᱭᱟᱹ ᱠᱚ ᱥᱟᱭᱤᱱᱟ, ᱛᱚ ᱰᱤᱥᱤ ᱮᱠᱞᱟ ᱢᱟ ᱵᱟᱭ ᱪᱟᱞᱟᱜᱼᱟ, ᱛᱚ ᱮ ᱵᱷᱤ ᱡᱟᱭᱮᱜᱟ᱾ ᱮᱠᱟᱞ, ᱦᱮᱸ᱾ ᱱᱩᱭ ᱢᱩᱠᱷᱤᱭᱟᱹ ᱦᱚᱸᱭ ᱪᱟᱞᱟᱜᱼᱟ ᱡᱮᱞ᱾ ᱛᱚ ᱱᱚᱣᱟ ᱡᱤᱱᱤᱥ ᱫᱚ ᱱᱩᱠᱩ ᱢᱩᱠᱷᱤᱭᱟᱹ ᱢᱟᱱᱮ ᱵᱟᱲᱟ ᱵᱚᱠᱟ ᱛᱷᱚᱛᱞᱚ ᱜᱮᱭᱟ ᱛᱚᱠᱚ, ᱢᱟᱱᱮ ᱵᱚᱠᱟ ᱛᱷᱚᱛᱞᱚ ᱛᱮ ᱱᱩᱠᱩ ᱫᱚᱠᱚ ᱢᱮᱥᱟᱜ ᱠᱟᱱᱟ ᱡᱮ ᱦᱟᱢ ᱵᱚᱦᱩᱛ ᱠᱟᱢᱟ ᱞᱮᱝᱜᱮ᱾ ᱥᱟᱞᱠᱷᱟᱱ ᱢᱩᱨᱢᱩᱭ ᱢᱮᱱ ᱛᱟᱦᱮᱱᱚᱜ ᱠᱤ ᱢᱩᱠᱷᱤᱭᱟᱹ ᱪᱩᱱᱟᱣ ᱦᱳ ᱡᱟᱭᱮᱜᱟ ᱛᱚ ᱥᱟᱵ ᱠᱟᱨᱳᱲᱯᱚᱛᱤ ᱵᱟᱱᱮᱜᱟ᱾ ᱠᱟᱨᱳᱲᱯᱚᱛᱤ ᱠᱟ ᱜᱷᱟᱠᱯᱚᱛᱤ ᱱᱮ, ᱢᱟᱱᱮ ᱦᱚᱲᱮ ᱧᱮᱞᱮ ᱠᱷᱟᱱ ᱜᱮ ᱡᱚᱦᱟᱨ ᱟᱠᱟᱣᱫᱮ ᱠᱷᱟᱱᱮ ᱧᱤᱨᱟᱭ᱾ ᱪᱟ ᱠᱷᱤᱞᱟᱱᱟ ᱯᱟᱲᱮᱜᱟ ᱱᱟ, ᱪᱟ ᱠᱷᱟᱣᱟ ᱦᱩᱭᱩᱜᱼᱟ᱾ ᱡᱟᱦᱟᱸᱭ ᱦᱚᱲᱮ ᱦᱤᱡᱩᱜᱼᱟ, ᱪᱟ ᱠᱷᱟᱣᱟ ᱦᱩᱭᱩᱜᱼᱟ᱾ ᱵᱷᱟᱹᱭ ᱢᱩᱠᱷᱤᱭᱟᱹ ᱡᱚᱦᱟᱨ, ᱢᱩᱠᱷᱤᱭᱟᱹ ᱥᱟᱦᱮᱵ ᱮᱢ ᱢᱮᱱ ᱟᱠᱟᱣᱫᱮ ᱠᱷᱟᱱᱮ ᱧᱤᱨᱟ᱾ ᱪᱮᱫᱟᱜ ᱮ ᱧᱤᱨᱟ? 2 ᱯᱩᱭᱥᱟᱹ ᱨᱮᱱᱟᱜ ᱠᱟᱢᱟᱣ ᱵᱟᱭ ᱦᱩᱭᱩᱜᱼᱟ᱾ ᱡᱟᱦᱟᱸᱭᱟᱜ 2 ᱱᱚᱢᱵᱚᱨ ᱯᱩᱭᱥᱟᱹ ᱢᱮᱱᱟᱜᱼᱟ, ᱡᱟᱦᱟᱸᱭ ᱦᱟᱥᱟᱭ ᱠᱩᱢᱵᱽᱲᱩᱭᱮᱫᱼᱟᱭ, ᱟᱹᱠᱷᱨᱤᱧᱮᱫᱼᱟᱭ, ᱩᱱᱤ ᱴᱷᱮᱱ ᱯᱩᱭᱥᱟᱹ ᱢᱮᱱᱟᱜᱼᱟ᱾ ᱩᱱᱠᱩ ᱫᱚ ᱛᱤᱸᱜᱩ ᱠᱟᱛᱮ ᱱᱚᱣᱟ ᱯᱩᱭᱥᱟᱹ ᱠᱚ ᱤᱱᱵᱷᱮᱥᱴ ᱮᱫᱼᱟ, ᱯᱚᱞᱤᱴᱤᱠᱟᱞ ᱤᱱᱵᱷᱮᱥᱴᱢᱮᱱᱴ ᱠᱚ ᱢᱮᱱᱟ ᱱᱚᱣᱟ ᱫᱚ᱾ ᱟᱨ ᱩᱱᱤ ᱤᱱᱵᱷᱮᱥᱴ ᱠᱟᱛᱮ ᱟᱨ ᱦᱚᱲᱮ ᱞᱟᱹᱭ ᱟᱠᱚ ᱠᱟᱱᱟ, ᱤᱧ ᱫᱚ ᱵᱤᱨᱟᱴ ᱤᱧ ᱠᱟᱹᱢᱤ ᱠᱟᱱᱟ, ᱱᱚᱜᱼᱚᱭ ᱤᱧ ᱫᱟᱬᱟᱱ ᱠᱟᱱᱟ᱾ ᱪᱮᱫ ᱮ ᱫᱟᱬᱟᱱ ᱠᱟᱱᱟ? ᱭᱟ, ᱠᱟᱹᱢᱤ ᱨᱮᱱᱟᱜ, ᱵᱤᱠᱟᱥ ᱨᱮᱱᱟᱜ ᱯᱚᱨᱤᱵᱷᱟᱥᱟ ᱫᱚ ᱪᱮᱫ? ᱨᱳᱰ ᱟᱨ ᱨᱟᱥᱛᱟ, ᱱᱟᱹᱞᱤ ᱟᱨ ᱜᱟᱹᱞᱤ, ᱚᱱᱟ ᱫᱚᱧ ᱡᱚᱢᱟ? ᱤᱧ ᱪᱟᱦᱮᱧ ᱡᱚᱱᱢᱚ ᱟᱠᱟᱱᱟᱹᱧ, ᱤᱧ ᱚᱞ ᱯᱟᱲᱦᱟᱣ ᱮᱱᱟ, ᱤᱧᱟᱹᱜ ᱪᱮᱫ ᱞᱟᱹᱠᱛᱤᱭᱟᱱᱟ? ᱤᱧᱟᱹᱜ ᱨᱳᱡᱽᱜᱟᱨ᱾ ᱛᱮᱦᱮᱧ ᱡᱟᱯᱟᱱ ᱟᱨ ᱥᱤᱝᱜᱟᱯᱩᱨ ᱨᱮᱫᱚ, ᱚᱸᱰᱮ ᱫᱚ ᱵᱤᱠᱟᱥ ᱫᱚ ᱪᱮᱫ ᱠᱚ ᱢᱮᱱᱟ? ᱨᱳᱡᱽᱜᱟᱨ᱾ ᱛᱚ ᱛᱮᱦᱮᱧ ᱟᱢ ᱨᱳᱡᱽᱜᱟᱨ ᱨᱮᱱᱟᱜ ᱮᱢ ᱠᱟᱛᱷᱟ ᱫᱟᱲᱮᱭᱟᱜᱼᱟ? ᱟᱢ ᱴᱷᱮᱱ ᱵᱷᱤᱡᱚᱱ ᱛᱟᱢ ᱢᱮᱱᱟᱜ? ᱠᱚᱱᱥᱮᱯᱴ ᱵᱟᱹᱱᱩᱜ ᱛᱟᱢᱟ᱾ ᱤᱧ 2 ᱥᱟᱞ ᱛᱮ ᱡᱟᱛᱮᱧ ᱨᱳᱡᱽᱜᱟᱨ ᱫᱟᱲᱮᱭᱟᱠᱚᱣᱟ, ᱤᱧ ᱴᱷᱮᱱ ᱱᱚᱣᱟ ᱵᱷᱤᱡᱚᱱ ᱛᱟᱦᱮᱱ ᱫᱚᱨᱠᱟᱨ᱾ ᱟᱨ ᱢᱩᱠᱷᱤᱭᱟᱹ ᱴᱷᱮᱱ ᱫᱚ ᱚᱱᱟ ᱵᱷᱤᱡᱚᱱ ᱫᱚ ᱛᱟᱠᱚ ᱵᱟᱹᱱᱩᱜ ᱟᱱᱟ, ᱨᱳᱰ ᱟᱨ ᱨᱟᱥᱛᱟ ᱜᱮᱠᱚ ᱧᱮᱞ ᱧᱟᱢᱮᱜᱼᱟ᱾ ᱟᱹᱞᱤᱧ ᱞᱤᱧ ᱞᱟᱹᱭ ᱟᱹᱵᱤᱱᱟ, ᱵᱟᱝᱠᱷᱟᱱ ᱵᱷᱤᱰᱤᱭᱳ ᱞᱤᱧ ᱵᱷᱮᱡᱟ ᱟᱹᱵᱤᱱᱟ᱾ ᱟᱞᱮ ᱫᱚ ᱱᱚᱝᱠᱟᱱ ᱥᱟᱦᱟᱨ, ᱢᱟᱱᱮ ᱴᱟᱣᱩᱱ ᱠᱷᱚᱱ ᱫᱷᱟᱨᱮ ᱨᱮ ᱢᱮᱱᱟᱜ ᱞᱮᱭᱟ, ᱮᱠᱫᱚᱢ ᱡᱟᱯᱟᱜ ᱨᱮ᱾ ᱟᱞᱮᱭᱟᱜ ᱞᱟᱹᱭ ᱟᱹᱵᱤᱱ ᱠᱟᱱᱟᱞᱤᱧ, ᱡᱟᱹᱯᱩᱫ ᱫᱤᱱ ᱞᱮᱠᱟ ᱫᱟᱜ ᱞᱤᱸᱜᱤᱱ ᱠᱟᱱᱟ᱾ ᱢᱟᱱᱮ ᱥᱮᱛᱟᱜ ᱠᱷᱚᱱ ᱟᱹᱭᱩᱵ ᱞᱤᱸᱜᱤᱱᱟ, ᱜᱚᱴᱟ ᱥᱤᱧ, ᱢᱟᱱᱮ 24 ᱜᱷᱚᱱᱴᱟ ᱞᱤᱸᱜᱤᱱ ᱛᱟᱞᱮᱭᱟ᱾ ᱦᱚᱨ ᱛᱟᱞᱮ, ᱥᱚᱲᱚᱠ ᱛᱟᱞᱮ ᱵᱟᱹᱱᱩᱜ ᱟᱱᱟ᱾ ᱱᱤᱛᱚᱜ ᱠᱷᱚᱱ ᱫᱚ ᱵᱟᱹᱱᱩᱜ ᱟᱱᱟ, 5 ᱥᱟᱞ᱾ ᱟᱫᱚ ᱤᱱᱟᱹ ᱠᱷᱟᱱ ᱟᱹᱞᱤᱧ ᱚᱱᱟ ᱞᱟᱹᱜᱤᱫ ᱚᱠᱚᱭ ᱞᱤᱧ ᱥᱟᱵ? ᱮᱠᱟᱞ, ᱮᱠᱟᱞ ᱜᱚᱢᱠᱮ, ᱟᱵᱤᱱ ᱡᱟᱦᱟᱸ ᱞᱮᱠᱟ ᱩᱱᱠᱩ ᱠᱚ ᱢᱮᱱᱟ, "ᱨᱳᱰ ᱨᱟᱥᱛᱟ ᱦᱟᱢ ᱵᱟᱱᱟᱭᱮᱝᱜᱮ, ᱥᱚᱵ ᱠᱩᱪ ᱫᱮᱠᱷᱮᱝᱜᱮ᱾" ᱭᱟᱨ ᱛᱩᱢ ᱫᱤᱠᱷᱟᱭ ᱱᱟᱦᱤ ᱫᱮ ᱨᱟᱦᱟ ᱠᱭᱟ? ᱟᱵᱷᱤ ᱟᱱᱫᱷᱟ ᱛᱷᱟ? ᱮᱠᱟᱞ ᱜᱚᱢᱠᱮ᱾ चुनाव जीतने के बाद तेरा आँख खुलेगा? ᱮᱠᱟᱞ ᱜᱚᱢᱠᱮ, ᱱᱚᱣᱟ ᱦᱟᱸᱜ ᱠᱟᱛᱷᱟ ᱫᱚ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱱᱟᱥᱮᱭᱟᱜ ᱦᱩᱰᱤᱧ ᱡᱤᱨᱟᱹᱣ ᱨᱮᱭᱟᱜ ᱦᱟᱛᱟᱣ ᱦᱩᱭᱩᱜ ᱠᱟᱱᱟ, ᱚᱠᱛᱚ ᱦᱩᱭᱩᱜ ᱠᱟᱱᱟ᱾ ᱤᱱᱟᱹ ᱛᱟᱭᱚᱢ ᱟᱨᱦᱚᱸ ᱫᱚᱦᱲᱟ ᱛᱮᱧ ᱦᱤᱡᱩᱜ ᱠᱟᱱᱟ᱾ ᱢᱮᱱ ᱜᱟᱱᱚᱜᱼᱟ ᱡᱮ ᱱᱤᱛᱚᱜ ᱡᱟᱦᱟᱸ ᱛᱤᱱᱟᱹᱜ ᱜᱮ ᱱᱤᱛᱚᱜ ᱧᱮᱞᱚᱜ ᱠᱟᱱᱟ, ᱢᱟᱱᱨᱮᱜᱟ ᱨᱮᱭᱟᱜ ᱡᱟᱦᱟᱸ ᱛᱤᱱᱟᱹᱜ ᱜᱮ ᱜᱷᱚᱴᱟᱞᱟ ᱡᱟᱦᱟᱸ ᱫᱚ ᱥᱟᱢᱟᱝ ᱨᱮ ᱥᱚᱫᱚᱨ ᱠᱟᱱᱟ, ᱡᱟᱦᱟᱸ ᱫᱚ ᱯᱩᱡᱟ ᱥᱤᱝᱜᱷᱟᱞ ᱠᱚ ᱮᱨᱮᱥᱴ ᱠᱟᱫᱮᱭᱟ ᱠᱚ ᱱᱚᱣᱟ ᱢᱟᱢᱞᱟ ᱨᱮ, ᱛᱚ ᱱᱤᱛᱚᱜ ᱧᱮᱞᱚᱜ ᱠᱟᱱᱟ ᱡᱮ ᱱᱚᱝᱠᱟᱱᱟᱜ ᱜᱷᱚᱴᱟᱞᱟ ᱡᱟᱦᱟᱸ ᱛᱤᱱᱟᱹᱜ ᱜᱮ ᱦᱩᱭᱩᱜ ᱠᱟᱱᱟ, ᱛᱚ ᱱᱚᱣᱟ ᱜᱷᱚᱴᱟᱞᱟ ᱨᱮ ᱡᱟᱦᱟᱸ ᱛᱤᱱᱟᱹᱜ ᱜᱮ ᱢᱮᱱ ᱜᱟᱱᱚᱜᱼᱟ ᱡᱮ ᱢᱩᱠᱷᱤᱭᱟᱹ ᱠᱚ ᱦᱚᱸ ᱥᱟᱭᱫ ᱯᱟᱞᱮ ᱠᱷᱟᱱ ᱢᱮᱱᱟᱜ ᱟᱠᱟᱫ ᱠᱚᱣᱟ᱾ ᱪᱮᱫᱟᱜ ᱥᱮ ᱱᱤᱛᱚᱜ ᱡᱩᱫᱤ ᱱᱚᱣᱟ ᱢᱟᱢᱞᱟ ᱨᱮ ᱡᱩᱫᱤ ᱧᱮᱞ ᱜᱟᱱᱚᱜ ᱠᱷᱟᱱ ᱫᱚ ᱱᱚᱣᱟ ᱡᱟᱦᱟᱸ ᱢᱟᱱᱨᱮᱜᱟ ᱜᱷᱚᱴᱟᱞᱟ ᱦᱩᱭᱩᱜ ᱠᱟᱱᱟ, ᱢᱩᱠᱷᱤᱭᱟᱹ ᱵᱟᱠᱷᱟᱱ ᱫᱚ ᱱᱚᱣᱟ ᱠᱚᱫᱚ ᱵᱟᱝ ᱦᱩᱭᱩᱜᱼᱟ᱾ ᱛᱚ ᱱᱚᱣᱟ ᱠᱚ ᱟᱹᱰᱤ ᱜᱟᱱ ᱠᱟᱛᱷᱟ ᱢᱮᱱᱟᱜ ᱟᱠᱟᱫᱟ, ᱱᱚᱣᱟ ᱵᱟᱵᱚᱫ ᱛᱮ ᱟᱨᱦᱚᱸ ᱥᱟᱢᱮᱞᱟ ᱥᱮᱫ ᱛᱮ ᱪᱟᱨᱪᱟ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱫᱚᱨᱵᱟᱨ ᱨᱮ ᱜᱟᱞᱢᱟᱨᱟᱣ ᱦᱩᱭᱩᱜ ᱠᱟᱱᱟ ᱡᱮ ᱱᱤᱛᱚᱜ ᱯᱚᱧᱪᱟᱭᱮᱛ ᱵᱟᱪᱷᱱᱟᱣ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮ, ᱢᱮᱱᱫᱚ ᱱᱤᱛᱚᱜ ᱡᱟᱦᱟᱸ ᱠᱚ ᱴᱚᱴᱷᱟ ᱨᱮ ᱡᱷᱟᱲᱠᱷᱚᱸᱰ ᱨᱮ ᱱᱤᱛᱚᱜ ᱯᱚᱧᱪᱟᱭᱮᱛ ᱵᱟᱪᱷᱱᱟᱣ ᱦᱩᱭᱩᱜ ᱠᱟᱱᱟ, ᱢᱮᱱᱫᱚ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟᱥ ᱠᱚ ᱢᱮᱱᱟᱜ ᱟᱠᱟᱫᱟ, ᱚᱱᱟ ᱠᱚᱨᱮ ᱢᱩᱠᱷᱤᱭᱟᱹ ᱠᱚ ᱛᱤᱸᱜᱩ ᱟᱠᱟᱱᱟ᱾ ᱢᱮᱱᱫᱚ ᱩᱱᱠᱩ ᱢᱩᱠᱷᱤᱭᱟᱹ ᱫᱚ ᱱᱚᱣᱟ ᱠᱟᱹᱢᱤ ᱞᱟᱹᱜᱤᱫ ᱠᱚ ᱛᱤᱸᱜᱩ ᱠᱟᱱᱟ ᱡᱮ ᱥᱚᱨᱠᱟᱨ ᱯᱟᱦᱴᱟ ᱠᱷᱚᱱᱟᱜ ᱡᱟᱦᱟᱸ ᱛᱤᱱᱟᱹᱜ ᱜᱮ ᱯᱨᱚᱡᱮᱠᱴ ᱠᱚ ᱦᱤᱡᱩᱜᱼᱟ, ᱥᱟᱱᱟᱢ ᱚᱱᱟ ᱠᱚᱨᱮ ᱟᱠᱚ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱚᱲᱟᱜ ᱚᱲᱟᱜ ᱛᱮᱠᱚ ᱥᱮᱴᱮᱨᱟ᱾ ᱢᱮᱱᱠᱷᱟᱱ ᱱᱚᱣᱟ ᱛᱤᱱᱟᱹᱜ ᱯᱨᱚᱡᱮᱠᱴ ᱡᱟᱦᱟᱸ ᱛᱤᱱᱟᱹᱜ ᱥᱮᱴᱮᱨᱚᱜ ᱠᱟᱱᱟ, ᱪᱮᱫ ᱚᱱᱟ ᱠᱚ ᱥᱮᱴᱮᱨᱚᱜ ᱠᱟᱱᱟ, ᱥᱮ ᱚᱱᱟ ᱠᱚ ᱡᱟᱦᱟᱸ ᱛᱤᱱᱟᱹᱜ ᱢᱩᱠᱷᱤᱭᱟᱹ ᱯᱚᱫᱽ ᱨᱮ ᱱᱤᱛᱚᱜ ᱛᱤᱸᱜᱩ ᱟᱠᱟᱱᱟ ᱠᱚ, ᱮᱴᱟᱜ ᱢᱮᱱᱫᱚ ᱤᱱᱴᱟᱨᱠᱟᱥᱴ ᱢᱮᱨᱮᱡᱽ ᱨᱮ ᱡᱟᱦᱟᱸ ᱛᱤᱱᱟᱹᱜ ᱠᱚ ᱵᱟᱯᱞᱟ ᱟᱠᱟᱱᱟ ᱠᱚ, ᱩᱱᱠᱩ ᱦᱚᱸᱠᱚ ᱛᱤᱸᱜᱩ ᱟᱠᱟᱱᱟ ᱢᱩᱠᱷᱤᱭᱟᱹ ᱨᱮ᱾ ᱛᱚ ᱱᱚᱣᱟ ᱨᱮ ᱧᱮᱞ ᱜᱟᱱᱚᱜᱼᱟ ᱡᱮ ᱡᱟᱦᱟᱸ ᱛᱤᱱᱟᱹᱜ ᱜᱮ ᱟᱹᱫᱤᱵᱟᱹᱥᱤ ᱡᱩᱲᱩ ᱡᱟᱦᱟᱸ ᱢᱮᱱᱟᱜ ᱟᱠᱟᱫᱟ, ᱛᱚ ᱱᱚᱣᱟ ᱡᱩᱲᱩ ᱪᱮᱫ ᱟᱹᱫᱤᱵᱟᱹᱥᱤ ᱠᱚ ᱮᱲᱮ ᱦᱚᱪᱚᱜ ᱠᱟᱱᱟ? ᱟᱨ ᱛᱤᱱᱟᱹᱜ ᱜᱟᱱ ᱱᱟᱯᱟᱭ ᱦᱩᱭᱩᱜ ᱠᱟᱱᱟ ᱱᱚᱣᱟ ᱯᱚᱧᱪᱟᱭᱮᱛ ᱵᱟᱪᱷᱱᱟᱣ ᱤᱫᱤ ᱠᱟᱛᱮ, ᱱᱚᱣᱟ ᱜᱟᱞᱢᱟᱨᱟᱣ ᱛᱮᱜᱮ ᱤᱧ ᱥᱟᱶᱛᱮ ᱯᱮᱲᱟ ᱱᱤᱛᱚᱜ ᱡᱚᱯᱲᱟᱣ ᱢᱮᱱᱟᱜ ᱟᱠᱟᱫ ᱠᱤᱱᱟᱹ, ᱩᱱᱠᱤᱱ ᱫᱚᱦᱲᱟᱧ ᱥᱟᱹᱜᱩᱱ ᱫᱟᱨᱟᱢ ᱠᱮᱭᱟ᱾ ᱢᱮᱱᱠᱷᱟᱱ ᱱᱤᱛᱚᱜ ᱜᱟᱱᱚᱜ ᱠᱟᱱᱟ ᱡᱮ ᱱᱤᱛᱚᱜ ᱡᱟᱦᱟᱸ ᱞᱮᱠᱟ ᱯᱚᱧᱪᱟᱭᱮᱛ ᱵᱟᱪᱷᱱᱟᱣ ᱦᱩᱭᱩᱜ ᱠᱟᱱᱟ, ᱱᱚᱣᱟ ᱯᱚᱧᱪᱟᱭᱮᱛ ᱵᱟᱪᱷᱱᱟᱣ ᱨᱮ ᱟᱹᱰᱤ ᱜᱟᱱ ᱱᱤᱛᱚᱜ ᱟᱹᱫᱤᱵᱟᱹᱥᱤ ᱴᱚᱴᱷᱟ ᱨᱮ, ᱢᱮᱱᱫᱚ ᱯᱷᱤᱯᱛᱷ ᱥᱤᱰᱩᱞ ᱮᱨᱤᱭᱟ ᱠᱚᱨᱮ ᱟᱹᱰᱤ ᱜᱟᱱ ᱟᱹᱫᱤᱵᱟᱹᱥᱤ ᱛᱤᱨᱞᱟᱹ ᱠᱚᱦᱚᱸ ᱵᱟᱪᱷᱱᱟᱣ ᱰᱟᱹᱦᱤ ᱨᱮᱠᱚ ᱟᱬᱜᱚ ᱟᱠᱟᱱᱟ᱾ ᱩᱱᱠᱩ ᱠᱚᱣᱟᱜ ᱱᱚᱣᱟ ᱮᱱᱮᱢ ᱢᱮᱱᱟᱜ ᱟᱠᱟᱫᱟ ᱡᱮ ᱫᱟᱨᱟᱭ ᱠᱟᱱ ᱫᱤᱱ ᱨᱮ ᱩᱱᱠᱩ ᱦᱚᱸ ᱥᱚᱨᱠᱟᱨ ᱠᱷᱚᱱᱟᱜ ᱡᱟᱦᱟᱸ ᱛᱤᱱᱟᱹᱜ ᱜᱮ ᱯᱨᱚᱡᱮᱠᱴ ᱠᱚ ᱦᱤᱡᱩᱜᱼᱟ, ᱚᱱᱟ ᱥᱟᱱᱟᱢ ᱟᱛᱳ ᱴᱚᱴᱷᱟ ᱛᱮ ᱥᱮᱴᱮᱨᱚᱜ ᱢᱟ᱾ ᱢᱮᱱᱠᱷᱟᱱ ᱚᱱᱟ ᱠᱚ ᱡᱟᱦᱟᱸ ᱛᱤᱱᱟᱹᱜ ᱯᱨᱚᱡᱮᱠᱴ ᱦᱤᱡᱩᱜᱼᱟ, ᱛᱚ ᱱᱚᱣᱟ ᱠᱚ ᱯᱨᱚᱡᱮᱠᱴ ᱛᱤᱱᱟᱹᱜ ᱪᱮᱫ ᱪᱮᱫ ᱦᱮᱡ ᱠᱟᱱᱟ ᱥᱮ ᱛᱤᱱᱟᱹᱜ ᱵᱟᱝ ᱦᱮᱡ ᱠᱟᱱᱟ, ᱱᱚᱣᱟ ᱠᱚ ᱥᱟᱱᱟᱢ ᱩᱱᱤ ᱢᱩᱠᱷᱤᱭᱟᱹ ᱵᱟᱲᱟᱭ ᱞᱟᱹᱠᱛᱤ ᱠᱟᱱᱟ᱾ ᱟᱨ ᱵᱟᱲᱟᱭ ᱛᱟᱭᱚᱢ ᱜᱮ ᱱᱚᱣᱟ ᱠᱚ ᱥᱟᱱᱟᱢ ᱩᱛᱱᱟᱹᱣ ᱨᱮᱭᱟᱜ ᱠᱟᱹᱢᱤ ᱠᱚᱨᱟᱣ ᱫᱟᱲᱮᱭᱟᱜᱼᱟ᱾ ᱢᱮᱱᱠᱷᱟᱱ ᱪᱮᱫ ᱥᱟᱹᱨᱤᱜᱮ ᱱᱚᱣᱟ ᱠᱚ ᱠᱟᱹᱢᱤ ᱦᱚᱨᱟ ᱤᱫᱤ ᱠᱟᱛᱮ ᱢᱩᱠᱷᱤᱭᱟᱹ ᱠᱚᱣᱟᱜ ᱛᱤᱱᱟᱹᱜ ᱮᱱᱮᱢ ᱢᱮᱱᱟᱜ ᱟᱠᱟᱫᱟ ᱥᱮ ᱱᱤᱛᱚᱜ ᱛᱤᱱᱟᱹᱜ ᱜᱟᱱ ᱴᱚᱴᱷᱟ ᱨᱮ ᱠᱟᱹᱢᱤᱭᱮᱫ ᱠᱟᱱᱟ ᱠᱚ, ᱱᱚᱣᱟ ᱵᱟᱵᱚᱫ ᱛᱮᱜᱮ ᱛᱮᱦᱮᱧ ᱜᱟᱞᱢᱟᱨᱟᱣ ᱦᱩᱭᱩᱜ ᱠᱟᱱᱟ᱾ ᱟᱨ ᱱᱤᱛᱚᱜ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱯᱚᱧᱪᱟᱭᱮᱛ ᱤᱞᱮᱠᱥᱚᱱ ᱢᱟ ᱦᱩᱭᱩᱜ ᱠᱟᱱ ᱜᱮᱭᱟ᱾ ᱯᱚᱧᱪᱟᱭᱮᱛ ᱤᱞᱮᱠᱥᱚᱱ ᱨᱮ ᱟᱹᱰᱤ ᱜᱟᱱ ᱡᱟᱦᱟᱸ ᱛᱤᱱᱟᱹᱜ ᱜᱮ ᱟᱹᱜᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱱᱤᱛᱚᱜ ᱠᱚ ᱵᱤᱨᱳᱫᱷ ᱠᱚ ᱥᱚᱫᱚᱨᱮᱫ ᱠᱟᱱᱟ᱾ ᱪᱮᱫᱟᱜ ᱥᱮ ᱩᱱᱠᱩ ᱠᱚᱣᱟᱜ ᱞᱟᱹᱭ ᱡᱮ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱢᱮᱱᱟᱜ ᱟᱠᱟᱫᱟ, ᱚᱱᱟ ᱠᱚᱨᱮ ᱯᱚᱧᱪᱟᱭᱮᱛ ᱤᱞᱮᱠᱥᱚᱱ ᱵᱟᱝ ᱦᱩᱭᱩᱜ ᱠᱟᱱᱟ, ᱢᱟᱱᱮ ᱵᱟᱝ ᱦᱩᱭᱩᱜ ᱞᱟᱹᱠᱛᱤ ᱠᱟᱱᱟ᱾ ᱪᱮᱫᱟᱜ ᱥᱮ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱠᱚᱨᱮ ᱡᱟᱦᱟᱸ ᱛᱤᱱᱟᱹᱜ ᱜᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱟᱠᱟᱫᱟ, ᱛᱚ ᱱᱚᱣᱟ ᱛᱟᱦᱮᱱ ᱛᱩᱞᱩᱡ ᱛᱮ ᱯᱚᱧᱪᱟᱭᱮᱛ ᱵᱟᱪᱷᱱᱟᱣ ᱵᱟᱝ ᱦᱩᱭᱩᱜᱼᱟ, ᱱᱚᱝᱠᱟ ᱠᱚ ᱟᱹᱜᱩᱣᱟᱹᱱ ᱠᱚᱣᱟᱜ ᱞᱟᱹᱭ ᱢᱮᱱᱟᱜ ᱟᱠᱟᱫᱟ᱾ ᱛᱚ ᱱᱚᱣᱟ ᱢᱩᱫᱽᱨᱮ ᱱᱤᱛᱚᱜ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱᱟ ᱡᱮ ᱛᱤᱦᱤᱧ ᱦᱚᱸ, ᱛᱤᱦᱤᱧ ᱞᱮᱠᱟᱱ ᱫᱤᱱ ᱨᱮᱦᱚᱸ ᱱᱤᱛᱚᱜ ᱨᱟᱡᱽ ᱵᱷᱚᱵᱚᱱ, ᱡᱟᱦᱟᱸ ᱫᱚ ᱨᱟᱸᱪᱤ ᱨᱮᱭᱟᱜ ᱨᱟᱡᱽ ᱵᱷᱚᱵᱚᱱ ᱥᱟᱢᱟᱝ ᱨᱮ ᱟᱹᱰᱤ ᱜᱟᱱ ᱟᱹᱜᱩᱣᱟᱹᱱ ᱱᱤᱛ ᱦᱚᱸ ᱫᱷᱚᱨᱱᱟ ᱨᱮᱠᱚ ᱫᱩᱲᱩᱵ ᱢᱮᱱᱟᱜ ᱟᱠᱟᱫ ᱠᱚᱣᱟ᱾ ᱩᱱᱠᱩ ᱠᱚᱣᱟᱜ ᱱᱚᱣᱟ ᱢᱮᱱ ᱢᱮᱱᱟᱜ ᱟᱠᱟᱫᱟ ᱡᱮ ᱱᱚᱣᱟ ᱯᱚᱧᱪᱟᱭᱮᱛ ᱤᱞᱮᱠᱥᱚᱱ ᱡᱟᱦᱟᱸ ᱦᱩᱭᱩᱜ ᱠᱟᱱᱟ, ᱚᱱᱟ ᱡᱟᱛᱮ ᱟᱞᱚ ᱦᱩᱭᱩᱜ ᱢᱟ᱾ ᱩᱱᱠᱩ ᱠᱚᱣᱟᱜ ᱱᱚᱣᱟ ᱞᱟᱹᱭ ᱢᱮᱱᱟᱜ ᱟᱠᱟᱫᱟ ᱡᱮ ᱯᱚᱧᱪᱟᱭᱮᱛ ᱵᱟᱪᱷᱱᱟᱣ ᱡᱟᱦᱟᱸ ᱦᱩᱭᱩᱜ ᱠᱟᱱᱟ, ᱚᱱᱟᱛᱮ ᱟᱹᱫᱤᱵᱟᱹᱥᱤ ᱠᱚᱣᱟᱜ ᱩᱛᱱᱟᱹᱣ ᱵᱟᱝ ᱦᱩᱭᱩᱜᱼᱟ᱾ ᱪᱮᱫᱟᱜ ᱥᱮ ᱱᱤᱛᱚᱜ ᱩᱱᱠᱩ ᱠᱚᱣᱟᱜ ᱞᱟᱹᱭ ᱡᱮ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱢᱮᱱᱟᱜ ᱟᱠᱟᱫᱟ, ᱚᱱᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱟᱠᱟᱫᱟ᱾ ᱟᱨ ᱡᱩᱫᱤ ᱱᱚᱣᱟ ᱯᱚᱧᱪᱟᱭᱮᱛ ᱵᱟᱪᱷᱱᱟᱣ ᱨᱮ ᱡᱩᱫᱤ ᱢᱩᱠᱷᱤᱭᱟᱹ ᱠᱚ ᱡᱤᱛᱠᱟᱹᱨ ᱞᱮᱱᱠᱷᱟᱱ, ᱚᱱᱟ ᱢᱟᱹᱡᱷᱤ ᱯᱟᱨᱜᱟᱱᱟ ᱵᱮᱵᱚᱥᱛᱷᱟ ᱪᱟᱵᱟᱜᱼᱟ᱾ ᱤᱧ ᱥᱟᱶᱛᱮ ᱫᱩᱢᱠᱟ ᱠᱷᱚᱱᱟᱜ ᱱᱤᱛᱚᱜ ᱡᱚᱯᱲᱟᱣ ᱢᱮᱱᱟᱭ ᱠᱟᱫᱮᱭᱟ ᱪᱚᱱᱫᱨᱚ ᱢᱳᱦᱚᱱ ᱦᱟᱸᱥᱫᱟ ᱜᱚᱢᱠᱮ, ᱟᱨ ᱥᱟᱶᱛᱮ ᱤᱧ ᱥᱟᱶᱛᱮ ᱢᱮᱱᱟᱭᱟ ᱥᱟᱶᱛᱟ ᱥᱩᱥᱟᱹᱨᱤᱭᱟᱹ ᱠᱨᱤᱥᱱᱟ ᱦᱟᱸᱥᱫᱟ ᱜᱚᱢᱠᱮ᱾ ᱟᱨ ᱱᱤᱛᱚᱜ ᱪᱚᱱᱫᱨᱚ ᱢᱳᱦᱚᱱ ᱜᱚᱢᱠᱮ, ᱫᱚᱦᱲᱟ ᱛᱮ ᱢᱤᱫ ᱫᱚᱢ ᱥᱟᱹᱜᱩᱱ ᱫᱟᱨᱟᱢᱮᱭᱟ ᱴᱨᱟᱭᱤᱵᱽ ᱴᱤᱵᱷᱤ ᱨᱮ ᱟᱨ ᱫᱚᱨᱵᱟᱨ ᱨᱮ᱾ ᱜᱚᱢᱠᱮ, ᱤᱧ ᱟᱢ ᱴᱷᱮᱱ ᱪᱟᱞᱟᱜᱼᱟ᱾ ᱱᱤᱛᱚᱜ ᱡᱟᱦᱟᱸ ᱞᱮᱠᱟ ᱧᱮᱞ ᱧᱟᱢᱚᱜ ᱠᱟᱱᱟ ᱡᱮ ᱯᱟᱨᱵᱚᱛᱤ ᱦᱮᱢᱵᱨᱚᱢ, ᱡᱟᱦᱟᱸᱭ ᱫᱚ ᱨᱟᱥᱤᱫ ᱟᱱᱥᱟᱨᱤ, ᱡᱟᱦᱟᱸᱭ ᱟᱡ ᱡᱟᱶᱟᱭ ᱢᱮᱱᱟᱭ ᱠᱟᱫᱮᱭᱟ, ᱥᱟᱶᱛᱮ ᱧᱮᱞᱚᱜ ᱠᱟᱱᱟ ᱡᱮ ᱥᱳᱱᱤᱭᱟ ᱦᱟᱸᱥᱫᱟ, ᱡᱟᱦᱟᱸ ᱫᱚ ᱥᱩᱠᱫᱮᱵ ᱞᱳᱦᱟᱨ ᱢᱮᱱᱟᱭ ᱠᱟᱫᱮᱭᱟ᱾ ᱛᱚ ᱱᱚᱣᱟ ᱠᱚ ᱡᱟᱦᱟᱸ ᱧᱮᱞ ᱧᱟᱢᱚᱜ ᱠᱟᱱᱟ ᱡᱮ ᱱᱚᱝᱠᱟ ᱟᱹᱫᱤᱵᱟᱹᱥᱤ ᱡᱟᱦᱟᱸ ᱠᱳᱴᱟ ᱢᱮᱱᱟᱜ ᱠᱟᱫᱟ, ᱚᱱᱟᱨᱮ ᱱᱤᱛᱚᱜ ᱢᱩᱠᱷᱤᱭᱟᱹ ᱯᱚᱫᱽ ᱨᱮᱠᱚ ᱛᱤᱸᱜᱩ ᱟᱠᱟᱱᱟ᱾ ᱛᱚ ᱱᱚᱣᱟ ᱯᱚᱫᱽ ᱨᱮ ᱛᱤᱸᱜᱩ ᱠᱟᱛᱮ ᱟᱹᱫᱤᱵᱟᱹᱥᱤ ᱠᱚᱣᱟᱜ ᱛᱤᱱᱟᱹᱜ ᱦᱟᱹᱱ ᱦᱩᱭᱩᱜ ᱠᱟᱱᱟ, ᱟᱨ ᱚᱠᱟ ᱚᱠᱟ ᱴᱚᱴᱷᱟ ᱨᱮ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ ᱡᱮ ᱱᱚᱝᱠᱟᱱ ᱟᱹᱫᱤᱵᱟᱹᱥᱤ ᱠᱳᱴᱟ ᱨᱮ ᱟᱨᱦᱚᱸ ᱱᱚᱝᱠᱟᱱ ᱢᱩᱠᱷᱤᱭᱟᱹ ᱠᱚᱠᱚ ᱛᱤᱸᱜᱩ ᱟᱠᱟᱱᱟ? ᱜᱚᱢᱠᱮ᱾ ᱡᱚᱛᱚ ᱠᱚ ᱢᱟᱨᱟᱝ ᱨᱮ ᱴᱨᱟᱭᱤᱵᱽ ᱴᱤᱵᱷᱤ ᱨᱮ ᱡᱚᱛᱚ ᱢᱤᱰᱤᱭᱟ ᱠᱚ ᱟᱹᱞᱤᱧ ᱥᱟᱱᱛᱟᱲ ᱯᱟᱨᱜᱟᱱᱟ ᱫᱤᱥᱚᱢ ᱥᱮᱫ ᱠᱷᱚᱱ ᱟᱹᱰᱤ ᱜᱩᱱ ᱢᱟᱱᱟᱣ ᱡᱚᱦᱟᱨ᱾ ᱟᱨ ᱥᱟᱹᱨᱤᱱᱟᱜ ᱚᱠᱟᱴᱟᱜ ᱥᱟᱣᱟᱞ ᱵᱮᱱ ᱨᱚᱲ ᱠᱮᱫ, ᱛᱮᱦᱮᱧ ᱚᱠᱟᱴᱟᱜ ᱛᱨᱤᱥᱛᱚᱨᱤᱭᱚ ᱯᱚᱧᱪᱟᱭᱮᱛ ᱪᱩᱱᱟᱣ ᱦᱩᱭᱩᱜ ᱠᱟᱱ ᱡᱷᱟᱲᱠᱷᱚᱸᱰ ᱯᱚᱱᱚᱛ ᱨᱮ, ᱟᱨ ᱡᱚᱛᱚ ᱠᱷᱚᱱ ᱢᱟᱨᱟᱝ ᱫᱩᱠ ᱟᱨ ᱵᱷᱟᱵᱽᱱᱟ ᱨᱮᱱᱟᱜ ᱠᱟᱛᱷᱟ ᱫᱚ ᱱᱤᱭᱟᱹ ᱠᱟᱱᱟ, ᱱᱤᱭᱟᱹ ᱛᱨᱤᱥᱛᱚᱨᱤᱭᱚ ᱯᱚᱧᱪᱟᱭᱮᱛ ᱪᱩᱱᱟᱣ ᱨᱮ ᱚᱠᱟᱴᱟᱜ ᱯᱷᱤᱯᱛᱷ ᱥᱤᱰᱩᱞ ᱮᱨᱤᱭᱟ ᱠᱟᱱ, ᱟᱨ ᱚᱱᱟ ᱯᱷᱤᱯᱛᱷ ᱥᱤᱰᱩᱞ ᱮᱨᱤᱭᱟ ᱨᱮ ᱚᱠᱟᱴᱟᱜ ᱛᱮᱦᱮᱧ ᱯᱚᱧᱪᱟᱭᱮᱛ ᱪᱩᱱᱟᱣ ᱦᱩᱭᱩᱜ ᱠᱟᱱ, ᱟᱨ ᱠᱷᱟᱥ ᱠᱟᱨ 13ᱴᱤ ᱡᱤᱞᱟ ᱨᱮ ᱱᱤᱭᱟᱹ ᱫᱚ ᱯᱚᱧᱪᱟᱭᱮᱛ ᱪᱩᱱᱟᱣ ᱫᱚ ᱵᱟᱝ ᱦᱩᱭ ᱞᱟᱹᱠᱛᱤ ᱠᱟᱱᱟ᱾ ᱞᱮᱠᱤᱱ ᱮᱱᱦᱚᱸ ᱛᱮᱦᱮᱧ ᱥᱚᱨᱠᱟᱨ ᱛᱮᱦᱮᱧ ᱚᱸᱰᱮ ᱯᱚᱧᱪᱟᱭᱮᱛ ᱪᱩᱱᱟᱣ ᱦᱩᱭ ᱦᱚᱪᱚᱭᱮᱫᱟ᱾ ᱱᱤᱭᱟᱹ ᱫᱚ ᱡᱚᱛᱚ ᱠᱷᱚᱱ ᱢᱟᱨᱟᱝ, ᱵᱚᱞᱮ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱟᱹᱰᱤ ᱢᱟᱨᱟᱝ ᱛᱟᱢᱟᱥᱟ ᱠᱟᱱᱟ᱾ ᱟᱨ ᱥᱚᱨᱠᱟᱨ ᱛᱮᱦᱮᱧ ᱚᱠᱟᱴᱟᱜ ᱵᱮᱱᱟᱣ ᱠᱟᱛᱮ ᱥᱮ ᱥᱚᱨᱠᱟᱨ ᱱᱤᱛ ᱦᱟᱹᱵᱤᱡ ᱛᱮ ᱡᱷᱟᱲᱠᱷᱚᱸᱰ ᱜᱚᱵᱷᱚᱨᱱᱢᱮᱱᱴ ᱛᱤᱱᱟᱹᱜ ᱠᱚ ᱵᱮᱱᱟᱣ ᱮᱱᱟ, ᱱᱤᱛ ᱦᱟᱹᱵᱤᱡ ᱛᱮ 22 ᱵᱚᱪᱷᱚᱨ ᱦᱩᱭᱱᱟ ᱡᱷᱟᱲᱠᱷᱚᱸᱰ ᱯᱚᱱᱚᱛ ᱵᱮᱱᱟᱣ ᱠᱟᱛᱮ, ᱞᱮᱠᱤᱱ ᱯᱮᱥᱟ ᱮᱠᱴ ᱚᱫᱷᱤᱱᱤᱭᱚᱢ ᱥᱮ ᱚᱠᱟᱴᱟᱜ ᱛᱮᱦᱮᱧ ᱯᱷᱤᱯᱛᱷ ᱥᱤᱰᱩᱞ ᱮᱨᱤᱭᱟ ᱠᱟᱱ, ᱚᱱᱟ ᱠᱚ ᱴᱚᱴᱷᱟ ᱨᱮᱦᱚᱸ ᱯᱚᱧᱪᱟᱭᱮᱛ ᱪᱩᱱᱟᱣ ᱦᱩᱭᱩᱜ ᱠᱟᱱ, ᱱᱤᱛ ᱦᱟᱹᱵᱤᱡ ᱛᱮ ᱤᱱᱟᱹᱜ ᱜᱨᱟᱢ ᱥᱚᱝᱜᱚᱴᱷᱚᱱ ᱥᱮ ᱛᱤᱱᱟᱹᱜ ᱢᱟᱹᱡᱷᱤ ᱯᱟᱨᱜᱟᱱᱟ ᱥᱚᱝᱜᱚᱴᱷᱚᱱ ᱢᱮᱱᱟᱜ ᱠᱚ, ᱥᱟᱶ ᱥᱟᱶᱛᱮ ᱟᱭᱢᱟ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱵᱩᱫᱽᱫᱷᱤᱡᱤᱵᱤ ᱦᱚᱲ ᱢᱮᱱᱟᱜ ᱠᱚᱣᱟ, ᱦᱩᱞᱜᱟᱹᱨᱤᱭᱟᱹ ᱦᱚᱲ ᱢᱮᱱᱟᱜ ᱠᱚᱣᱟ, ᱞᱮᱠᱤᱱ ᱚᱱᱟ ᱢᱩᱵᱷᱢᱮᱱᱴ ᱛᱮᱦᱮᱧ ᱚᱠᱟᱴᱟᱜ ᱦᱩᱭ ᱞᱮᱠᱟᱱ ᱯᱩᱨᱟᱹ ᱡᱷᱟᱲᱠᱷᱚᱸᱰ ᱯᱚᱱᱚᱛ ᱨᱮ, ᱚᱱᱟ ᱢᱩᱵᱷᱢᱮᱱᱴ ᱟᱹᱰᱤ ᱠᱚᱢ ᱜᱮ ᱧᱮᱞᱚᱜ ᱠᱟᱱᱟ᱾ ᱟᱨ ᱠᱷᱟᱥ ᱠᱟᱨ ᱵᱩᱫᱽᱫᱷᱤᱡᱤᱵᱤ ᱦᱚᱲ ᱦᱚᱸ ᱢᱮᱱᱟᱜ ᱠᱚᱣᱟ ᱥᱟᱱᱛᱟᱲ ᱯᱟᱨᱜᱟᱱᱟ ᱫᱤᱥᱚᱢ ᱨᱮᱦᱚᱸ, ᱩᱱᱠᱩ ᱥᱮᱫ ᱦᱚᱸ ᱚᱠᱟᱴᱟᱜ ᱢᱩᱵᱷᱢᱮᱱᱴ ᱦᱩᱭ ᱞᱮᱠᱟᱱ, ᱮᱴᱟᱜ ᱠᱮᱴᱮᱡ ᱢᱩᱵᱷᱢᱮᱱᱴ ᱦᱩᱭ ᱞᱮᱠᱟᱱ, ᱚᱱᱟ ᱦᱚᱸ ᱵᱟᱝ ᱧᱮᱞᱚᱜ ᱠᱟᱱᱟ᱾ ᱟᱨ ᱠᱷᱟᱥ ᱠᱟᱨ ᱵᱚᱱ ᱧᱮᱞ ᱠᱮᱭᱟ ᱚᱠᱟᱴᱟᱜ ᱯᱚᱧᱪᱟᱭᱮᱛ ᱪᱩᱱᱟᱣ ᱦᱩᱭᱩᱜ ᱠᱟᱱ, ᱱᱤᱭᱟᱹ ᱛᱨᱤᱥᱛᱚᱨᱤᱭᱚ ᱯᱚᱧᱪᱟᱭᱮᱛ ᱪᱩᱱᱟᱣ ᱯᱩᱨᱟᱹ ᱡᱷᱟᱲᱠᱷᱚᱸᱰ ᱯᱚᱱᱚᱛ ᱨᱮ ᱚᱠᱟᱴᱟᱜ ᱵᱚᱱ ᱟᱱᱛᱚᱨᱡᱟᱛᱤ ᱵᱤᱵᱟᱦ, ᱚᱠᱟᱴᱟᱜ ᱵᱚᱱ ᱢᱮᱱ ᱠᱮᱫ ᱥᱟᱹᱦᱤᱫ ᱟᱱᱥᱟᱨᱤ, ᱱᱤᱭᱟᱹ ᱫᱚ ᱢᱤᱫᱴᱮᱱ, ᱱᱤᱭᱟᱹ ᱦᱟᱥᱰᱤᱭᱟ ᱯᱚᱧᱪᱟᱭᱮᱛ, ᱚᱠᱟ ᱫᱚ ᱫᱩᱢᱠᱟ ᱡᱤᱞᱟ ᱨᱮᱱᱟᱜ ᱠᱟᱱ, ᱟᱨ ᱱᱤᱭᱟᱹ ᱫᱚ ᱢᱤᱫᱴᱮᱱ ᱯᱚᱧᱪᱟᱭᱮᱛ ᱨᱮᱱᱟᱜ ᱠᱤᱥᱟᱹ ᱫᱚ ᱵᱟᱝ ᱠᱟᱱᱟ᱾ ᱫᱩᱢᱠᱟ ᱡᱤᱞᱟ ᱨᱮᱱᱟᱜ ᱠᱚᱢ ᱥᱮ ᱠᱚᱢ 206 ᱯᱚᱧᱪᱟᱭᱮᱛ ᱨᱮ 26 ᱴᱤ ᱯᱚᱧᱪᱟᱭᱮᱛ ᱚᱱᱠᱟ ᱢᱮᱱᱟᱜᱼᱟ, ᱚᱠᱚᱭ ᱫᱚ ᱠᱚᱢ ᱥᱮ ᱠᱚᱢ ᱮᱴᱟᱜ ᱯᱚᱨ ᱡᱟᱹᱛ ᱨᱮ ᱵᱟᱯᱞᱟ ᱠᱟᱛᱮ ᱱᱚᱰᱮᱱ ᱠᱚ ᱟᱵᱚᱨᱮᱱ ᱵᱤᱴᱤ ᱜᱤᱫᱽᱨᱟᱹ ᱥᱮ ᱚᱠᱚᱭ ᱣᱤᱰᱳ ᱠᱟᱱᱟ ᱠᱚ, ᱮᱴᱟᱜ ᱡᱟᱹᱛ ᱠᱚᱢ ᱥᱮ ᱠᱚᱢ ᱵᱚᱱ ᱧᱮᱞ ᱠᱚᱣᱟ, ᱟᱵᱚ ᱦᱚᱲ ᱦᱚᱯᱚᱱᱟᱜ ᱚᱠᱟᱴᱟᱜ ᱟᱹᱨᱤᱪᱟᱹᱞᱤ ᱠᱟᱱ, ᱩᱱᱠᱩ ᱠᱚᱢ ᱥᱮ ᱠᱚᱢ ᱞᱮᱵᱮᱫ ᱯᱚᱲᱥᱟ ᱠᱟᱛᱮ ᱟᱵᱚᱨᱮᱱ ᱵᱤᱴᱤ ᱜᱤᱫᱽᱨᱟᱹ ᱠᱚ ᱦᱟᱭᱡᱮᱠ ᱮᱫ ᱠᱚᱣᱟ ᱟᱨ ᱯᱚᱧᱪᱟᱭᱮᱛ ᱪᱩᱱᱟᱣ ᱨᱮ ᱛᱮᱦᱮᱧ ᱠᱚ ᱞᱟᱹᱲᱦᱟᱹᱭ ᱠᱟᱱᱟ᱾ ᱟᱨ ᱱᱤᱭᱟᱹ ᱥᱤᱪᱩᱭᱮᱥᱚᱱ ᱫᱚ ᱯᱩᱨᱟᱹ ᱥᱟᱱᱛᱟᱲ ᱯᱟᱨᱜᱟᱱᱟ ᱫᱤᱥᱚᱢ ᱨᱮᱱᱟᱜ ᱯᱟᱠᱩᱲ ᱴᱚᱴᱷᱟ, ᱥᱟᱦᱮᱵᱜᱚᱸᱡᱽ ᱴᱚᱴᱷᱟ, ᱚᱠᱟ ᱫᱚ ᱵᱚᱨᱰᱟᱨ ᱠᱟᱱ ᱛᱮᱦᱮᱧ ᱵᱟᱝᱞᱟᱫᱮᱥ ᱜᱷᱩᱥᱯᱮᱴᱤ ᱠᱚ ᱦᱮᱡ ᱤᱫᱤ ᱠᱟᱱ, ᱚᱸᱰᱮ ᱠᱚ ᱵᱚᱞᱚ ᱤᱫᱤ ᱠᱟᱱ, ᱩᱱᱠᱩ ᱦᱚᱸ ᱠᱚᱢ ᱥᱮ ᱠᱚᱢ ᱵᱚᱱ ᱧᱮᱞ ᱠᱮᱭᱟ ᱵᱚᱞᱮ ᱟᱫᱷᱤᱠᱛᱟᱨ ᱟᱵᱚ ᱦᱚᱲ ᱦᱚᱯᱚᱱ ᱜᱤᱫᱽᱨᱟᱹ ᱵᱟᱯᱞᱟ ᱠᱟᱛᱮ ᱱᱤᱭᱟᱹ ᱟᱨᱟᱠᱪᱷᱚᱱ ᱨᱮᱱᱟᱜ ᱯᱩᱨᱟᱹ ᱠᱚ ᱦᱟᱹᱱᱤᱭᱮᱫᱟ᱾ ᱟᱨ ᱠᱷᱟᱥ ᱠᱟᱨ ᱚᱠᱟᱴᱟᱜ ᱦᱚᱠ ᱟᱨ ᱚᱫᱷᱤᱠᱟᱨ ᱠᱟᱱ ᱛᱮᱦᱮᱧ ᱦᱚᱲ ᱦᱚᱯᱚᱱᱟᱜ, ᱚᱠᱟ ᱫᱚ ᱱᱤᱭᱟᱹ ᱠᱨᱤᱥᱱᱟ, ᱱᱤᱭᱟᱹ ᱟᱵᱚ ᱜᱚᱢᱠᱮ ᱦᱚᱸ ᱞᱟᱹᱭ ᱠᱮᱫ ᱛᱟᱵᱚᱱ, ᱵᱚᱞᱮ ᱱᱤᱭᱟᱹ ᱠᱟᱥᱴᱚᱢᱟᱨᱤ ᱞᱚ ᱨᱮᱱᱟᱜ ᱚᱠᱟᱴᱟᱜ ᱢᱟᱱᱮ ᱟᱹᱰᱤ ᱢᱟᱨᱟᱝ ᱦᱟᱱᱚᱱ ᱦᱩᱭᱩᱜ ᱠᱟᱱᱟ, ᱱᱤᱭᱟᱹ ᱫᱚ ᱥᱟᱝᱵᱤᱫᱷᱟᱱᱤᱠ ᱚᱫᱷᱤᱠᱟᱨ ᱠᱟᱱ ᱚᱠᱟᱴᱟᱜ ᱦᱚᱲ ᱦᱚᱯᱚᱱᱟᱜ, ᱟᱹᱰᱤ ᱢᱟᱨᱟᱝ ᱱᱤᱭᱟᱹ ᱫᱚ ᱮᱲᱮ ᱦᱩᱭᱩᱜ ᱠᱟᱱᱟ᱾ ᱟᱨ ᱯᱩᱨᱟᱹ ᱥᱟᱱᱛᱟᱲ ᱥᱚᱢᱟᱡᱽ ᱞᱟᱹᱜᱤᱫ ᱱᱤᱭᱟᱹ ᱫᱚ ᱦᱤᱡᱩᱜ ᱛᱮ ᱫᱤᱱ ᱞᱟᱹᱜᱤᱫ ᱥᱮ ᱦᱤᱡᱩᱜ ᱛᱮ ᱱᱚᱝᱠᱟ ᱯᱤᱲᱦᱤ ᱠᱟᱱᱟ ᱠᱚ, ᱚᱱᱟ ᱫᱚ ᱟᱹᱰᱤ ᱢᱟᱨᱟᱝ ᱦᱩᱫᱤᱥ ᱟᱨ ᱪᱤᱱᱛᱟᱹ ᱵᱷᱟᱵᱽᱱᱟ ᱨᱮᱱᱟᱜ ᱠᱟᱛᱷᱟ ᱠᱟᱱᱟ᱾ ᱟᱨ ᱠᱷᱟᱥ ᱠᱟᱨ ᱵᱚᱱ ᱧᱮᱞ ᱠᱮᱭᱟ, ᱱᱤᱭᱟᱹ ᱫᱚᱢ ᱦᱚᱸ ᱚᱠᱟᱴᱟᱜ ᱯᱚᱧᱪᱟᱭᱮᱛ ᱪᱩᱱᱟᱣ ᱦᱩᱭᱩᱜ ᱠᱟᱱ, ᱵᱟᱵᱟᱨ ᱫᱚᱢ ᱴᱟᱨᱢ ᱪᱩᱱᱟᱣ ᱦᱩᱭᱱᱟ, ᱞᱮᱠᱤᱱ ᱚᱱᱟ ᱪᱩᱱᱟᱣ ᱨᱮᱦᱚᱸ ᱱᱤᱭᱟᱹ ᱥᱛᱷᱤᱛᱤ ᱛᱟᱦᱮᱸ ᱠᱟᱱᱟ᱾ ᱞᱮᱠᱤᱱ ᱵᱤᱠᱟᱥ ᱨᱮᱱᱟᱜ ᱚᱠᱟᱴᱟᱜ ᱮᱡᱮᱱᱰᱟ ᱠᱟᱱ, ᱵᱤᱠᱟᱥ ᱨᱮᱱᱟᱜ ᱚᱠᱟᱴᱟᱜ ᱠᱷᱟᱠᱟ ᱠᱟᱱ, ᱜᱨᱟᱢ ᱥᱚᱵᱷᱟ ᱢᱟᱫᱽᱫᱷᱚᱢ ᱛᱮ ᱚᱠᱟᱴᱟᱜ ᱦᱩᱭᱩᱜ ᱞᱟᱹᱠᱛᱤ ᱠᱟᱱ, ᱛᱤᱦᱤᱧ ᱫᱚ ᱥᱚᱨᱠᱟᱨ ᱦᱚᱸ ᱢᱮᱫ ᱮ ᱡᱟᱹᱯᱤᱫ ᱠᱟᱫᱟ᱾ ᱛᱤᱦᱤᱧ ᱫᱚ ᱚᱠᱟᱴᱟᱜ ᱯᱨᱤ ᱯᱞᱟᱱᱤᱝ ᱵᱮᱱᱟᱜ ᱠᱟᱱᱟ ᱟᱛᱳ ᱜᱟᱶᱛᱟ ᱞᱟᱦᱟᱱᱛᱤ ᱞᱟᱹᱜᱤᱫ ᱥᱮ ᱢᱤᱫᱴᱮᱱ ᱟᱛᱳ ᱵᱤᱠᱟᱥ ᱞᱟᱹᱜᱤᱫ ᱥᱮ ᱨᱳᱰ ᱨᱮᱱᱟᱜ ᱚᱠᱟᱴᱟᱜ ᱢᱮᱯᱤᱝ ᱦᱩᱭ ᱞᱮᱠᱟᱱ, ᱫᱟᱜ ᱨᱮᱱᱟᱜ ᱵᱮᱵᱚᱥᱛᱷᱟ ᱦᱩᱭ ᱞᱮᱠᱟᱱ, ᱥᱣᱟᱥᱛᱷ ᱥᱩᱵᱤᱫᱷᱟ ᱨᱮᱱᱟᱜ ᱵᱩᱱᱤᱭᱟᱫ ᱚᱱᱟ ᱥᱟᱹᱦᱤ ᱨᱩᱯ ᱛᱮ ᱠᱮᱴᱮᱡ ᱞᱮᱠᱟᱱ᱾ ᱞᱮᱠᱤᱱ ᱚᱠᱟᱴᱟᱜ ᱛᱤᱦᱤᱧ ᱯᱚᱧᱪᱟᱭᱮᱛ ᱪᱩᱱᱟᱣ ᱦᱩᱭ ᱵᱟᱫ ᱦᱚᱸ ᱢᱤᱫᱴᱮᱱ ᱦᱟᱞ ᱯᱷᱤᱞᱦᱟᱞ ᱵᱚᱱ ᱧᱮᱞ ᱠᱮᱭᱟ, ᱪᱟᱯᱩᱲᱤ ᱟᱛᱳ ᱨᱮᱱᱟᱜ ᱫᱟᱜ ᱨᱮᱱᱟᱜ ᱵᱮᱵᱚᱥᱛᱷᱟ ᱵᱟᱝ ᱛᱟᱦᱮᱸ ᱠᱟᱱᱟ᱾ ᱮᱠᱟᱞ᱾ ᱚᱱᱠᱟ ᱜᱮ ᱟᱭᱢᱟ ᱟᱛᱳ ᱢᱮᱱᱟᱜᱼᱟ, ᱚᱱᱠᱟ ᱜᱮ ᱟᱭᱢᱟ ᱟᱹᱛᱩ ᱢᱮᱱᱟᱜᱼᱟ ᱛᱤᱦᱤᱧ ᱞᱮᱠᱟ ᱫᱤᱱ ᱨᱮ, ᱚᱱᱟ ᱟᱹᱛᱩ ᱨᱮ ᱫᱟᱜ ᱨᱮᱱᱟᱜ ᱵᱮᱵᱚᱥᱛᱷᱟ ᱵᱟᱹᱱᱩᱜᱼᱟ, ᱨᱳᱰ ᱨᱮᱱᱟᱜ ᱵᱮᱵᱚᱥᱛᱷᱟ ᱢᱮᱱᱟᱜᱼᱟ, ᱞᱮᱠᱤᱱ 22 ᱥᱟᱞ ᱨᱮᱱᱟᱜ ᱱᱤᱭᱟᱹ ᱡᱷᱟᱲᱠᱷᱚᱸᱰ ᱨᱮ ᱛᱤᱦᱤᱧ ᱢᱩᱠᱷᱭᱚᱢᱚᱱᱛᱨᱤ ᱱᱚᱰᱮ ᱠᱷᱚᱡ ᱜᱮ, ᱱᱚᱰᱮ ᱠᱷᱚᱡ ᱢᱤᱱᱤᱥᱴᱟᱨ ᱱᱚᱰᱮ ᱠᱷᱚᱡ ᱜᱮ, ᱞᱮᱠᱤᱱ ᱛᱤᱦᱤᱧ ᱠᱚ ᱱᱮᱛᱟ ᱢᱚᱱᱛᱨᱤ ᱠᱚ MLA MP ᱞᱮᱠᱤᱱ ᱪᱮᱫᱟᱜ ᱠᱷᱟᱢᱳᱥ ᱢᱮᱱᱟᱜ ᱠᱚᱣᱟ? ᱱᱤᱭᱟᱹ ᱟᱹᱰᱤ ᱢᱟᱨᱟᱝ ᱦᱩᱫᱤᱥ ᱟᱨ ᱪᱤᱱᱛᱟᱹ ᱵᱷᱟᱵᱽᱱᱟ ᱨᱮᱱᱟᱜ ᱠᱟᱛᱷᱟ ᱠᱟᱱᱟ᱾ ᱞᱮᱠᱤᱱ ᱱᱤᱭᱟᱹ ᱥᱟᱶ ᱥᱟᱶ ᱛᱮᱵᱚᱱ ᱧᱮᱞ ᱠᱮᱫ ᱚᱠᱟᱴᱟᱜ ᱯᱚᱧᱪᱟᱭᱮᱛ ᱪᱩᱱᱟᱣ ᱦᱩᱭᱩᱜ ᱠᱟᱱ, ᱱᱤᱭᱟᱹ ᱯᱚᱧᱪᱟᱭᱮᱛ ᱪᱩᱱᱟᱣ ᱨᱮ ᱛᱤᱦᱤᱧ ᱟᱱᱛᱚᱨᱡᱟᱛᱤᱭᱚ ᱟᱹᱰᱤ ᱢᱟᱨᱟᱝ ᱥᱟᱣᱟᱞ ᱠᱟᱱᱟ ᱟᱵᱚ ᱦᱚᱲ ᱦᱚᱯᱚᱱᱟᱜ ᱥᱚᱝᱥᱠᱨᱤᱛᱤ ᱞᱟᱹᱜᱤᱫ ᱥᱮ ᱟᱵᱚ ᱦᱚᱲ ᱦᱚᱯᱚᱱᱟᱜ ᱚᱠᱟᱴᱟᱜ ᱛᱤᱦᱤᱧ ᱠᱟᱱ ᱯᱚᱧᱪᱟᱭᱮᱛ ᱪᱩᱱᱟᱣ ᱦᱚᱠ ᱟᱨ ᱚᱫᱷᱤᱠᱟᱨ ᱛᱤᱦᱤᱧ ᱢᱮᱱᱟᱜ ᱯᱚᱧᱪᱟᱭᱮᱛ ᱨᱟᱡᱽ ᱵᱮᱵᱚᱥᱛᱷᱟ ᱠᱮ ᱛᱚᱦᱚᱛ ᱭᱟᱦᱟᱸ ᱠᱮ ᱞᱳᱜᱳ ᱠᱚ ᱚᱫᱷᱤᱠᱟᱨ ᱫᱤᱭᱟ ᱡᱟ ᱨᱟᱦᱟ ᱦᱟᱭ᱾ ᱞᱮᱠᱤᱱ ᱚᱫᱷᱤᱠᱟᱨ ᱦᱚᱸ ᱛᱤᱦᱤᱧ ᱯᱩᱨᱱ ᱨᱩᱯ ᱛᱮ ᱱᱚᱰᱮᱱ ᱠᱚ ᱦᱚᱲ ᱥᱮ ᱱᱚᱰᱮᱱ ᱠᱚ ᱢᱩᱠᱷᱤᱭᱟᱹ, ᱱᱚᱰᱮᱱ ᱠᱚ ᱯᱚᱧᱪᱟᱭᱮᱛ ᱥᱚᱢᱤᱛᱤ, ᱡᱤᱞᱟ ᱯᱚᱨᱤᱥᱚᱫ ᱥᱚᱫᱚᱥᱥᱚ ᱵᱟᱠᱚ ᱧᱟᱢ ᱠᱟᱜ ᱛᱮ ᱚᱠᱟᱴᱟᱜ ᱵᱤᱠᱟᱥ ᱨᱮᱱᱟᱜ ᱠᱷᱟᱠᱟ ᱥᱟᱹᱦᱤ ᱨᱩᱯ ᱛᱮ ᱟᱹᱛᱩ ᱜᱟᱶᱛᱟ ᱨᱮ ᱧᱮᱞ ᱞᱮᱠᱷᱟᱱ ᱚᱱᱟ ᱫᱚ ᱵᱟᱝ ᱧᱮᱞ ᱠᱟᱱᱟ ᱜᱚᱢᱠᱮ᱾ ᱮᱠᱟᱞ ᱜᱚᱢᱠᱮ, ᱡᱟᱦᱟᱸ ᱞᱮᱠᱟ ᱵᱮᱱ ᱞᱟᱹᱭ ᱠᱮᱜᱼᱟ ᱡᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱪᱟᱯᱩᱲᱤᱭᱟ ᱨᱮᱭᱟᱜ ᱠᱟᱛᱷᱟ ᱡᱩᱫᱤ ᱦᱤᱡᱩᱜ ᱠᱟᱱ ᱫᱚ, ᱟᱵᱚ ᱵᱚᱱ ᱵᱟᱲᱟᱭ ᱫᱟᱲᱮᱭᱟᱜ ᱠᱟᱱᱟ, ᱥᱚᱨᱠᱟᱨ ᱢᱟ ᱢᱮᱱᱮᱫ ᱠᱟᱱ ᱜᱮ ᱡᱮ ᱱᱚᱣᱟ ᱯᱚᱧᱪᱟᱭᱮᱛ ᱵᱟᱪᱷᱱᱟᱣ ᱦᱩᱭ ᱞᱮᱱᱠᱷᱟᱱ ᱟᱹᱛᱩ ᱴᱚᱴᱷᱟ ᱠᱚ ᱨᱮᱭᱟᱜ ᱩᱛᱱᱟᱹᱣ ᱦᱩᱭᱩᱜᱼᱟ᱾ ᱤᱧ ᱱᱤᱛᱚᱜ ᱤᱧ ᱪᱟᱞᱟᱜᱼᱟ, ᱤᱧ ᱫᱚ ᱠᱨᱤᱥᱱᱟ ᱦᱟᱸᱥᱫᱟ ᱜᱚᱢᱠᱮ ᱴᱷᱮᱱ ᱤᱧ ᱪᱟᱞᱟᱜᱼᱟ᱾ ᱜᱚᱢᱠᱮ, ᱟᱞᱮ ᱢᱤᱫ ᱫᱤᱱ ᱢᱟᱲᱟᱝ ᱜᱮ, ᱠᱤᱪᱷᱩ ᱫᱤᱱ, ᱢᱤᱫ ᱫᱤᱱ ᱢᱟᱲᱟᱝ ᱜᱮ ᱡᱟᱦᱟᱸ ᱞᱮᱠᱟ ᱪᱟᱯᱩᱲᱤᱭᱟ ᱨᱮ ᱡᱟᱦᱟᱸ ᱪᱤᱛᱟᱹᱨ ᱞᱮ ᱩᱫᱩᱜ ᱞᱮᱜᱼᱟ, ᱡᱟᱦᱟᱸ ᱨᱮ ᱫᱟᱜ ᱨᱮᱭᱟᱜ ᱟᱱᱟᱴ, ᱢᱮᱱᱫᱚ 10 ᱵᱚᱪᱷᱚᱨ ᱠᱷᱚᱱ ᱟᱠᱚ ᱠᱚ ᱱᱚᱝᱠᱟ ᱠᱚ ᱮᱴᱠᱮᱴᱚᱬᱮ ᱨᱮᱠᱚ ᱛᱟᱦᱮᱸ ᱠᱟᱱᱟ᱾ ᱟᱨ ᱤᱱᱟᱹ ᱛᱟᱭᱚᱢ ᱴᱨᱟᱭᱤᱵᱽ ᱴᱤᱵᱷᱤ ᱨᱮ ᱚᱱᱟ ᱱᱤᱭᱩᱡᱽ ᱩᱫᱩᱜ ᱮᱱ ᱛᱟᱭᱚᱢ ᱜᱮ ᱚᱱᱟ ᱟᱹᱛᱩ ᱨᱮᱭᱟᱜ ᱠᱟᱹᱢᱤ ᱵᱮᱵᱚᱥᱛᱷᱟ ᱦᱩᱭᱱᱟ᱾ ᱢᱮᱱᱠᱷᱟᱱ ᱢᱤᱫᱴᱮᱱ ᱢᱤᱰᱤᱭᱟ ᱪᱮᱱᱮᱞ ᱡᱚᱠᱷᱚᱱ ᱱᱚᱝᱠᱟᱱᱟᱜ ᱮᱴᱠᱮᱴᱚᱬᱮ ᱚᱪᱚᱜ ᱦᱚᱪᱚ ᱫᱟᱲᱮᱭᱟᱜ ᱠᱟᱱᱟᱭ, ᱛᱚ ᱚᱱᱟ ᱴᱚᱴᱷᱟ ᱨᱮᱱ ᱢᱩᱠᱷᱤᱭᱟᱹ ᱪᱮᱫᱟᱜ ᱵᱟᱭ ᱠᱚᱨᱟᱣ ᱫᱟᱲᱮᱭᱟᱫᱟ? ᱜᱚᱢᱠᱮ, ᱱᱚᱣᱟ ᱢᱤᱫᱴᱮᱱ ᱠᱩᱠᱞᱤ, ᱪᱮᱫ ᱢᱩᱠᱷᱤᱭᱟᱹ ᱵᱟᱪᱷᱱᱟᱣ ᱫᱚ ᱡᱟᱦᱟᱸ ᱦᱩᱭᱩᱜ ᱠᱟᱱᱟ, ᱚᱱᱟ ᱪᱮᱫ ᱞᱟᱹᱜᱤᱫ ᱛᱮ ᱦᱩᱭᱩᱜ ᱠᱟᱱᱟ ᱜᱚᱢᱠᱮ? ᱱᱚᱣᱟ ᱫᱚ ᱢᱤᱫᱴᱤᱡ ᱯᱟᱨᱴ ᱠᱟᱱᱟ, ᱡᱟᱦᱟᱸ ᱜᱮ ᱮᱢᱯᱤ ᱟᱨ ᱮᱢᱮᱞᱮ ᱫᱚ ᱥᱮᱬᱟ ᱢᱚᱞ ᱠᱟᱱᱟ᱾ ᱮᱢᱯᱤ ᱮᱢᱮᱞᱮ ᱵᱷᱳᱴ ᱫᱚ ᱟᱨ ᱡᱟᱦᱟᱸ ᱵᱷᱳᱴ ᱦᱩᱭ ᱠᱟᱛᱮ ᱡᱟᱦᱟᱸ ᱯᱟᱣᱟᱨ ᱠᱤᱱ ᱧᱟᱢᱟ, ᱚᱱᱟ ᱯᱟᱣᱟᱨ ᱫᱚ ᱦᱩᱭᱩᱜ ᱠᱟᱱᱟ ᱢᱚᱞ, ᱥᱚᱯᱤᱝ ᱢᱚᱞ᱾ ᱟᱨ ᱡᱟᱦᱟᱸ ᱡᱮ ᱱᱩᱠᱩ ᱢᱩᱠᱷᱤᱭᱟᱹ ᱠᱚᱣᱟᱜ ᱵᱷᱳᱴ ᱦᱩᱭᱩᱜ ᱠᱟᱱᱟ, ᱡᱟᱦᱟᱸ ᱡᱮ ᱡᱮᱯᱤᱟᱨ ᱛᱟᱦᱟᱛ ᱨᱮ ᱛᱨᱤᱥᱛᱚᱨᱤᱭᱚ ᱵᱷᱳᱴ ᱦᱩᱭᱩᱜ ᱠᱟᱱᱟ, ᱱᱚᱣᱟ ᱫᱚ ᱢᱤᱫᱴᱤᱡ ᱵᱤᱰᱤᱳ ᱥᱤᱳ ᱠᱚ ᱞᱟᱹᱜᱤᱫ ᱜᱩᱢᱴᱷᱤ ᱠᱟᱱᱟ, ᱦᱮᱸ ᱪᱮ? ᱟᱫᱚ ᱱᱚᱣᱟ ᱫᱚ ᱡᱮᱛᱮ ᱫᱚᱠᱟᱱ ᱨᱮᱜᱮ ᱞᱩᱴ ᱜᱮ ᱦᱩᱭᱩᱜᱼᱟ᱾ ᱱᱚᱣᱟ ᱛᱮ ᱟᱹᱵᱤᱱ ᱵᱤᱠᱟᱥ ᱨᱮᱱᱟᱜ ᱫᱚ ᱱᱚᱣᱟ ᱫᱚ ᱵᱟᱭ ᱦᱩᱭᱩᱜ ᱠᱟᱱᱟ᱾ ᱟᱫᱚ ᱟᱹᱞᱤᱧᱟᱜ ᱢᱮᱱ ᱫᱚ, ᱮᱭᱟ, ᱢᱤᱫᱴᱤᱡ ᱜᱤᱫᱽᱨᱟᱹ ᱡᱚᱱᱢᱚ ᱞᱮᱱᱠᱷᱟᱱ 70 ᱥᱟᱞ ᱛᱮ ᱩᱱᱤ ᱦᱟᱲᱟᱢ ᱠᱟᱛᱮ ᱜᱚᱡ ᱫᱟᱲᱮᱭᱟᱜᱼᱟᱭ, ᱜᱩᱡᱩᱜᱼᱟᱭ, ᱦᱮᱸ ᱪᱮ? ᱦᱟᱲᱟᱢ ᱠᱟᱛᱮ ᱜᱩᱡᱩᱜᱼᱟᱭ, ᱛᱚ ᱩᱱᱤᱭᱟᱜ ᱛᱟᱭ ᱞᱟᱭᱤᱯᱷ ᱡᱟᱦᱟᱸ ᱢᱮᱱᱟᱜᱼᱟ, 15 ᱵᱚᱪᱷᱚᱨ ᱯᱚᱨᱮ ᱫᱚ ᱩᱱᱤ ᱫᱚ ᱡᱩᱣᱟᱹᱱᱚᱜᱼᱟᱭ, ᱡᱩᱣᱟᱹᱱ ᱯᱚᱨᱮ ᱫᱚ ᱩᱱᱤ ᱫᱚ 20-22 ᱵᱚᱪᱷᱚᱨ ᱛᱮ ᱵᱟᱯᱞᱟᱜ ᱛᱮ ᱜᱤᱫᱽᱨᱟᱹ ᱟᱯᱟᱛᱚᱜᱼᱟᱭ, ᱦᱮᱸ ᱪᱮ? ᱞᱮᱠᱤᱱ ᱟᱹᱵᱤᱱ ᱵᱩᱡᱷᱟᱹᱣ ᱵᱤᱱ, ᱡᱷᱟᱲᱠᱷᱚᱸᱰ 22 ᱥᱟᱞ ᱦᱩᱭᱩᱜ ᱠᱟᱱᱟ ᱱᱚᱣᱟ ᱡᱟᱦᱟᱸ ᱧᱟᱢ ᱠᱟᱛᱮ, ᱡᱷᱟᱲᱠᱷᱚᱸᱰ 22 ᱥᱟᱞ ᱦᱩᱭᱩᱜ ᱠᱟᱱᱟ, ᱱᱤᱛᱚᱜ ᱦᱟᱹᱨᱤᱡ ᱠᱳᱱᱳ ᱠᱷᱟᱸᱠᱟ, ᱱᱤᱛᱚᱜ ᱜᱮ ᱱᱩᱠᱤᱱ ᱦᱟᱸᱥᱫᱟ ᱜᱚᱢᱠᱮ ᱛᱟᱹᱠᱤᱱ ᱡᱟᱦᱟᱸ ᱠᱤᱱ ᱢᱮᱱᱮᱫ ᱛᱟᱦᱮᱱᱚᱜ, ᱪᱚᱱᱫᱨᱚ ᱢᱳᱦᱚᱱ ᱛᱟᱹᱠᱤᱱ, ᱡᱮ ᱱᱚᱣᱟ ᱡᱷᱟᱲᱠᱷᱚᱸᱰ ᱨᱮᱱᱟᱜ ᱠᱳᱱᱳ ᱵᱞᱩ ᱯᱨᱤᱱᱴ ᱵᱟᱹᱱᱩᱜ ᱟᱱᱟ, ᱚᱱᱠᱟ ᱜᱮ ᱯᱩᱨᱟᱹ ᱵᱷᱟᱨᱚᱛ ᱨᱮᱱᱟᱜ ᱟᱹᱫᱤᱵᱟᱹᱥᱤ ᱠᱚ ᱞᱟᱦᱟᱱᱛᱤ ᱞᱟᱹᱜᱤᱫ ᱵᱞᱩ ᱯᱨᱤᱱᱴ, ᱴᱨᱟᱭᱵᱟᱞ ᱡᱟᱦᱟᱸ ᱡᱮ ᱴᱨᱟᱭᱵᱟᱞ ᱥᱟᱵ ᱯᱞᱟᱱ ᱡᱟᱦᱟᱸ ᱢᱮᱱᱟᱜᱼᱟ, ᱟᱨᱴᱤᱠᱮᱞ 275 ᱨᱮ ᱩᱞᱞᱮᱠᱷ ᱢᱮᱱᱟᱜᱼᱟ᱾ ᱛᱮᱦᱮᱧ ᱦᱟᱹᱨᱤᱡ ᱱᱚᱣᱟ ᱯᱩᱭᱥᱟᱹ ᱚᱠᱟᱨᱮ ᱪᱟᱞᱟᱜ ᱠᱟᱱᱟ? ᱢᱤᱫᱴᱤᱡ ᱜᱟᱱ ᱥᱟᱝᱥᱚᱫ ᱱᱚᱣᱟ ᱵᱤᱡᱚᱭ ᱦᱟᱸᱥᱫᱟ ᱚᱱᱛᱮ ᱨᱮ ᱢᱮᱱᱟᱭᱟ, ᱩᱱᱤ ᱢᱤᱫᱴᱤᱡ ᱥᱟᱝᱥᱚᱫ ᱢᱮᱱᱟᱭᱟ ᱛᱚ ᱥᱟᱱᱛᱟᱲ ᱠᱟᱱᱟᱭ, ST᱾ ᱪᱟᱦᱮ ᱵᱟᱝᱜᱟᱞ ᱨᱮᱫᱚ ᱟᱹᱰᱤ ᱜᱟᱱ ST ᱢᱮᱱᱟᱜ ᱠᱚᱣᱟ, ᱥᱟᱱᱛᱟᱲ ᱠᱚ ᱱᱟᱦᱟᱜ MP ᱠᱚ ᱵᱮᱱᱟᱣ ᱟᱠᱟᱱᱟ TMC ᱠᱷᱚᱱ᱾ ᱪᱮᱫ ᱱᱚᱣᱟ ᱠᱚ ᱵᱟᱲᱟᱭᱟ? ᱡᱟᱦᱟᱸ ᱜᱮ ᱴᱨᱟᱭᱵᱟᱞ ᱱᱚᱣᱟ ᱡᱟᱦᱟᱸ ᱥᱟᱵ ᱯᱞᱟᱱ ᱨᱮᱱᱟᱜ ᱯᱩᱭᱥᱟᱹ 30 ᱞᱟᱠᱷ ᱠᱟᱨᱳᱲ ᱠᱷᱚᱱ ᱡᱟᱹᱥᱛᱤ ᱚᱱᱟ ᱱᱤᱨᱜᱟᱛᱚᱜ ᱠᱟᱱᱟ ᱮᱵᱷᱨᱤ ᱤᱭᱟᱨ, ᱚᱱᱟ ᱵᱟᱲᱦᱟᱜ ᱠᱟᱱᱟ᱾ ᱛᱚ ᱟᱹᱞᱤᱧᱟᱜ ᱢᱮᱱ ᱫᱚ ᱡᱮ ᱚᱱᱟ ᱡᱮ ᱯᱩᱭᱥᱟᱹ ᱦᱤᱡᱩᱜ ᱠᱟᱱᱟ ᱟᱹᱫᱤᱵᱟᱹᱥᱤ ᱵᱤᱠᱟᱥ, ᱚᱱᱞᱤ ᱟᱹᱫᱤᱵᱟᱹᱥᱤ ᱵᱤᱠᱟᱥ, ᱵᱷᱟᱨᱚᱛ ᱨᱤᱱ ᱮᱴᱟᱜ ᱦᱚᱲᱟᱜ ᱵᱤᱠᱟᱥ ᱧᱩᱛᱩᱢ ᱛᱮ ᱱᱚᱰᱮ ᱚᱠᱟ ᱭᱳᱡᱽᱱᱟ ᱦᱚᱸ ᱵᱟᱭ ᱯᱟᱨᱤᱛᱚᱜᱼᱟ, ᱟᱹᱞᱤᱧ ᱞᱤᱧ ᱵᱟᱲᱟᱭᱟ ᱯᱟᱨᱞᱟᱢᱮᱱᱴ ᱨᱮ᱾ ᱪᱮᱫᱟᱜ ᱥᱮ ᱵᱷᱟᱨᱚᱛ ᱟᱹᱫᱤᱵᱟᱹᱥᱤᱭᱟᱜ ᱠᱟᱱᱟ, ᱵᱷᱟᱨᱚᱛ ᱨᱮᱱ ᱟᱹᱫᱤᱵᱟᱹᱥᱤ ᱜᱮᱠᱚ ᱢᱟᱹᱞᱤᱠ ᱠᱟᱱᱟ᱾ ᱱᱚᱣᱟ ᱫᱚ ᱯᱨᱩᱯᱷ ᱟᱠᱟᱫ 2011 ᱨᱮᱱᱟᱜ ᱟᱹᱵᱤᱱᱟᱜ ᱠᱟᱭᱞᱟᱥ ᱵᱷᱟᱨᱥᱮᱥ ᱢᱚᱦᱟᱨᱟᱥᱴᱨᱚ ᱡᱟᱡᱽᱢᱮᱱᱴ ᱨᱮ ᱡᱟᱥᱴᱤᱥ ᱢᱟᱨᱠᱟᱱᱰᱮ ᱠᱟᱴᱡᱩ ᱟᱨ ᱡᱟᱥᱴᱤᱥ ᱜᱮᱭᱟᱱ ᱥᱩᱫᱷᱟ ᱢᱤᱥᱨᱟ ᱠᱤᱱ ᱢᱮᱱ ᱟᱠᱟᱫ ᱡᱮ ᱱᱚᱣᱟ ᱫᱤᱥᱚᱢ ᱨᱮ 8% ᱦᱚᱲ ᱜᱮ ᱱᱚᱰᱮᱱ ᱠᱚᱫᱚ ᱟᱹᱫᱤᱵᱟᱹᱥᱤ, ᱡᱟᱦᱟᱸ ᱩᱱᱠᱩ ᱜᱮ ᱢᱩᱞ ᱦᱚᱲ ᱠᱟᱱᱟ ᱠᱚ, ᱩᱱᱠᱩ ᱜᱮ ᱟᱥᱚᱞ ᱦᱚᱲ, ᱱᱚᱰᱮᱱ ᱜᱮ ᱵᱷᱟᱨᱚᱛ ᱨᱮᱱ ᱢᱟᱹᱞᱤᱠ ᱠᱟᱱᱟ ᱠᱚ᱾ ᱞᱮᱠᱤᱱ ᱛᱮᱦᱮᱧ ᱟᱢ ᱢᱟᱹᱞᱤᱠ ᱠᱷᱚᱱ ᱱᱚᱠᱚᱨᱮ ᱵᱮᱱᱟᱣᱮᱫ ᱢᱮᱭᱟ ᱰᱤᱭᱩ ᱴᱩ ᱟᱹᱵᱤᱱᱟᱜ ᱵᱷᱳᱴ᱾ ᱵᱷᱳᱴ ᱢᱟᱱᱮ ᱪᱮᱫ? ᱤᱝᱞᱤᱥ ᱛᱮ ᱵᱷᱳᱴ ᱠᱚ ᱢᱮᱱᱟ, ᱵᱷᱳᱴ᱾ ᱦᱤᱱᱫᱤ ᱛᱮᱠᱚ ᱢᱮᱱᱟ ᱢᱚᱛᱫᱟᱱ᱾ ᱢᱚᱛᱫᱟᱱ ᱢᱟᱱᱮ ᱢᱚᱛᱚ ᱫᱟᱱ, ᱫᱟᱱ ᱠᱮᱜᱼᱟᱢ᱾ ᱟᱢᱟᱜ ᱡᱟᱦᱟᱸ ᱢᱤᱫᱴᱤᱡ ᱛᱟᱦᱮᱸ ᱠᱟᱱᱟ ᱢᱚᱛ, ᱤᱪᱪᱷᱟ, ᱚᱱᱟᱢ ᱫᱟᱱ ᱠᱮᱜᱼᱟ᱾ ᱛᱚ ᱤᱪᱪᱷᱟ ᱡᱩᱫᱤᱢ ᱫᱟᱱ ᱠᱮᱫ ᱠᱷᱟᱱ, ᱚᱱᱟ ᱫᱟᱱ ᱯᱚᱨᱮ ᱫᱚ ᱟᱢᱟᱜ ᱚᱫᱷᱤᱠᱟᱨ ᱫᱚ 5 ᱥᱟᱞ ᱞᱟᱹᱜᱤᱫ ᱫᱚ ᱟᱢᱟᱜ ᱫᱚ ᱛᱤ ᱡᱟᱸᱜᱟ ᱛᱟᱢ ᱜᱟᱹᱰᱤᱡ ᱮᱱᱟ᱾ ᱛᱤ ᱡᱟᱸᱜᱟ ᱛᱟᱢ ᱜᱟᱹᱰᱤᱡ ᱮᱱ ᱠᱷᱟᱱ ᱫᱚ ᱚᱸᱰᱮ ᱫᱚ ᱯᱟᱣᱟᱨ ᱫᱚ ᱟᱢ ᱵᱟᱢ ᱢᱮᱱ ᱫᱟᱲᱮᱭᱟᱜᱼᱟ कि हमको ये रोड बना दो, मेरे को रास्ता बना दो। नहीं भी बनाएगा तो आप कुछ नहीं उखाड़ सकते। यही है रूल्स। ये बुड़बक लोग को मालूम नहीं है, हम लोग को बेवकूफ समझता है। तो हम लोग पढ़ा लिखा आदमी भी बेवकूफ बना हुआ है, इसीलिए ये हाल है। 74 साल से देश का ये जो देश, ᱢᱟᱱᱮ ᱵᱷᱟᱨᱚᱛ ᱤᱱᱰᱤᱯᱮᱱᱰᱮᱱᱴ ᱠᱟᱛᱮ 74 ᱥᱟᱞ ᱦᱩᱭᱩᱜ ᱠᱟᱱᱟ, ᱟᱛᱢᱚᱱᱤᱨᱵᱷᱚᱨ ᱪᱮᱫᱟᱜ ᱵᱟᱭ ᱵᱮᱱᱟᱣ ᱞᱮᱱᱟ? ᱥᱤᱝᱜᱟᱯᱩᱨ ᱚᱠᱟ ᱠᱷᱚᱱ ᱚᱠᱟᱭ ᱪᱟᱞᱟᱣ ᱮᱱᱟ? सिंगापुर में एक भी फैक्ट्री नहीं है, जापान में कोई चीज नहीं है, वहाँ लोहा नहीं है, कुछ भी नहीं है। क्यों जापान कहाँ से कहाँ, ᱥᱚᱢᱩᱱᱫᱚᱨ ᱞᱟᱛᱟᱨ ᱨᱮ, ᱩᱱᱤ ᱫᱚᱨᱭᱟ ᱞᱟᱛᱟᱨ ᱨᱮ ᱩᱱᱤ ᱱᱤᱛᱚᱜ ᱥᱟᱦᱟᱨᱮ ᱵᱮᱱᱟᱣᱮᱜᱼᱟ, ᱵᱩᱞᱮᱴ ᱴᱨᱮᱱᱮ ᱪᱟᱞᱟᱣᱮᱜᱼᱟ᱾ तो भारत ᱱᱚᱰᱮ 2 घंटा पूजा करेगा तो साला आत्मनिर्भर बनेगा? हाँ? जो आदमी भगवान के नाम से लड़ सकता है, रोजगार के लिए नहीं लड़ेगा? रोजगार के लिए नहीं लड़ेगा, वो साला भगवान के लिए लड़ता है, तो वो देश में कभी विकास नहीं होगा। यही है भारत का ये बहुत बड़ा एक साजिश, और इसको समझना पड़ता है। ᱮᱠᱟᱞ᱾ अभी भी समझना। आज ᱛᱮᱦᱮᱧ ᱦᱚᱸ, ᱛᱮᱦᱮᱧ ᱟᱹᱵᱤᱱ ᱡᱩᱰᱤᱥᱤᱭᱟᱨᱤ ᱪᱮᱫ ᱮ ᱪᱤᱠᱟᱹᱭᱮᱫᱼᱟ? कहाँ पर शिवलिंग मिल रहा है, कहाँ पर क्या मिल रहा है? अरे बाबा, तुमको विकास, हमको रोजगार देना, उसका बात करो। ᱡᱩᱰᱤᱥᱤᱭᱟᱨᱤ ᱚᱱᱟ ᱯᱤᱪᱷᱮ ᱨᱮ ᱵᱟᱭ ᱛᱟᱦᱮᱱᱟ᱾ इसका मतलब कि जुडिशियरी भी देश में आज वो जो चौथी स्तंभ के रूप में ᱢᱤᱫᱴᱤᱡ ᱢᱮᱱᱟᱜᱼᱟ ᱪᱮ, वो भी ढीला ढाला हो गया है और वो भी किसी समुदाय या किसी समाज या किसी विचारधारा से प्रेरित होकर, ᱛᱮᱦᱮᱧ ᱫᱚ ᱚᱱᱟ ᱯᱨᱮᱨᱤᱛ ᱠᱟᱛᱮ ᱟᱹᱫᱤᱵᱟᱹᱥᱤ ᱠᱚ ᱫᱚ कैसे करके खत्म किया जाएगा, ᱚᱱᱟ ᱜᱮ ᱥᱟᱡᱤᱥ ᱪᱟᱞᱟᱜ ᱠᱟᱱᱟ᱾ ᱚᱱᱟᱛᱮ ᱤᱱᱴᱟᱨ ᱠᱟᱥᱴ ᱢᱮᱨᱮᱡᱽ ᱮᱫ ᱠᱚᱣᱟ ᱠᱚ ᱟᱵᱚᱨᱮᱱ, ᱟᱨ ᱪᱟᱦᱮ ᱩᱱᱤ ᱥᱟᱶ ᱡᱟᱦᱟᱸ ᱜᱮ ᱵᱮᱵᱟᱹᱲᱤᱡ ᱨᱮᱱᱟᱜ ᱡᱟᱦᱟᱸ ᱜᱮ ᱠᱟᱹᱢᱤ ᱦᱚᱨᱟ ᱦᱩᱭᱩᱜ ᱠᱟᱱᱟ, ᱱᱚᱣᱟ ᱠᱚ ᱠᱟᱹᱢᱤᱭᱮᱫᱟ᱾ ᱟᱨ ᱟᱵᱚᱨᱮᱱ ᱡᱟᱦᱟᱸ ᱛᱚᱛᱞᱚ ᱱᱮᱛᱟ ᱠᱚ, ᱱᱩᱠᱩ ᱵᱤᱫᱷᱟᱱ ᱥᱚᱵᱷᱟ ᱨᱮ ᱪᱟᱞᱟᱣ ᱠᱟᱛᱮ ᱪᱮᱫ ᱟᱭᱤᱱ ᱠᱚ ᱵᱮᱱᱟᱣ ᱮᱫᱟ, ᱪᱮᱫ ᱨᱩᱞᱥ ᱠᱚ ᱵᱮᱱᱟᱣ ᱮᱫᱟ? ᱛᱮᱦᱮᱧ ᱩᱱᱟᱹᱜ ᱜᱟᱱ ᱱᱚᱰᱮ 28ᱴᱤ ᱢᱮᱱᱟᱜ ᱠᱚᱣᱟ ᱵᱤᱫᱷᱟᱭᱚᱠ, ᱟᱹᱫᱤᱵᱟᱹᱥᱤ ᱠᱚ ᱢᱮᱱᱟᱜ ᱠᱚᱣᱟ ᱛᱚ᱾ ᱛᱚ ᱟᱹᱫᱤᱵᱟᱹᱥᱤ ᱵᱟᱠᱚ ᱧᱮᱞᱮᱜᱼᱟ, ᱩᱱᱠᱩ ᱡᱮᱛᱮᱭᱟᱜ ᱠᱚ ᱧᱮᱞᱮᱜᱼᱟ᱾ ᱞᱮᱠᱤᱱ ᱪᱮᱫᱟᱜ ᱥᱮ ᱪᱩᱱᱟᱣ ᱨᱮ ᱵᱷᱟᱜᱽ ᱮᱢ ᱦᱟᱛᱟᱣ ᱠᱮᱜᱼᱟ, ᱢᱟᱱᱮ ᱢᱟᱱᱩᱣᱟᱫ ᱨᱤᱱᱤᱡ ᱟᱢ ᱫᱚ ᱯᱟᱨᱴ ᱠᱟᱱᱟᱢ, ᱢᱟᱱᱩᱣᱟᱫ, ᱢᱟᱱᱩᱥᱢᱨᱤᱛᱤ ᱟᱢ ᱫᱚᱢ ᱥᱣᱤᱠᱟᱨ ᱠᱮᱜᱼᱟ᱾ ᱛᱮᱦᱮᱧ ᱦᱟᱹᱨᱤᱡ ᱡᱩᱫᱤ ᱵᱷᱳᱴ ᱛᱮᱜᱮ ᱵᱤᱠᱟᱥ ᱦᱩᱭᱩᱜ ᱠᱟᱱᱟ, ᱦᱟᱨ ᱮᱠ ᱥᱟᱞ ᱵᱷᱳᱴ ᱠᱟᱨᱟᱣ ᱱᱟ ᱭᱟᱨ, ᱪᱮᱫᱟᱜ ᱵᱟᱭ ᱵᱷᱳᱴᱮᱜᱼᱟ? ᱛᱚ ᱱᱚᱣᱟ ᱵᱩᱡᱷᱟᱹᱣ ᱵᱟᱝ ᱠᱚ ᱵᱩᱡᱷᱟᱹᱣᱮᱜᱼᱟ ᱟᱵᱚᱨᱮᱱ ᱵᱩᱫᱽᱫᱷᱤᱡᱤᱵᱤ ᱦᱚᱲ ᱦᱚᱸ, ᱟᱨ ᱟᱵᱚᱨᱮᱱ ᱯᱚᱞᱤᱴᱤᱥᱤᱭᱟᱱ ᱫᱚᱠᱚ ᱞᱟᱞᱪᱤ ᱡᱚᱢ ᱡᱩᱢᱲᱤ ᱪᱟᱵᱟ ᱟᱠᱟᱱᱟ ᱠᱚ᱾ ᱚᱱᱮ ᱟᱹᱫᱤᱵᱟᱹᱥᱤ ᱵᱷᱟᱲ ᱢᱮ ᱡᱟᱭ, ᱟᱹᱫᱤᱵᱟᱹᱥᱤ ᱵᱤᱠᱟᱥ ᱨᱮᱱᱟᱜ, ᱩᱱᱤ ᱫᱚ ᱟᱹᱫᱤᱵᱟᱹᱥᱤᱭᱟᱜ ᱵᱤᱠᱟᱥ ᱞᱟᱹᱜᱤᱫ ᱫᱚ ᱵᱞᱩ ᱯᱨᱤᱱᱴ ᱫᱚ ᱛᱮᱦᱮᱧ ᱦᱟᱹᱨᱤᱡ ᱵᱟᱠᱚ ᱵᱮᱱᱟᱣ ᱟᱠᱟᱫ᱾ ᱟᱹᱞᱤᱧ ᱢᱟ ᱩᱱᱟᱹᱜ ᱜᱟᱱ ᱰᱮᱢ ᱨᱮᱱᱟᱜ ᱟᱹᱞᱤᱧ ᱴᱷᱮᱱ ᱵᱞᱩ ᱯᱨᱤᱱᱴ ᱢᱮᱱᱟᱜᱼᱟ᱾ ᱚᱸᱰᱮᱱᱟᱜ ᱵᱞᱩ ᱯᱨᱤᱱᱴ ᱨᱮ ᱱᱚᱣᱟ ᱚᱞ ᱢᱮᱱᱟᱜᱼᱟ ᱡᱮ ᱤᱧ ᱪᱟᱹᱥᱤᱭᱟᱹ ᱠᱚ ᱞᱟᱹᱜᱤᱫ ᱫᱟᱜ ᱤᱧ ᱱᱚᱰᱮᱧ ᱵᱮᱵᱚᱥᱛᱷᱟᱭᱟ, ᱚᱱᱟ ᱞᱟᱹᱜᱤᱫ ᱰᱮᱢ ᱤᱧ ᱵᱮᱱᱟᱣᱮᱫᱼᱟ᱾ ᱮᱠᱟᱞ, ᱡᱟᱦᱟᱸ ᱞᱮᱠᱟ ᱜᱚᱝᱠᱮ ᱟᱢᱮᱢ ᱢᱮᱱ ᱠᱮᱜᱼᱟ ᱡᱮ ᱢᱤᱫᱴᱮᱱ, ᱮᱠᱟᱞ ᱜᱚᱝᱠᱮ, ᱡᱟᱦᱟᱸ ᱞᱮᱠᱟ ᱟᱢᱮᱢ ᱢᱮᱱ ᱠᱮᱜᱼᱟ ᱡᱮ ᱱᱤᱛᱚᱜ ᱡᱟᱦᱟᱸ ᱰᱮᱢ ᱵᱮᱱᱟᱜ ᱠᱟᱱᱟ, ᱛᱚ ᱚᱸᱰᱮ ᱢᱤᱫᱴᱮᱱ ᱵᱞᱩ ᱯᱨᱤᱱᱴ ᱛᱮᱭᱟᱨᱚᱜ ᱠᱟᱱᱟ, ᱡᱟᱛᱮ ᱱᱚᱰᱮ ᱨᱮᱱ ᱦᱚᱲ ᱠᱚ ᱚᱱᱟ ᱡᱟᱦᱟᱸ ᱚᱸᱰᱮ ᱠᱷᱚᱱ ᱠᱚ ᱵᱤᱥᱛᱷᱟᱯᱮᱫ ᱠᱚᱣᱟ, ᱛᱚ ᱩᱱᱠᱩ ᱦᱚᱲ ᱠᱚ ᱚᱱᱟ ᱨᱮᱭᱟᱜ ᱥᱩᱵᱤᱥᱛᱟ ᱠᱚ ᱧᱟᱢᱟ, ᱚᱱᱟ ᱵᱞᱩ ᱯᱨᱤᱱᱴ ᱛᱟᱦᱮᱱ ᱠᱟᱱᱟ᱾ ᱢᱮᱱᱠᱷᱟᱱ ᱡᱟᱦᱟᱸ ᱞᱮᱠᱟ ᱟᱵᱚ ᱵᱚᱱ ᱧᱮᱞ ᱠᱮᱜᱼᱟ ᱪᱟᱠᱩᱞᱤᱭᱟ ᱨᱮ ᱡᱟᱦᱟᱸ ᱫᱟᱜ ᱟᱱᱟᱴ ᱤᱫᱤ ᱠᱟᱛᱮ 10 ᱥᱮᱨᱢᱟ ᱠᱷᱚᱱ ᱩᱱᱠᱩᱣᱟᱜ ᱵᱟᱝ ᱠᱚ ᱢᱮᱫ ᱞᱩᱛᱩᱨ ᱠᱟᱜ ᱠᱚᱣᱟ ᱚᱠᱚᱭ ᱦᱚᱸ ᱥᱚᱨᱠᱟᱨ᱾ ᱩᱱᱠᱩ ᱠᱚ ᱞᱟᱹᱭᱮᱫ ᱛᱟᱦᱮᱸ ᱠᱟᱱᱟ ᱡᱮ ᱮᱢᱯᱤ, ᱮᱢᱮᱞᱮ ᱥᱟᱱᱟᱢ ᱞᱮᱠᱟᱱ ᱦᱚᱲ ᱠᱚ ᱴᱷᱮᱱ ᱞᱮ ᱪᱟᱞᱟᱣ ᱞᱮᱱᱟ, ᱟᱨᱫᱟᱥ ᱮᱱᱟᱞᱮ, ᱢᱮᱱᱠᱷᱟᱱ ᱩᱱᱠᱩ ᱚᱱᱟ ᱮᱴᱠᱮᱴᱚᱬᱮ ᱵᱟᱝ ᱪᱟᱵᱟᱣ ᱟᱠᱟᱱ ᱛᱟᱠᱚᱣᱟ᱾ ᱛᱚ ᱪᱮᱫ ᱞᱮᱠᱟᱱᱟᱜ ᱵᱞᱩ ᱯᱨᱤᱱᱴ ᱵᱮᱱᱟᱜ ᱠᱟᱱᱟ? ᱪᱮᱫ ᱟᱹᱫᱤᱵᱟᱹᱥᱤ ᱠᱚᱣᱟᱜ ᱱᱚᱣᱟ ᱡᱟᱦᱟᱸ ᱮᱴᱠᱮᱴᱚᱬᱮ ᱢᱮᱱᱟᱜ ᱠᱟᱫᱟ, ᱚᱱᱟ ᱥᱟᱦᱟᱭ ᱞᱟᱹᱜᱤᱫ ᱥᱮ ᱵᱟᱝ? ᱜᱚᱝᱠᱮ, ᱢᱤᱫᱴᱤᱡ ᱱᱚᱣᱟ ᱥᱟᱣᱟᱞ ᱨᱮ, ᱟᱹᱵᱤᱱᱟᱜ ᱥᱟᱣᱟᱞ ᱨᱮᱱᱟᱜ ᱟᱹᱞᱤᱧ ᱚᱱᱟᱞᱤᱧ ᱵᱩᱡᱷᱟᱹᱣ ᱠᱮᱫᱟ᱾ ᱛᱮᱦᱮᱧ ᱡᱮ ᱟᱹᱵᱤᱱ ᱡᱟᱦᱟᱸ ᱜᱮ ᱤᱢᱟᱱᱫᱟᱨᱤ ᱛᱮ ᱟᱹᱵᱤᱱ ᱴᱨᱟᱭᱤᱵᱥ ᱴᱤᱵᱷᱤ ᱠᱷᱚᱱ ᱵᱤᱱ ᱫᱮᱠᱷᱟᱣ ᱮᱫᱟ, ᱮᱠᱥᱯᱳᱡᱽ ᱮᱫᱟ ᱵᱤᱱ, ᱡᱮ ᱥᱚᱨᱠᱟᱨ ᱱᱚᱣᱟ ᱛᱟᱭ ᱠᱟᱹᱢᱤᱭᱟ ᱢᱮᱱᱟᱜᱼᱟ, ᱱᱚᱣᱟ ᱪᱮᱫᱟᱜ ᱵᱟᱝ ᱠᱟᱹᱢᱤᱭᱮᱫ ᱟᱢ, ᱱᱩᱱᱟᱹᱜ ᱫᱤᱱ ᱦᱟᱹᱨᱤᱡ ᱪᱮᱫᱟᱜ ᱱᱚᱣᱟ ᱯᱮᱱᱰᱤᱝ ᱢᱮᱱᱟᱜᱼᱟ? ᱚᱱᱠᱟ ᱜᱮ ᱯᱮ ᱫᱚᱥᱚᱠ, 30 ᱤᱭᱟᱨᱥ, ᱟᱹᱵᱤᱱᱟᱜ ᱱᱚᱣᱟ ᱱᱮᱛᱟᱨᱦᱟᱴ field filing range, Netarhat field filing range 23-30 ᱥᱟᱞ ᱠᱷᱚᱱ ᱟᱱᱫᱳᱞᱚᱱ ᱪᱟᱞᱟᱜ ᱠᱟᱱᱟ᱾ ᱢᱟᱱᱮ ᱵᱟᱲᱟ ᱜᱟᱡᱟᱵ ᱴᱟᱭᱤᱯ ᱟᱱᱫᱳᱞᱚᱱ ᱪᱟᱞᱟᱜ ᱠᱟᱱᱟ᱾ ᱟᱨ ᱛᱮᱦᱮᱧ ᱦᱟᱹᱨᱤᱡ ᱚᱠᱚᱭ ᱚᱱᱟ ᱨᱮᱱᱟᱜ ᱮᱠᱥᱴᱮᱱᱥᱚᱱ ᱮᱜᱼᱟ? ᱟᱨᱮ ᱟᱹᱫᱤᱵᱟᱹᱥᱤ 214 ᱴᱤ ᱟᱹᱛᱩ ᱨᱮᱱ ᱟᱹᱫᱤᱵᱟᱹᱥᱤ ᱠᱚᱢ ᱞᱟᱜᱟ ᱠᱚᱣᱟ᱾ ᱤᱧᱤᱧ ᱥᱟᱣᱟᱞᱮᱫ ᱢᱮᱭᱟ ᱥᱚᱨᱠᱟᱨ, ᱡᱮ ᱟᱢ ᱥᱚᱨᱠᱟᱨ ᱜᱮᱛᱚᱢ ᱮᱠᱥᱴᱮᱱᱰ ᱮᱜᱼᱟ ᱛᱚ, ᱥᱚᱨᱠᱟᱨ ᱱᱚᱣᱟ ᱟᱡ ᱮ ᱞᱟᱹᱭ ᱢᱟ ᱡᱮ 214 ᱴᱤ ᱟᱹᱛᱩ ᱨᱮᱱ ᱩᱱᱠᱩ ᱟᱹᱫᱤᱵᱟᱹᱥᱤ ᱚᱠᱟᱨᱮᱢ ᱯᱩᱱᱚᱨᱵᱟᱥ ᱠᱚᱣᱟ? ᱛᱮᱦᱮᱧ ᱢᱟ ᱥᱟᱢᱴᱟ ᱡᱟᱡᱽᱢᱮᱱᱴ ᱚᱱᱟ ᱜᱮᱛᱚᱭ ᱢᱮᱱᱮᱜᱼᱟ᱾ ᱤᱧ ᱢᱟᱲᱟᱝ ᱵᱤᱥᱛᱷᱟᱯᱚᱱ ᱢᱟᱲᱟᱝ ᱨᱮ ᱤᱧ ᱫᱚ ᱯᱩᱱᱚᱨᱵᱟᱥᱤᱧ ᱢᱮ, ᱛᱚᱵᱮ ᱮᱱᱟᱝ ᱮᱢ ᱵᱤᱥᱛᱷᱟᱯᱤᱛ ᱫᱟᱲᱮᱭᱟᱹᱧᱟ᱾ ᱡᱟᱦᱟᱸ ᱞᱮᱠᱟ ᱟᱹᱛᱩ ᱛᱤᱧ ᱛᱟᱦᱮᱸ ᱠᱟᱱᱟ, ᱟᱹᱛᱩ ᱚᱱᱠᱟᱢ ᱵᱮᱱᱟᱣ ᱟᱹᱧᱟ, ᱡᱟᱦᱟᱸ ᱞᱮᱠᱟ ᱤᱧᱟᱹᱜ ᱡᱟᱦᱮᱨ, ᱡᱟᱦᱟᱸ ᱞᱮᱠᱟ ᱤᱧᱟᱹᱜ ᱫᱷᱚᱨᱚᱢ ᱛᱷᱟᱱ, ᱡᱟᱦᱟᱸ ᱞᱮᱠᱟ ᱟᱠᱷᱲᱟ, ᱡᱟᱦᱟᱸ ᱨᱮ ᱟᱦᱟᱨ, ᱡᱟᱦᱟᱸ ᱨᱮ ᱠᱩᱧ, ᱡᱟᱦᱟᱸ ᱞᱮᱠᱟ ᱛᱟᱦᱮᱸ ᱠᱟᱱᱟ, ᱟᱡ ᱤᱴ ᱤᱡ ᱤᱧᱟᱹᱜ ᱟᱹᱛᱩ ᱚᱱᱠᱟᱢ ᱵᱮᱱᱟᱣ ᱠᱟᱜᱼᱟ᱾ ᱡᱟᱦᱟᱸ ᱛᱤᱱᱟᱹᱜ ᱦᱟᱥᱟ ᱤᱧᱟᱹᱜ ᱮᱢ ᱦᱟᱛᱟᱣ ᱟᱠᱟᱫ, ᱩᱱᱟᱹᱜ ᱦᱟᱥᱟᱢ ᱤᱢᱟᱹᱧᱟ, ᱟᱨ ᱚᱱᱟ ᱨᱮᱱᱟᱜ ᱤᱧ ᱚᱲᱟᱜ ᱵᱮᱱᱟᱣ ᱨᱮᱱᱟᱜ ᱦᱟᱥᱟ ᱯᱩᱭᱥᱟᱹ ᱦᱚᱸᱢ ᱤᱢᱟᱹᱧᱟ᱾ ᱛᱚ ᱤᱱᱟᱹ ᱠᱷᱟᱱ ᱱᱩᱱᱟᱹᱜ ᱜᱟᱱ ᱚᱱᱟ ᱟᱢ ᱡᱩᱫᱤ ᱤᱢᱯᱞᱤᱢᱮᱱᱴ ᱟᱢ, ᱦᱟᱥᱟ ᱜᱮ ᱵᱟᱭ ᱦᱟᱛᱟᱣ ᱫᱟᱲᱮᱭᱟᱜᱼᱟ᱾ ᱛᱚ ᱛᱮᱦᱮᱧ ᱟᱵᱚᱨᱮᱱ ᱱᱮᱛᱟ ᱠᱚᱫᱚ ᱱᱟ ᱥᱟᱢᱴᱟ ᱡᱟᱡᱽᱢᱮᱱᱴ ᱮ ᱵᱟᱲᱟᱭ᱾ ᱟᱹᱞᱤᱧ ᱢᱟ ᱚᱠᱚᱭ ᱮᱢᱮᱞᱮ ᱦᱚᱸ ᱢᱤᱫ ᱫᱤᱱ ᱜᱟᱱ ᱢᱚᱪᱟ ᱠᱷᱚᱱ ᱜᱮ ᱵᱟᱹᱞᱤᱧ ᱟᱸᱡᱚᱢ ᱟᱠᱟᱫ ᱠᱚᱣᱟ, ᱟᱵᱚᱨᱮᱱ ᱮᱢᱮᱞᱮ ᱢᱟ, ᱦᱮᱸ, ᱥᱟᱢᱴᱟ ᱡᱟᱡᱽᱢᱮᱱᱴ, ᱪᱟᱦᱮ ᱟᱨᱮᱢ ᱞᱚᱲᱟ ᱡᱟᱡᱽᱢᱮᱱᱴ, ᱦᱮᱸ, ᱟᱨ ᱟᱹᱵᱤᱱᱟᱜ ᱯᱤ ᱟᱨ ᱨᱟᱢᱤ ᱨᱮᱰᱰᱤ ᱡᱟᱡᱽᱢᱮᱱᱴ᱾ ᱛᱚ ᱱᱚᱣᱟ ᱡᱟᱡᱽᱢᱮᱱᱴ ᱠᱚ ᱯᱟᱲᱦᱟᱣ ᱠᱟᱛᱮ ᱨᱩᱞᱥ ᱭᱟ ᱵᱮᱱᱟᱣ ᱯᱮ ᱡᱷᱟᱲᱠᱷᱚᱸᱰ ᱨᱮ᱾ ᱞᱟᱡᱟᱣ ᱯᱟᱲᱟ ᱫᱚᱨᱠᱟᱨ, ᱞᱟᱡᱟᱣ ᱫᱚᱨᱠᱟᱨ ᱠᱟᱱᱟ ᱱᱚᱝᱠᱟᱱ ᱵᱤᱫᱷᱟᱭᱚᱠ᱾ ᱟᱨ ᱟᱵᱚᱨᱮᱱ, ᱟᱹᱞᱤᱧ ᱫᱚ ᱱᱚᱣᱟ ᱫᱩᱠ ᱞᱤᱧ ᱵᱩᱡᱷᱟᱹᱣᱮᱫᱼᱟ, ᱟᱵᱚᱨᱮᱱ ᱥᱴᱩᱰᱮᱱᱴ ᱵᱟᱠᱚ ᱵᱩᱡᱷᱟᱹᱣ ᱫᱟᱲᱮᱭᱟᱜ ᱠᱟᱱᱟ᱾ ᱥᱴᱩᱰᱮᱱᱴ ᱟᱵᱚ ᱫᱚ ᱯᱩᱨᱟᱹ ᱥᱚᱢᱟᱡᱽ ᱟᱨ ᱫᱤᱥᱚᱢᱮ ᱯᱚᱨᱤᱵᱚᱨᱛᱚᱱ ᱫᱟᱲᱮᱭᱟᱜᱼᱟᱭ ᱥᱴᱩᱰᱮᱱᱴ᱾ ᱞᱮᱠᱤᱱ ᱥᱴᱩᱰᱮᱱᱴ ᱛᱮᱦᱮᱧ ᱫᱚ ᱩᱱᱤ ᱦᱟᱨ ᱥᱟᱞ ᱪᱩᱱᱟᱣ ᱮ ᱠᱟᱱᱟ ᱠᱚ, ᱩᱱᱤ ᱦᱚᱸᱭ ᱯᱷᱟᱥᱟᱣ ᱟᱠᱟᱱᱟ ᱪᱩᱱᱟᱣ ᱨᱮ᱾ ᱛᱚ ᱡᱟᱦᱟᱸᱭ ᱪᱩᱱᱟᱣ ᱨᱮ ᱯᱷᱟᱥᱟᱜ ᱟᱭ, ᱩᱱᱤᱭᱟᱜ ᱫᱚ ᱵᱨᱮᱱ ᱛᱟᱭ ᱫᱚ ᱵᱟᱠᱚ ᱢᱮᱱᱟ, ᱚᱱᱟ ᱦᱮᱠᱤᱝ ᱟᱠᱚ, ᱦᱮᱠᱤᱝ᱾ ᱩᱱᱤᱭᱟᱜ ᱫᱚ ᱚᱱᱟ ᱡᱟᱦᱟᱸ ᱥᱳᱪ ᱵᱟᱠᱚ ᱢᱮᱱᱟ, ᱯᱷᱨᱤᱡᱚᱜᱼᱟ, ᱤᱢᱟᱡᱤᱱᱮᱥᱚᱱ ᱯᱷᱨᱤᱡᱚᱜᱼᱟ᱾ ᱚᱱᱟᱛᱮ ᱟᱵᱚᱨᱮᱱ ᱥᱴᱩᱰᱮᱱᱴ ᱫᱚ ᱪᱟᱹᱠᱨᱤ ᱠᱷᱚᱱ ᱡᱟᱹᱥᱛᱤ ᱚᱱᱟ ᱪᱩᱱᱟᱣ ᱨᱮ ᱡᱤᱱᱫᱟᱵᱟᱫ ᱟᱨ ᱢᱩᱨᱫᱟᱵᱟᱫ ᱟᱨ ᱡᱷᱟᱱᱰᱟ ᱜᱚᱜ ᱜᱮ ᱩᱱᱤ ᱫᱚ ᱟᱹᱰᱤ ᱢᱚᱡᱟᱭ ᱵᱩᱡᱷᱟᱹᱣᱮᱫᱼᱟ᱾ ᱟᱵᱚᱨᱮᱱ ᱮᱸᱜᱟᱛ ᱟᱯᱟᱛ ᱦᱚᱸ ᱚᱱᱠᱟ ᱦᱟᱞᱚᱛ᱾ ᱟᱨᱮ ᱭᱟᱨ, ᱜᱤᱫᱽᱨᱟᱹ ᱥᱠᱩᱞᱮᱢ ᱵᱷᱮᱡᱟᱭᱮ ᱠᱟᱱᱟ, ᱠᱚᱞᱮᱡᱽ ᱮᱢ ᱵᱷᱮᱡᱟᱭᱮ ᱠᱟᱱᱟ, ᱠᱮᱨᱤᱭᱟᱨ ᱛᱟᱭ ᱪᱮᱫ ᱞᱮᱠᱟᱨᱮ ᱵᱮᱱᱟᱜᱼᱟ, ᱚᱱᱟ ᱫᱚ ᱟᱢ ᱵᱟᱢ ᱞᱟᱹᱭᱟᱭ ᱠᱟᱱᱟ᱾ ᱟᱵᱚ ᱫᱚ ᱚᱱᱟ ᱵᱟᱲᱮ ᱫᱩᱨᱜᱚᱛᱤ, ᱟᱹᱰᱤ ᱠᱷᱟᱨᱟᱯ ᱥᱛᱷᱤᱛᱤ᱾ ᱟᱨ ᱟᱹᱞᱤᱧ ᱫᱚ ᱚᱱᱟᱛᱮ ᱯᱚᱞᱤᱴᱤᱥᱤᱭᱟᱱ ᱫᱚ ᱵᱟᱹᱞᱤᱧ ᱠᱩᱥᱤᱭᱟᱠᱚᱣᱟ᱾ ᱟᱨ ᱵᱟᱹᱞᱤᱧ ᱠᱩᱥᱤᱭᱟᱠᱚᱣᱟ ᱪᱮᱫᱟᱜ ᱥᱮ ᱯᱚᱞᱤᱴᱤᱥᱤᱭᱟᱱ ᱛᱮᱦᱮᱧ ᱦᱟᱹᱨᱤᱡ ᱥᱴᱩᱰᱮᱱᱴᱟᱜ ᱦᱤᱛ ᱨᱮ ᱪᱮᱫ ᱟᱠᱚ ᱱᱤᱨᱱᱚᱭ ᱠᱚ ᱦᱟᱛᱟᱣ ᱟᱠᱟᱫᱼᱟ, ᱵᱩᱡᱷᱟᱹᱣ ᱵᱤᱱ ᱥᱮ᱾ ᱟᱹᱞᱤᱧ ᱫᱚ ᱚᱠᱚᱭ ᱱᱩᱭ ᱥᱚᱨᱠᱟᱨ ᱥᱩᱢᱩᱝ ᱫᱚ ᱵᱟᱹᱞᱤᱧ ᱫᱳᱥᱮ ᱠᱟᱱᱟ᱾ ᱥᱟᱱᱟᱢ ᱥᱚᱨᱠᱟᱨ ᱜᱮ ᱥᱴᱩᱰᱮᱱᱴᱟᱜ ᱦᱤᱛ ᱨᱮ, ᱥᱴᱩᱰᱮᱱᱴ ᱚᱞ ᱯᱟᱲᱦᱟᱣ ᱠᱟᱛᱮᱫ ᱢᱟ ᱨᱳᱡᱽᱜᱟᱨ ᱫᱚᱨᱠᱟᱨ ᱛᱚ, ᱦᱮᱸ? ᱪᱟᱹᱥᱤᱭᱟᱹ ᱠᱚ ᱫᱟᱜ ᱫᱚᱨᱠᱟᱨ ᱛᱚ, ᱩᱱᱤᱭᱟᱜ ᱦᱟᱥᱟᱢ ᱵᱟᱧᱪᱟᱣ ᱠᱟᱛᱮ ᱩᱱᱤᱭᱟᱜ ᱫᱟᱜ ᱫᱚᱨᱠᱟᱨ, ᱩᱱᱤ ᱫᱟᱜ ᱟᱨ ᱵᱤᱡᱽᱞᱤ ᱮᱢᱟᱭ ᱢᱮ᱾ ᱯᱟᱧᱡᱟᱵᱽ ᱟᱨ ᱦᱚᱨᱤᱭᱟᱱᱟ ᱞᱮᱠᱟ, ᱯᱟᱧᱡᱟᱵᱽ ᱟᱨ ᱦᱚᱨᱤᱭᱟᱱᱟ ᱨᱮᱱ ᱪᱟᱹᱥᱤᱭᱟᱹ ᱫᱚ ᱵᱤᱠᱟᱥ ᱢᱟᱱᱮ ᱜᱮ ᱵᱤᱡᱽᱞᱤ ᱟᱨ ᱫᱟᱜ ᱠᱚ ᱮᱢᱟᱫ ᱠᱚᱣᱟ, ᱡᱮ ᱡᱮᱛᱮᱭᱟᱜ ᱩᱱᱠᱩ ᱠᱚ ᱵᱮᱵᱚᱥᱛᱷᱟᱭᱟ, ᱡᱚᱢ ᱧᱩ ᱛᱟᱠᱚ ᱟᱨ ᱮᱢᱟᱱ ᱛᱮᱭᱟᱜ ᱟᱨᱛᱷᱤᱠ ᱥᱛᱷᱤᱛᱤ ᱛᱟᱠᱚ ᱠᱮᱴᱮᱡᱚᱜᱼᱟ᱾ ᱞᱮᱠᱤᱱ ᱡᱷᱟᱲᱠᱷᱚᱸᱰ ᱨᱮᱱ ᱵᱤᱫᱷᱟᱭᱚᱠ ᱠᱚ, ᱥᱟᱝᱥᱚᱫ ᱠᱚ ᱱᱚᱣᱟ ᱡᱤᱱᱤᱥ ᱵᱟᱠᱚ ᱠᱷᱚᱡᱟ᱾ ᱪᱮᱫ? ᱠᱚᱭᱞᱟ ᱟᱹᱠᱷᱨᱤᱧ ᱢᱮ ᱱᱚᱰᱮ ᱮᱸᱜᱟᱛᱮ ᱟᱨ ᱟᱹᱫᱤᱵᱟᱹᱥᱤ ᱞᱟᱜᱟ ᱠᱚᱢ᱾ ᱭᱟ, ᱞᱟᱜᱟ ᱞᱟᱜᱟᱛᱮ ᱩᱱᱟᱹᱜ ᱜᱟᱱ ᱞᱟᱠᱷ ᱠᱟᱨᱳᱲ ᱟᱹᱫᱤᱵᱟᱹᱥᱤ ᱠᱚ ᱪᱟᱵᱟ ᱠᱮᱫ ᱵᱚᱱᱟ᱾ ᱚᱠᱟ ᱟᱫᱚ ᱠᱟᱹᱡ ᱫᱷᱟᱨᱟ ᱠᱟᱹᱡ ᱞᱟᱡᱟᱣ ᱵᱩᱡᱷᱟᱹᱣ ᱯᱮ, ᱵᱚᱸᱜᱟ ᱵᱩᱨᱩ ᱦᱚᱸ ᱠᱟᱹᱡ ᱵᱚᱛᱚᱨ ᱟᱠᱚ ᱯᱮ᱾ ᱵᱚᱸᱜᱟ ᱵᱩᱨᱩ ᱦᱚᱸ ᱵᱟᱠᱚ ᱵᱚᱛᱚᱨ ᱟᱠᱚ ᱠᱟᱱᱟ᱾ ᱥᱤᱫᱩ ᱠᱟᱹᱱᱦᱩ ᱛᱤᱠᱤᱱᱟᱜ ᱡᱟᱦᱟᱸ ᱜᱮ ᱟᱱᱫᱳᱞᱚᱱ ᱦᱩᱭ ᱞᱮᱱᱟ, ᱦᱩᱞ ᱦᱩᱭ ᱞᱮᱱᱟ, ᱚᱱᱟ ᱦᱩᱞ ᱨᱮᱱᱟᱜ ᱦᱚᱸ ᱠᱟᱹᱡ ᱤᱛᱤᱦᱟᱥ ᱫᱚ ᱠᱟᱹᱡ ᱢᱚᱱᱮ ᱡᱤᱣᱤ ᱨᱮ ᱠᱟᱹᱡ ᱵᱤᱪᱟᱹᱨ ᱯᱮ᱾ ᱦᱮᱸ? ᱛᱤᱞᱠᱟᱹ, ᱵᱤᱨᱥᱟ ᱢᱩᱱᱰᱟ ᱟᱱᱫᱳᱞᱚᱱ ᱠᱷᱟᱹᱛᱤᱨ ᱛᱮ ᱯᱩᱨᱟᱹ ᱞᱮᱱᱰ ᱨᱮᱵᱷᱮᱱᱤᱭᱩ ᱨᱩᱞᱥ ᱵᱮᱱᱟᱣ ᱮᱱᱟ ᱯᱩᱨᱟᱹ ᱣᱟᱨᱞᱰ ᱨᱮ, ᱟᱝᱨᱮᱡᱽ ᱠᱚ ᱵᱮᱱᱟᱣ ᱠᱮᱜᱼᱟ᱾ ᱦᱮᱸ? ᱟᱫᱚ ᱱᱚᱣᱟ ᱡᱤᱱᱤᱥ ᱟᱯᱮ ᱵᱟᱯᱮ ᱴᱷᱤᱠᱟᱹ ᱫᱟᱲᱮᱭᱟᱜ ᱠᱟᱱᱟ᱾ ᱠᱤᱛᱟᱹᱵ ᱠᱚ ᱧᱟᱢᱚᱜ ᱠᱟᱱᱟ᱾ ᱟᱹᱞᱤᱧ ᱫᱚ ᱱᱚᱣᱟ ᱟᱹᱵᱤᱱᱟᱜ ᱴᱤᱵᱷᱤ ᱢᱟᱫᱽᱫᱷᱚᱢ ᱛᱮᱞᱤᱧ ᱞᱟᱹᱭ ᱟᱠᱚᱣᱟ ᱵᱩᱲᱵᱟᱹᱠ ᱵᱤᱫᱷᱟᱭᱚᱠ ᱠᱚ, ᱡᱮ ᱨᱚᱥᱢᱤ ᱠᱟᱛᱭᱟᱱᱟᱜ ᱠᱤᱛᱟᱹᱵ ᱯᱟᱲᱦᱟᱣ ᱯᱮ, ᱨᱟᱸᱪᱤ ᱨᱮ ᱧᱟᱢᱚᱜ ᱠᱟᱱᱟ, ᱦᱟᱭᱠᱳᱨᱴ ᱚᱱᱟ ᱟᱹᱵᱤᱱᱟᱜ ᱞᱟᱭᱵᱨᱮᱨᱤ ᱨᱮ, ᱚᱸᱰᱮ ᱵᱩᱠ ᱥᱴᱳᱨ ᱨᱮ ᱧᱟᱢᱚᱜᱼᱟ ᱨᱚᱥᱢᱤ ᱠᱟᱛᱭᱟᱱᱟᱜ᱾ CNT ᱯᱟᱲᱦᱟᱣ ᱯᱮ ᱵᱮᱥ ᱴᱷᱤᱠ, ᱦᱮᱸ? ᱞᱮᱱᱰ ᱨᱮᱵᱷᱮᱱᱤᱭᱩ ᱨᱩᱞᱥ ᱯᱟᱲᱦᱟᱣ ᱯᱮ, 1919 ᱟᱜ ᱯᱟᱲᱦᱟᱣ ᱯᱮ, 1972 ᱟᱜ ᱯᱟᱲᱦᱟᱣ ᱯᱮ᱾ ᱚᱱᱟ ᱠᱚ ᱡᱟᱵ ᱛᱟᱠ ᱵᱟᱯᱮ ᱯᱟᱲᱦᱟᱣᱟ ᱟᱨ ᱟᱹᱫᱤᱵᱟᱹᱥᱤᱭᱟᱜ ᱯᱮ ᱨᱟᱡᱽᱱᱤᱛᱤ, ᱚᱱᱟ ᱱᱤᱛᱤ, ᱚᱱᱟ ᱥᱤᱫᱽᱫᱷᱟᱱᱛ, ᱠᱩᱪ ᱱᱟᱦᱤ ᱥᱟᱞᱟ, ᱠᱭᱟ, ᱢᱟᱱᱮ, ᱵᱟᱲᱟ ᱜᱟᱡᱟᱵ ᱥᱛᱷᱤᱛᱤ ᱪᱟᱞᱟᱜ ᱠᱟᱱᱟ ᱡᱷᱟᱲᱠᱷᱚᱸᱰ ᱨᱮ᱾ ᱮᱠᱟᱞ, ᱮᱠᱟᱞ ᱜᱚᱢᱠᱮ, ᱡᱟᱦᱟᱸ ᱞᱮᱠᱟ ᱟᱵᱮᱱ ᱵᱮᱱ ᱞᱟᱹᱭ ᱠᱮᱜᱼᱟ ᱡᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ᱾ ᱤᱧ ᱱᱤᱛᱚᱜ ᱤᱧ ᱪᱚᱱᱫᱨᱚ ᱢᱳᱦᱚᱱ ᱜᱚᱢᱠᱮ ᱴᱷᱮᱱ ᱪᱟᱞᱟᱜᱼᱟ᱾ ᱪᱚᱱᱫᱨᱚ ᱢᱳᱦᱚᱱ ᱜᱚᱢᱠᱮ, ᱚᱱᱟ ᱢᱟ ᱮᱠᱟᱞ ᱱᱚᱣᱟ ᱡᱟᱦᱟᱸ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱱᱚᱣᱟ ᱠᱚ ᱮᱴᱠᱮᱴᱚᱬᱮ ᱮᱠᱟᱞ ᱜᱮ ᱥᱚᱞᱦᱮ ᱞᱟᱹᱠᱛᱤ ᱠᱟᱱᱟ᱾ ᱪᱮᱫᱟᱜ ᱥᱮ ᱥᱟᱱᱟᱢ ᱦᱚᱲ ᱮᱠᱟᱞ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱠᱚ ᱢᱮᱱᱟᱜ ᱠᱟᱫᱟ, ᱡᱟᱦᱟᱸ ᱞᱚ ᱞᱟᱦᱟ ᱠᱷᱚᱱ ᱛᱮᱭᱟᱨ ᱠᱟᱱᱟ ᱥᱮ ᱟᱭᱤᱱ ᱵᱮᱵᱚᱥᱛᱷᱟ ᱡᱟᱦᱟᱸ ᱠᱷᱚᱱ ᱛᱮᱭᱟᱨ ᱠᱟᱱᱟ, ᱚᱱᱟ ᱥᱟᱱᱟᱢ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱚᱱᱟ ᱮᱠᱟᱞ ᱵᱟᱲᱟᱭ ᱞᱟᱹᱠᱛᱤ ᱠᱟᱱ ᱜᱮᱭᱟ᱾ ᱮᱸᱰᱮᱠᱷᱟᱱ ᱜᱮ ᱫᱟᱨᱟᱭ ᱠᱟᱱ ᱫᱤᱱ ᱨᱮ ᱟᱠᱚ ᱯᱟᱦᱴᱟ ᱠᱷᱚᱱᱟᱜ ᱯᱟᱹᱣᱲᱤ ᱠᱚ ᱞᱟᱦᱟᱭᱟ᱾ ᱱᱚᱣᱟ ᱜᱟᱞᱢᱟᱨᱟᱣ ᱫᱚ ᱱᱤᱛ ᱛᱚᱸᱜᱮ ᱨᱮᱜᱮ ᱛᱟᱦᱮᱸ ᱠᱟᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱫᱚᱨᱵᱟᱨ ᱨᱮ ᱜᱟᱞᱢᱟᱨᱟᱣ ᱦᱩᱭᱩᱜ ᱠᱟᱱᱟ ᱱᱚᱣᱟ ᱡᱟᱦᱟᱸ ᱯᱚᱧᱪᱟᱭᱮᱛ ᱵᱟᱪᱷᱱᱟᱣ ᱦᱩᱭᱩᱜ ᱠᱟᱱᱟ, ᱱᱚᱣᱟ ᱯᱚᱧᱪᱟᱭᱮᱛ ᱵᱟᱪᱷᱱᱟᱣ ᱨᱮ ᱡᱟᱦᱟᱸ ᱞᱮᱠᱟ ᱥᱚᱨᱠᱟᱨᱟᱜ ᱢᱮᱱ ᱡᱮ ᱡᱟᱦᱟᱸ ᱛᱤᱱᱟᱹᱜ ᱜᱮ ᱯᱚᱨᱛᱚᱱ ᱦᱤᱡᱩᱜᱼᱟ ᱚᱱᱟ ᱟᱹᱛᱩ ᱴᱷᱮᱡ, ᱢᱮᱱᱫᱚ ᱟᱹᱫᱤᱵᱟᱹᱥᱤ ᱟᱹᱛᱩ ᱠᱚᱨᱮ ᱪᱟᱞᱟᱜᱼᱟ ᱟᱨ ᱟᱹᱫᱤᱵᱟᱹᱥᱤ ᱠᱚ ᱩᱛᱱᱟᱹᱣ ᱦᱩᱭᱩᱜᱼᱟ᱾ ᱤᱧ ᱥᱟᱶᱛᱮ ᱱᱤᱛᱚᱜ ᱯᱮᱲᱟ ᱫᱚ ᱡᱚᱯᱲᱟᱣ ᱢᱮᱱᱟᱭ ᱠᱟᱫᱮᱭᱟ ᱪᱚᱱᱫᱨᱚ ᱢᱳᱦᱚᱱ ᱜᱚᱢᱠᱮ᱾ ᱪᱚᱱᱫᱨᱚ ᱢᱳᱦᱚᱱ ᱜᱚᱢᱠᱮ, ᱤᱧ ᱟᱢ ᱴᱷᱮᱱ ᱠᱩᱠᱞᱤᱧ ᱫᱚᱦᱚᱭᱟ ᱡᱮ ᱱᱚᱣᱟ ᱯᱚᱧᱪᱟᱭᱮᱛ ᱵᱟᱪᱷᱱᱟᱣ ᱦᱩᱭᱩᱜ ᱠᱟᱱᱟ, ᱢᱩᱠᱷᱤᱭᱟᱹ ᱠᱚ ᱡᱤᱛᱠᱟᱹᱨᱚᱜ ᱠᱟᱱᱟ, ᱛᱚ ᱟᱯᱮ ᱴᱚᱴᱷᱟ ᱨᱮ ᱟᱹᱰᱤ ᱫᱷᱟᱣ ᱴᱨᱟᱭᱤᱵᱽ ᱴᱤᱵᱷᱤ ᱱᱚᱝᱠᱟᱱᱟᱜ ᱱᱤᱭᱩᱡᱽ ᱠᱚ ᱠᱚᱵᱷᱟᱨᱮᱡᱽ ᱠᱟᱫᱟᱭ, ᱡᱟᱦᱟᱸ ᱫᱚ ᱧᱮᱞ ᱧᱟᱢ ᱟᱠᱟᱱᱟ ᱡᱮ ᱟᱛᱳ ᱨᱮ ᱵᱤᱡᱽᱞᱤ ᱵᱟᱹᱱᱩᱜᱼᱟ, ᱛᱚ ᱟᱛᱳ ᱨᱮ ᱱᱟᱯᱟᱭ ᱦᱚᱨ ᱵᱟᱹᱱᱩᱜ ᱟᱠᱟᱫᱟ, ᱥᱮ ᱫᱟᱜ ᱧᱩ ᱫᱟᱜ ᱤᱫᱤ ᱠᱟᱛᱮ ᱟᱹᱰᱤ ᱜᱟᱱ ᱟᱱᱟᱴ᱾ ᱛᱚ ᱱᱚᱣᱟ ᱠᱚ ᱡᱟᱦᱟᱸ ᱡᱚᱱ ᱯᱨᱚᱛᱤᱱᱤᱫᱷᱤ ᱢᱮᱱᱟᱜ ᱟᱠᱟᱫ ᱠᱚᱣᱟ, ᱢᱩᱠᱷᱤᱭᱟᱹ ᱠᱚ ᱡᱤᱛᱠᱟᱹᱨᱚᱜ ᱠᱟᱱᱟ, ᱚᱱᱟ ᱴᱚᱴᱷᱟ ᱨᱮ ᱵᱤᱰᱤᱳ ᱢᱮᱱᱟᱭᱟ, ᱰᱤᱥᱤ ᱢᱮᱱᱟᱭᱟ, ᱛᱚ ᱱᱩᱠᱩ ᱯᱟᱵᱽᱞᱤᱠ ᱟᱜ ᱟᱱᱰᱟᱨ ᱨᱮ ᱪᱮᱫᱟᱜ ᱵᱟᱠᱚ ᱠᱟᱹᱢᱤᱭᱮᱫᱟ? ᱪᱮᱫᱟᱜ ᱥᱮ ᱩᱱᱠᱩ ᱦᱚᱸ ᱯᱟᱵᱽᱞᱤᱠ ᱟᱜ ᱵᱷᱳᱴ ᱤᱫᱤ ᱠᱟᱛᱮ ᱠᱚ ᱡᱤᱛᱠᱟᱹᱨᱚᱜ ᱠᱟᱱᱟ, ᱢᱮᱱᱠᱷᱟᱱ ᱯᱟᱵᱽᱞᱤᱠ ᱟᱜ ᱞᱟᱹᱜᱤᱫ ᱛᱮ ᱪᱮᱫᱟᱜ ᱵᱟᱠᱚ ᱠᱟᱹᱢᱤᱭᱮᱫᱟ? ᱵᱟᱨ ᱵᱟᱨ ᱴᱨᱟᱭᱤᱵᱽ ᱴᱤᱵᱷᱤ ᱱᱚᱝᱠᱟᱱᱟᱜ ᱟᱱᱰᱮᱵᱷᱞᱚᱯᱢᱮᱱᱴ ᱥᱴᱳᱨᱤ ᱠᱚ ᱪᱮᱫᱟᱜ ᱩᱫᱩᱜ ᱦᱩᱭᱩᱜ ᱠᱟᱱ ᱛᱟᱞᱮᱭᱟ ᱜᱚᱝᱠᱮ? ᱡᱚᱛᱚ ᱠᱷᱚᱱ ᱢᱟᱨᱟᱝ ᱠᱟᱛᱷᱟ ᱠᱟᱱᱟ, ᱚᱠᱟᱴᱟᱜ ᱛᱨᱤ ᱥᱛᱚᱨᱤᱭᱚ ᱯᱚᱧᱪᱟᱭᱮᱛ ᱪᱩᱱᱟᱣ ᱦᱩᱭᱩᱜ ᱠᱟᱱᱟ ᱥᱮ ᱞᱟᱦᱟ ᱦᱚᱸ ᱚᱠᱟᱴᱟᱜ ᱪᱩᱱᱟᱣ ᱦᱩᱭᱮᱱᱟ, ᱡᱚᱱᱯᱨᱚᱛᱤᱱᱤᱫᱷᱤ ᱠᱚ ᱵᱮᱱᱟᱣᱮᱱ, ᱟᱨ ᱢᱤᱫᱴᱟᱝ ᱟᱛᱳ ᱵᱤᱠᱟᱥ ᱥᱮ ᱞᱟᱦᱟᱱᱛᱤ ᱨᱮᱱᱟᱜ ᱚᱠᱟᱴᱟᱜ ᱢᱤᱫᱴᱟᱝ ᱠᱷᱟᱠᱟ ᱦᱩᱭᱩᱜ ᱞᱮᱠᱟᱱ, ᱵᱞᱩ ᱯᱨᱤᱱᱴ ᱦᱩᱭᱩᱜ ᱞᱮᱠᱟᱱ ᱟᱛᱳ ᱵᱟᱵᱚᱫ ᱛᱮ, ᱥᱮ ᱡᱚᱱᱯᱨᱚᱛᱤᱱᱤᱫᱷᱤ ᱚᱠᱟᱴᱟᱜ ᱠᱚ ᱵᱮᱱᱟᱜ ᱠᱟᱱ, ᱡᱚᱛᱚ ᱠᱷᱚᱱ ᱢᱟᱨᱟᱝ ᱠᱟᱛᱷᱟ ᱠᱟᱱᱟ, ᱱᱤᱛ ᱦᱟᱹᱵᱤᱡ ᱛᱮ ᱠᱚ ᱡᱚᱱᱯᱨᱚᱛᱤᱱᱤᱫᱷᱤ ᱠᱚ ᱵᱮᱱᱟᱜ ᱠᱟᱱ ᱟᱛᱳ ᱨᱮ, ᱡᱚᱛᱚ ᱠᱷᱚᱱ ᱢᱟᱨᱟᱝ ᱠᱟᱛᱷᱟ ᱠᱟᱱᱟ ᱜᱨᱟᱢ ᱥᱚᱵᱷᱟ᱾ ᱡᱚᱛᱚ ᱠᱷᱚᱱ ᱢᱟᱨᱟᱝ ᱜᱨᱟᱢ ᱥᱚᱵᱷᱟ ᱨᱮᱱᱟᱜ ᱚᱱᱟ ᱚᱠᱟᱴᱟᱜ ᱯᱟᱣᱟᱨ ᱠᱟᱱ, will power ᱠᱟᱱ, ᱱᱤᱛ ᱦᱟᱹᱵᱤᱡ ᱚᱱᱟ ᱜᱮ ᱵᱟᱝ ᱠᱮᱴᱮᱡ ᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ, ᱛᱤᱦᱤᱧ ᱱᱩᱠᱩ ᱥᱮ ᱵᱚᱱ ᱧᱮᱞ ᱠᱮᱫ ᱱᱤᱛᱚᱜ 15ᱣᱤᱸ ᱵᱤᱛᱛᱚ ᱟᱭᱳᱜᱽ ᱠᱮ ᱛᱚᱦᱚᱛ ᱢᱩᱠᱷᱤᱭᱟᱹ ᱠᱚ ᱟᱠᱚᱣᱟᱜ ᱚᱠᱟᱴᱟᱜ ᱯᱷᱟᱱᱰᱤᱝ ᱠᱟᱱᱟ, ᱥᱮ ᱨᱳᱰ ᱵᱮᱱᱟᱜ ᱠᱟᱱ, ᱥᱮ ᱯᱤᱥᱤᱥᱤ ᱵᱮᱱᱟᱜ ᱠᱟᱱ, ᱥᱮ ᱡᱟᱦᱟᱸ ᱫᱟᱜ ᱧᱩ ᱨᱮᱱᱟᱜ ᱵᱮᱵᱚᱥᱛᱷᱟ ᱵᱮᱱᱟᱜ ᱠᱟᱱ, ᱱᱤᱭᱟᱹ ᱛᱤᱱᱟᱹᱜ ᱢᱩᱞᱵᱷᱩᱛ ᱥᱚᱢᱚᱥᱭᱟ ᱠᱟᱱᱟ, ᱡᱚᱛᱚ ᱚᱱᱟ 15ᱣᱤᱸ ᱵᱤᱛᱛᱚ ᱟᱭᱳᱜᱽ ᱨᱮᱱᱟᱜ ᱢᱤᱫᱴᱮᱱ ᱯᱚᱭᱥᱟ ᱠᱟᱱᱟ, ᱥᱮᱱᱴᱨᱟᱞ ᱜᱚᱵᱷᱚᱨᱱᱢᱮᱱᱴ ᱨᱮᱱᱟᱜ᱾ ᱞᱮᱠᱤᱱ ᱤᱱᱟᱹ ᱢᱚᱫᱽᱫᱷᱮ ᱨᱮᱵᱚᱱ ᱧᱮᱞ ᱠᱮᱭᱟ, ᱡᱚᱛᱚ ᱠᱷᱚᱱ ᱢᱟᱨᱟᱝ ᱯᱨᱤ ᱯᱞᱟᱱᱤᱝ ᱚᱠᱟᱴᱟᱜ ᱯᱚᱧᱪᱟᱭᱮᱛ ᱨᱮ ᱦᱩᱭ ᱞᱮᱠᱟᱱ, ᱚᱱᱟ ᱫᱚ ᱜᱨᱟᱢ ᱥᱚᱵᱷᱟ ᱯᱟᱣᱟᱨ ᱢᱟᱫᱽᱫᱷᱚᱢ ᱛᱮᱜᱮ ᱦᱩᱭ ᱞᱟᱹᱠᱛᱤ ᱠᱟᱱᱟ᱾ ᱡᱚᱵᱠᱤ ᱚᱸᱰᱮ ᱨᱮᱱ ᱢᱟᱹᱡᱷᱤ ᱯᱟᱨᱜᱟᱱᱟ, ᱟᱛᱳ ᱢᱚᱬᱮ ᱦᱚᱲ, ᱩᱱᱠᱩ ᱠᱚ ᱯᱞᱟᱱᱤᱝᱟ, ᱫᱩᱲᱩᱵ ᱠᱟᱛᱮ ᱠᱚ ᱵᱮᱱᱟᱣᱟ ᱩᱱᱠᱩ ᱟᱛᱳ ᱨᱮ ᱪᱮᱫ ᱡᱚᱨᱩᱨᱟᱛ, ᱱᱤᱰ ᱵᱮᱥ ᱪᱮᱫ ᱡᱚᱨᱩᱨᱟᱛ ᱛᱮᱦᱮᱧ ᱞᱮᱠᱟ ᱫᱤᱱ ᱨᱮ᱾ ᱞᱮᱠᱤᱱ ᱛᱮᱦᱮᱧ ᱵᱚᱱ ᱧᱮᱞ ᱠᱮᱭᱟ, ᱚᱠᱟᱴᱟᱜ 15ᱣᱤᱸ ᱵᱤᱛᱛᱚ ᱭᱳᱡᱽᱱᱟ ᱟᱛᱳ ᱜᱟᱶᱛᱟ ᱨᱮ ᱪᱟᱞᱟᱜ ᱠᱟᱱ, ᱯᱚᱧᱪᱟᱭᱮᱛ ᱨᱮ ᱪᱟᱞᱟᱜ ᱠᱟᱱ, ᱛᱮᱦᱮᱧ ᱥᱚᱨᱠᱟᱨ ᱫᱚ ᱛᱷᱚᱯᱟ ᱦᱩᱣᱟ ᱭᱳᱡᱽᱱᱟᱭ ᱮᱢᱚᱜ ᱠᱟᱱᱟ᱾ ᱵᱤᱥᱮᱥ ᱠᱚᱨᱮ ᱵᱚᱱ ᱧᱮᱞ ᱠᱮᱭᱟ, ᱡᱟᱦᱟᱸᱴᱟᱜ ᱜᱮ ᱯᱞᱟᱱᱤᱝ ᱵᱮᱱᱟᱜ ᱠᱟᱱ ᱥᱚᱨᱠᱟᱨᱟᱜ, ᱛᱮᱦᱮᱧ ᱵᱚᱱ ᱴᱟᱭᱤᱰ ᱯᱷᱟᱱᱰ ᱟᱨ ᱟᱱᱴᱟᱭᱤᱰ ᱯᱷᱟᱱᱰ, ᱵᱟᱨ ᱨᱚᱠᱚᱢ 15ᱣᱤᱸ ᱵᱤᱛᱛᱚ ᱭᱳᱡᱽᱱᱟ ᱫᱚ ᱵᱟᱨ ᱨᱚᱠᱚᱢ ᱛᱮ ᱠᱚᱱᱵᱷᱟᱨᱴ ᱠᱟᱫᱟ, ᱴᱟᱭᱤᱰ ᱯᱷᱟᱱᱰ ᱟᱨ ᱟᱱᱴᱟᱭᱤᱰ ᱯᱷᱟᱱᱰ ᱨᱮ᱾ ᱟᱨ ᱚᱱᱟ ᱨᱮᱦᱚᱸ ᱥᱚᱨᱠᱟᱨᱮ ᱢᱮᱱᱫᱟ ᱵᱚᱞᱮ, ᱤᱥᱠᱳ ᱠᱟᱨᱱᱟ ᱦᱟᱭ, ᱡᱳ ᱢᱟᱭ ᱵᱳᱞᱩᱝᱜᱟ, ᱡᱳ ᱢᱟᱭ ᱩᱥᱤ ᱠᱳ ᱜᱟᱸᱣ ᱢᱮ ᱠᱟᱨᱱᱟ ᱦᱟᱭ᱾ ᱜᱨᱟᱢᱤᱱᱚ ᱠᱟ ᱡᱳ ᱰᱤᱢᱟᱱᱰ ᱦᱟᱭ, ᱜᱨᱟᱢᱤᱱᱚ ᱠᱤ ᱡᱳ ᱢᱟᱝ ᱦᱟᱭ, ᱩᱥᱠᱳ ᱫᱚᱨᱠᱤᱱᱟᱨ ᱠᱤᱭᱟ ᱡᱟ ᱨᱟᱦᱟ ᱦᱟᱭ᱾ ᱛᱚ ᱠᱩᱞ ᱢᱤᱞᱟ ᱠᱮ ᱵᱚᱱ ᱧᱮᱞ ᱠᱮᱭᱟ, ᱜᱨᱟᱢ ᱥᱚᱵᱷᱟ ᱚᱠᱟᱴᱟᱜ ᱥᱚᱥᱚᱠᱛᱤᱠᱚᱨᱚᱱ ᱦᱩᱭ ᱞᱮᱠᱟᱱ, ᱜᱨᱟᱢ ᱥᱚᱵᱷᱟ ᱥᱚᱥᱚᱠᱛᱤᱠᱚᱨᱚᱱ ᱵᱟᱹᱱᱩᱜ ᱛᱮ ᱚᱠᱟᱴᱟᱜ ᱞᱟᱦᱟᱱᱛᱤ ᱦᱩᱭ ᱞᱮᱠᱟᱱ ᱥᱮ ᱚᱠᱟᱴᱟᱜ ᱵᱤᱠᱟᱥ ᱨᱮᱱᱟᱜ ᱠᱷᱟᱠᱟ ᱦᱩᱭ ᱞᱮᱠᱟᱱ, ᱚᱱᱟ ᱫᱚ ᱵᱟᱝ ᱦᱩᱭ ᱫᱟᱲᱮᱭᱟᱜ ᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱠᱟᱱᱟ ᱡᱚᱱᱯᱨᱚᱛᱤᱱᱤᱫᱷᱤ᱾ ᱡᱚᱱᱯᱨᱚᱛᱤᱱᱤᱫᱷᱤ ᱦᱚᱸ ᱛᱤᱦᱤᱧ ᱞᱮᱠᱟ ᱫᱤᱱ ᱨᱮ ᱚᱠᱚᱭ ᱢᱩᱠᱷᱤᱭᱟᱹ ᱠᱚ ᱵᱮᱱᱟᱣ ᱠᱟᱛᱮ ᱠᱚ ᱦᱤᱡᱩᱜ ᱠᱟᱱ ᱥᱮ ᱯᱚᱧᱪᱟᱭᱮᱛ ᱠᱚ ᱪᱟᱞᱟᱣ ᱵᱟᱱᱟᱣᱮᱫ, ᱚᱸᱰᱮ ᱡᱟᱜᱽᱨᱩᱠᱛᱟ ᱵᱟᱹᱱᱩᱜᱼᱟ᱾ ᱵᱤᱥᱮᱥ ᱠᱟᱨ ᱵᱚᱱ ᱧᱮᱞ ᱠᱮᱭᱟ ᱛᱤᱦᱤᱧ ᱛᱤᱱᱟᱹᱜ ᱱᱚᱰᱮ ᱢᱩᱠᱷᱤᱭᱟᱹ ᱠᱚ ᱵᱮᱱᱟᱣ ᱠᱟᱱ, ᱮᱡᱩᱠᱮᱥᱚᱱ ᱞᱤᱴᱟᱨᱮᱥᱤ ᱨᱮᱴ ᱠᱚᱢ ᱜᱮᱛᱮ, ᱠᱷᱟᱥ ᱠᱟᱨ ᱟᱛᱳ ᱦᱚᱲ ᱠᱚ ᱱᱚᱰᱮ ᱠᱚ ᱯᱟᱲᱦᱟᱣ ᱞᱮᱠᱷᱟ ᱠᱚᱢ ᱜᱮᱛᱮ, ᱱᱚᱰᱮᱱ ᱠᱚ ᱦᱚᱲ ᱠᱷᱟᱥ ᱠᱟᱨ ᱱᱚᱰᱮ ᱠᱚ ᱡᱚᱱᱯᱨᱚᱛᱤᱱᱤᱫᱷᱤ ᱚᱠᱟᱴᱟᱜ ᱯᱚᱧᱪᱟᱭᱮᱛ ᱴᱨᱮᱱᱤᱝ ᱦᱩᱭᱩᱜ ᱞᱮᱠ ᱠᱟᱱ, ᱟᱛᱳ ᱜᱟᱶᱛᱟ ᱪᱟᱞᱟᱣ ᱞᱟᱹᱜᱤᱫ ᱥᱮ ᱯᱚᱧᱪᱟᱭᱮᱛᱤ ᱨᱟᱡᱽ ᱨᱮᱱᱟᱜ ᱵᱮᱵᱚᱥᱛᱷᱟ ᱨᱮᱱᱟᱜ ᱚᱠᱟᱴᱟᱜ ᱦᱚᱠ ᱟᱨ ᱚᱫᱷᱤᱠᱟᱨ ᱠᱟᱱ, 24ᱴᱤ ᱵᱤᱵᱷᱟᱜᱽ ᱢᱮᱱᱟᱜ, ᱚᱱᱟ ᱵᱟᱵᱚᱫ ᱛᱮ ᱱᱩᱠᱩᱣᱟᱜ ᱡᱟᱱᱠᱟᱨᱤ ᱵᱟᱹᱱᱩᱜᱼᱟ᱾ ᱛᱮᱦᱮᱧ ᱟᱫᱷᱤᱠᱛᱟᱨ ᱥᱟᱱᱛᱟᱲ ᱯᱟᱨᱜᱟᱱᱟ ᱪᱷᱮᱛᱨᱚ ᱫᱚ ᱵᱟᱝ, ᱯᱩᱨᱟᱹ ᱱᱤᱭᱟᱹ ᱥᱟᱱᱛᱟᱲ ᱯᱟᱨᱜᱟᱱᱟ ᱫᱤᱥᱚᱢ ᱦᱚᱸ ᱥᱟᱵ ᱯᱩᱨᱟᱹ ᱡᱷᱟᱲᱠᱷᱚᱸᱰ ᱯᱚᱱᱚᱛ ᱨᱮᱵᱚᱱ ᱧᱮᱞ ᱠᱮᱭᱟ, ᱢᱩᱠᱷᱤᱭᱟᱹ ᱡᱚᱱᱯᱨᱚᱛᱤᱱᱤᱫᱷᱤ ᱵᱮᱱᱟᱣᱱᱟ, ᱡᱚᱵᱠᱤ ᱩᱱᱤ ᱯᱷᱟᱭᱱᱟᱱᱥᱤᱭᱟᱞ ᱯᱟᱣᱟᱨ ᱢᱮᱱᱟᱜ ᱛᱟᱭᱟ, ᱢᱮᱱᱠᱷᱟᱱ ᱩᱱᱤᱭᱟᱜ ᱯᱷᱟᱭᱱᱟᱱᱥᱤᱭᱟᱞ ᱯᱟᱣᱟᱨ ᱫᱚ ᱢᱤᱫᱴᱮᱱ ᱦᱮᱠᱟᱨ ᱜᱮᱭᱟ᱾ ᱚᱠᱚᱭ ᱴᱷᱮᱱ ᱦᱮᱠᱟᱨ ᱢᱮᱱᱟᱜᱼᱟ? ᱭᱟ ᱛᱚ ᱚᱸᱰᱮ ᱯᱚᱧᱪᱟᱭᱮᱛ ᱨᱮ ᱫᱟᱞᱟᱞ ᱢᱮᱱᱟᱜ ᱠᱚᱣᱟ, ᱭᱟ ᱛᱚ ᱯᱚᱧᱪᱟᱭᱮᱛ ᱨᱮ ᱚᱸᱰᱮ ᱟᱰᱮ ᱯᱟᱥᱮ ᱡᱟᱦᱟᱸᱭ ᱵᱤᱭᱩᱨᱳᱠᱨᱮᱴᱥ ᱢᱮᱱᱟᱜ ᱠᱚᱣᱟ, ᱵᱤᱰᱤᱳ ᱢᱮᱱᱟᱜ ᱠᱚᱣᱟ, ᱚᱸᱰᱮ ᱠᱷᱟᱥ ᱠᱟᱨ ᱚᱸᱰᱮ ᱡᱤᱞᱟ ᱨᱮ ᱯᱚᱫᱟᱫᱷᱤᱠᱟᱨᱤ ᱢᱮᱱᱟᱜ ᱠᱚᱣᱟ, ᱱᱩᱠᱩ ᱫᱚᱠᱚ ᱦᱮᱠᱟᱨ ᱜᱮᱭᱟ᱾ ᱵᱤᱥᱮᱥ ᱠᱟᱨ ᱩᱱᱠᱩᱣᱟᱜ ᱦᱚᱠ ᱟᱨ ᱚᱫᱷᱤᱠᱟᱨ ᱫᱚ ᱮᱴᱟᱜ ᱴᱷᱮᱱ ᱢᱮᱱᱟᱜᱼᱟ, ᱱᱩᱠᱩᱣᱟᱜ ᱨᱤᱢᱳᱴ ᱫᱚ ᱮᱴᱟᱜ ᱴᱷᱮᱱ ᱢᱮᱱᱟᱜᱼᱟ, ᱡᱚᱱᱯᱨᱚᱛᱤᱱᱤᱫᱷᱤ ᱴᱷᱮᱱ ᱵᱟᱹᱱᱩᱜᱼᱟ, ᱢᱩᱠᱷᱤᱭᱟᱹ ᱴᱷᱮᱱ ᱫᱚ ᱵᱟᱹᱱᱩᱜᱼᱟ᱾ ᱚᱱᱟᱛᱮ ᱚᱠᱟᱴᱟᱜ pre planning of the village ᱥᱮ ᱚᱠᱟᱴᱟᱜ ᱵᱤᱠᱟᱥ ᱦᱩᱭᱩᱜ ᱞᱮᱠᱟᱱ, ᱰᱮᱵᱷᱞᱚᱯᱢᱮᱱᱴ ᱦᱩᱭᱩᱜ ᱞᱮᱠᱟᱱ ᱟᱛᱳ ᱜᱟᱶᱛᱟ ᱨᱮ ᱫᱚ ᱵᱟᱝ ᱧᱮᱞᱚᱜᱚᱜ ᱠᱟᱱᱟ᱾ ᱚᱱᱟ ᱤᱭᱟᱹᱛᱮ ᱚᱠᱟᱴᱟᱜ ᱵᱤᱠᱟᱥ ᱠᱟᱱ ᱥᱮ ᱚᱠᱟᱴᱟᱜ ᱰᱮᱵᱷᱞᱚᱯᱢᱮᱱᱴ ᱠᱟᱱ, ᱚᱱᱟ ᱫᱚ ᱢᱤᱫᱴᱮᱱ ᱮᱲᱮ ᱞᱮᱠᱟ ᱜᱮ ᱵᱩᱡᱷᱟᱹᱜ ᱠᱟᱱᱟ᱾ ᱠᱷᱟᱹᱞᱤ ᱢᱤᱫᱴᱮᱱ ᱠᱚᱨᱚᱝ ᱯᱩᱨᱟᱹ ᱞᱮᱠᱟ ᱢᱤᱫᱴᱮᱱ ᱯᱚᱧᱪᱟᱭᱮᱛ ᱪᱩᱱᱟᱣ ᱦᱩᱭᱩᱜ ᱠᱟᱱᱟ᱾ ᱚᱱᱟ ᱤᱭᱟᱹᱛᱮ ᱥᱚᱨᱠᱟᱨ ᱦᱚᱸ ᱛᱤᱦᱤᱧ ᱡᱟᱹᱨᱩᱲᱤᱭᱟ ᱵᱮᱥᱤᱠ ᱴᱨᱮᱱᱤᱝ ᱫᱚ ᱢᱩᱠᱷᱤᱭᱟᱹ ᱮᱢᱟ ᱠᱚ, ᱡᱟᱜᱽᱨᱩᱠᱛᱟ ᱦᱩᱭᱩᱜ ᱞᱮᱠ ᱠᱟᱱᱟ ᱡᱚᱱᱛᱟ ᱨᱮ, ᱛᱚᱵᱮ ᱟᱹᱱᱤᱡ ᱜᱮ ᱢᱤᱫᱴᱮᱱ ᱯᱚᱧᱪᱟᱭᱮᱛ ᱨᱮᱱᱟᱜ ᱞᱟᱦᱟᱱᱛᱤ ᱥᱮ ᱵᱤᱠᱟᱥ ᱦᱩᱭ ᱫᱟᱲᱮᱭᱟᱜᱼᱟ, ᱥᱮ ᱚᱠᱟᱴᱟᱜ ᱯᱚᱧᱪᱟᱭᱮᱛ ᱪᱩᱱᱟᱣ ᱦᱩᱭᱩᱜ ᱠᱟᱱ, ᱚᱱᱟ ᱨᱮᱱᱟᱜ ᱥᱟᱹᱦᱤ ᱥᱟᱨᱛᱷᱚᱠ ᱨᱩᱯ ᱛᱮ ᱢᱤᱫᱴᱮᱱ ᱞᱟᱦᱟᱱᱛᱤ ᱦᱩᱭ ᱫᱟᱲᱮᱭᱟᱜᱼᱟ᱾ ᱮᱠᱟᱞ ᱜᱚᱢᱠᱮ, ᱮᱠᱟᱞ ᱟᱵᱮᱱ ᱡᱟᱦᱟᱸ ᱞᱮᱠᱟ ᱵᱮᱱ ᱞᱟᱹᱭ ᱠᱮᱜᱼᱟ ᱡᱮ ᱱᱚᱝᱠᱟᱱᱟᱜ, ᱡᱟᱦᱟᱸ ᱛᱚᱵᱮ ᱟᱹᱱᱤᱡ ᱜᱮ ᱵᱤᱠᱟᱥ ᱦᱩᱭ ᱫᱟᱲᱮᱭᱟᱜᱼᱟ, ᱱᱚᱣᱟ ᱠᱚ ᱯᱟᱹᱣᱲᱤ ᱞᱟᱦᱟ ᱞᱮᱠᱟ ᱛᱚᱵᱮ ᱟᱹᱱᱤᱡ ᱜᱮ ᱵᱤᱠᱟᱥ ᱫᱟᱲᱮᱭᱟᱜᱼᱟ᱾ ᱤᱧ ᱢᱩᱪᱟᱹᱫ ᱠᱩᱠᱞᱤᱧ ᱪᱟᱞᱟᱜᱼᱟ, ᱤᱧ ᱠᱨᱤᱥᱱᱟ ᱦᱟᱸᱥᱫᱟ ᱜᱚᱢᱠᱮ ᱴᱷᱮᱱ ᱪᱟᱞᱟᱜᱼᱟ᱾ ᱠᱨᱤᱥᱱᱟ ᱦᱟᱸᱥᱫᱟ ᱜᱚᱢᱠᱮ, ᱡᱩᱫᱤ ᱵᱤᱠᱟᱥ ᱨᱮᱭᱟᱜ ᱠᱟᱛᱷᱟ ᱦᱤᱡᱩᱜ ᱠᱟᱱᱟ, ᱛᱚ ᱵᱤᱠᱟᱥ ᱛᱚ ᱦᱩᱭᱩᱜ ᱞᱟᱹᱠᱛᱤ ᱠᱟᱱᱟ, ᱛᱚ ᱱᱚᱣᱟ ᱜᱷᱚᱴᱟᱞᱟ ᱪᱮᱫᱟᱜ ᱦᱩᱭᱩᱜ ᱠᱟᱱᱟ ᱜᱚᱢᱠᱮ? ᱜᱚᱢᱠᱮ? ᱦᱮᱸ, ᱱᱚᱣᱟ ᱜᱷᱚᱴᱟᱞᱟ ᱫᱚ ᱚᱱᱟ ᱞᱟᱹᱜᱤᱫ ᱛᱮ ᱦᱩᱭᱩᱜ ᱠᱟᱱᱟ᱾ ᱛᱮᱦᱮᱧ ᱟᱹᱵᱤᱱ ᱧᱮᱞ ᱵᱤᱱ, ᱟᱹᱵᱤᱱ ᱮᱢᱯᱤ, ᱮᱢᱮᱞᱮ ᱤᱞᱮᱠᱥᱚᱱ ᱡᱟᱦᱟᱸ ᱦᱩᱭ ᱠᱟᱛᱮ ᱛᱮᱦᱮᱧ ᱫᱤᱥᱚᱢ ᱚᱠᱚᱭ ᱪᱟᱞᱟᱣᱮᱫᱼᱟ, ᱱᱚᱣᱟ ᱵᱩᱡᱷᱟᱹᱣ ᱦᱩᱭᱩᱜᱼᱟ᱾ ᱛᱮᱦᱮᱧ ᱡᱮᱛᱮ ᱟᱭᱮᱥ ᱜᱮ ᱵᱤᱭᱩᱨᱳᱠᱨᱮᱴᱥ ᱢᱮᱱᱟᱜ ᱠᱚᱣᱟ, ᱩᱱᱠᱩ ᱥᱚᱪᱤᱵᱽ ᱢᱮᱱᱟᱜ ᱠᱚᱣᱟ, ᱟᱨ ᱩᱱᱠᱩ ᱜᱮ ᱜᱚᱵᱷᱚᱨᱱᱢᱮᱱᱴ ᱨᱮᱱ ᱡᱟᱦᱟᱸ ᱛᱤᱱᱟᱹᱜ ᱜᱮ ᱢᱤᱱᱤᱥᱴᱨᱤ ᱰᱤᱯᱟᱨᱴᱢᱮᱱᱴ ᱢᱮᱱᱟᱜᱼᱟ, ᱚᱱᱟ ᱰᱤᱯᱟᱨᱴᱢᱮᱱᱴ ᱨᱮᱱ ᱩᱱᱠᱩ ᱜᱮ ᱥᱮᱠᱨᱮᱴᱟᱨᱤ᱾ तो उन्हीं फाइलें बनावाए कि कैसे करके कौन सा योजना लाने से हम लोग को यहाँ कितना पीसी मिलेगा, ᱱᱚᱣᱟ ᱠᱟᱱᱟ, ᱦᱮᱸ ᱪᱮ? ᱛᱚ 74 ᱥᱟᱞ ᱠᱷᱚᱱ ᱱᱚᱣᱟ ᱜᱮ ᱠᱷᱮᱞ ᱪᱟᱞᱟᱜ ᱠᱟᱱᱟ, ᱯᱤᱥᱤ ᱞᱮᱱᱟ᱾ देश का विकास तो हमको, देश का विकास करेंगे तो फिर आगे लूटेंगे कैसे? पुल टूटेगा नहीं, रोड टूटेगा नहीं, तो फिर योजना कैसे बनेंगे? तो रोड ऐसे ही बनाना है कि इंजीनियर को बोल दो कि उसको 1 साल में रोड तोड़ देना है, है ना, ताकि फिर योजना हम पारित करके आपका ये फंड फिर ये रिलीज करेंगे। ᱱᱚᱣᱟ ᱜᱮ ᱢᱤᱫᱴᱤᱡ ᱪᱟᱞᱟᱜ ᱠᱟᱱᱟ᱾ पूरा ये देश का यही चल रहा है, लूट चलो, लूट खसोट ᱪᱟᱞᱟᱜ ᱠᱟᱱᱟ, ᱦᱮᱸ ᱪᱮ? ᱟᱫᱚ ᱱᱚᱝᱠᱟ ᱜᱮ ᱟᱵᱚ ᱱᱚᱰᱮ ᱫᱚ अवेयरनेस, जानकारी। यार, यहाँ पर मुखिया को क्या ट्रेनिंग देंगे? अरे, गधा में बैठा देने से घुड़सवार नहीं बनता है। ᱛᱮᱦᱮᱧ ᱡᱩᱫᱤ ᱱᱩᱭ ᱜᱟᱫᱷᱟ ᱨᱮ ᱫᱮᱡᱮᱭᱟᱢ ᱟᱨ ᱩᱱᱤ ᱩᱭᱦᱟᱹᱨᱟᱭ कि हम इसको घुड़सवारी सिखा रहे हैं, तो नहीं, संभव नहीं है। ये बेवकूफ आदमी लोग को कोई विकास से लेना देना नहीं है। ये मुखिया बने, जिला परिषद बने, पीएस, पंचायत समिति चेयरमैन बने, कुछ भी बने, इनका फाइनेंशियल है। पेसा एक्ट में फाइनेंशियल पावर था, ये जेपीआर में फाइनेंशियल पावर नहीं दिया है, ये आपको पता होना चाहिए। ये दो स्तरीय चुनाव छोड़ के तीन स्तरीय चुनाव जो लाया है, ये व्यवस्था को खत्म करने का है। लेकिन हमारा बुद्धिजीवी आदमी लोग कहाँ है? किस बिल में घुसे हुए हैं कि मुंह में दही जम गए हैं? सब बेईमान आदमी लोग हैं, समाज के साथ धोखाधड़ी कर रहा है, हक और अधिकार की बात नहीं करते। ᱱᱩᱠᱩ ᱡᱮᱛᱮ ᱵᱮᱢᱟᱱ ᱦᱚᱲ ᱠᱟᱱᱟ ᱠᱚ, ᱚᱞ ᱯᱟᱲᱦᱟᱣ ᱦᱚᱲ ᱡᱟᱦᱟᱸᱭ ᱢᱮᱱᱟᱭ कि मेरा ये संस्था चल रहा है, वो हम कर रहा है, यार, रिजल्ट हमको बताओ। ना जमीन बचा पा रहा, ना जंगल बचा पा रहा, ना आदिवासी को अधिकार दिला पा रहा है। हैं? अभी तक ये पंचायत चुनाव के खिलाफ में आपने कोई खड़ा हुआ, किसी का बयान नहीं आया। हम चुनाव में तो हमको भाग लेना कोई जरूरी नहीं है, मैंडेटरी नहीं है, कहीं कॉन्स्टिट्यूशन में नहीं लिखा हुआ। लेकिन आप भाग ले रहे हो, इसका मतलब आप गुलामी स्वीकार कर रहे हो। यही है, चुनाव में इसीलिए घोटाला होता है कि आपका हाथ पैर तो काट चुका है, इसीलिए वो लूटे चाहे डाका डाले, आपका बीवी का बलात्कार करे या कुछ भी करे, आप कुछ नहीं कर सकते हो। According to law, according to Supreme Court के अनुसार ये आपका अधिकार कट चुका है। मैं बार बार बोल रहा हूँ ना कि 1947 का इंडियन इंडिपेंडेंट एक्ट के तहत जो होता है ट्रांसफर ऑफ पावर, उसको समझना है। उसके तहत पावर को तो हस्तांतरित कर दिया। वो क्यों, वो ट्रेंड भी क्यों ट्रेनिंग देंगे? मुखिया को क्यों ट्रेनिंग देंगे? ये बेवकूफ लोग समझेगा भी नहीं ना। तो सरकार जानता है चुनाव मैंने करा लिया, 4,500 करोड़ मेरा फंड में आएगा, और 4,500 करोड़ हम लोग मिल के, बीडीओ और आईएएस लोग मिल करके हम लोग इसको खाएंगे। और मुखिया को तो आने जाने का कुछ टीए डीए दे देना है, बस उसी में खुश रहेगा। ये बुड़बक लोग को कुछ उससे अधिक कोई जरूरत नहीं है। ᱮᱠᱟᱞ, ᱮᱠᱟᱞ ᱜᱚᱢᱠᱮ, ᱡᱟᱦᱟᱸ ᱞᱮᱠᱟ ᱟᱵᱮᱱ ᱵᱮᱱ ᱞᱟᱹᱭ ᱠᱮᱜᱼᱟ, ᱱᱚᱣᱟ ᱪᱮᱛᱟᱱ ᱨᱮ ᱮᱠᱟᱞ ᱜᱮ ᱯᱷᱳᱠᱟᱥ ᱞᱟᱹᱠᱛᱤ ᱠᱟᱱ ᱜᱮᱭᱟ᱾ ᱪᱮᱫᱟᱜ ᱥᱮ ᱡᱟᱦᱟᱸ ᱞᱮᱠᱟ ᱵᱚᱱ ᱢᱮᱱ ᱠᱷᱟᱱ ᱫᱚ, ᱡᱩᱫᱤ ᱢᱮᱱ ᱫᱟᱲᱮᱭᱟᱜᱼᱟ ᱵᱮᱱ, ᱟᱵᱮᱱᱟᱜ ᱡᱟᱦᱟᱸ ᱞᱮᱠᱟ ᱠᱟᱛᱷᱟ ᱵᱮᱱ ᱞᱟᱹᱭᱮᱫ ᱠᱟᱱᱟ ᱡᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ, ᱱᱚᱣᱟ ᱠᱚ ᱮᱴᱠᱮᱴᱚᱬᱮ ᱦᱩᱭᱩᱜ ᱠᱟᱱᱟ, ᱠᱷᱟᱥ ᱠᱟᱨᱠᱮ ᱡᱟᱦᱟᱸ ᱛᱤᱱᱟᱹᱜ ᱜᱮ ᱢᱮᱱ ᱜᱟᱱᱚᱜᱼᱟ ᱡᱮ ᱥᱮᱨᱢᱟ ᱞᱟᱯᱷᱟᱝ ᱠᱷᱚᱱ ᱢᱟ ᱧᱩᱨᱩᱜ ᱠᱟᱱᱟ, ᱢᱮᱱᱠᱷᱟᱱ ᱠᱷᱤᱡᱩᱨ ᱫᱟᱨᱮ ᱨᱮ ᱰᱷᱟᱝᱚᱜ ᱠᱟᱱᱟ᱾ ᱠᱷᱤᱡᱩᱨ ᱫᱟᱨᱮ ᱨᱮ ᱰᱷᱟᱝᱚᱜ ᱠᱷᱟᱱ ᱫᱚ ᱚᱱᱟ ᱠᱷᱤᱡᱩᱨ ᱫᱟᱨᱮ ᱠᱷᱚᱱ ᱞᱟᱛᱟᱨ ᱫᱚ ᱵᱟᱝ ᱟᱬᱜᱚᱜ ᱠᱟᱱᱟ᱾ ᱞᱟᱛᱟᱨ ᱵᱟᱝ ᱟᱬᱜᱚ ᱠᱷᱟᱹᱛᱤᱨ ᱛᱮ ᱛᱮᱦᱮᱧ ᱧᱮᱞ ᱧᱟᱢᱚᱜ ᱠᱟᱱᱟ ᱦᱚᱲ ᱡᱚᱢᱟᱜ ᱦᱚᱸ ᱵᱟᱝ ᱠᱚ ᱧᱟᱢ ᱮᱫᱟ ᱟᱨ ᱢᱟᱨᱟᱝ ᱢᱟᱨᱟᱝ ᱜᱷᱚᱴᱟᱞᱟ ᱠᱚ ᱦᱩᱭᱩᱜ ᱠᱟᱱᱟ᱾ ᱛᱮᱦᱮᱧᱟᱜ ᱱᱚᱣᱟ ᱫᱚᱨᱵᱟᱨ ᱨᱮ ᱟᱵᱮᱱ ᱵᱟᱱᱟ ᱦᱚᱲ ᱜᱮ ᱡᱚᱯᱲᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ, ᱟᱨ ᱟᱵᱮᱱᱟᱜ ᱫᱟᱢᱟᱱ ᱠᱟᱛᱷᱟ ᱠᱚ ᱴᱨᱟᱭᱤᱵᱽ ᱴᱤᱵᱷᱤ ᱨᱮᱱ ᱫᱚᱨᱥᱚᱠ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ᱾ ᱧᱮᱞ ᱠᱮᱜᱼᱟ ᱵᱚᱱ ᱥᱮ ᱡᱟᱦᱟᱸ ᱯᱚᱧᱪᱟᱭᱮᱛ ᱤᱞᱮᱠᱥᱚᱱ ᱦᱩᱭᱩᱜ ᱠᱟᱱᱟ, ᱱᱤᱛᱚᱜ ᱯᱚᱧᱪᱟᱭᱮᱛ ᱤᱞᱮᱠᱥᱚᱱ ᱦᱩᱭᱩᱜ ᱠᱟᱱᱟ, ᱱᱤᱛᱚᱜ ᱯᱩᱱ ᱫᱷᱟᱯ ᱛᱮ ᱦᱩᱭᱩᱜ ᱠᱟᱱᱟ᱾ ᱱᱚᱣᱟ ᱯᱚᱧᱪᱟᱭᱮᱛ ᱵᱟᱪᱷᱱᱟᱣ ᱤᱫᱤ ᱠᱟᱛᱮ ᱟᱹᱰᱤ ᱜᱟᱱ ᱡᱟᱦᱟᱸ ᱛᱤᱱᱟᱹᱜ ᱟᱹᱜᱩᱣᱟᱹᱱ ᱠᱚ ᱢᱮᱱᱟᱜ ᱠᱟᱜ ᱠᱚᱣᱟ, ᱩᱱᱠᱩ ᱠᱚ ᱱᱤᱛᱚᱜ ᱵᱤᱨᱳᱫᱷ ᱠᱚ ᱥᱚᱫᱚᱨ ᱠᱟᱫᱟ᱾ ᱩᱱᱠᱩ ᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱯᱚᱧᱪᱟᱭᱮᱛ ᱵᱟᱪᱷᱱᱟᱣ ᱛᱮ ᱟᱹᱰᱤ ᱜᱟᱱ ᱟᱹᱫᱤᱵᱟᱹᱥᱤ ᱠᱚᱣᱟᱜ ᱩᱛᱱᱟᱹᱣ ᱵᱟᱝ ᱦᱩᱭᱩᱜᱼᱟ, ᱪᱮᱫᱟᱜ ᱥᱮ ᱚᱱᱟ ᱠᱚ ᱴᱚᱴᱷᱟ ᱨᱮ ᱱᱤᱛᱚᱜ ᱡᱟᱦᱟᱸ ᱛᱤᱱᱟᱹᱜ ᱜᱮ ᱯᱷᱤᱯᱛᱷ ᱥᱤᱰᱩᱞ ᱮᱨᱤᱭᱟ ᱢᱮᱱᱟᱜ ᱠᱟᱫᱟ, ᱚᱱᱟ ᱠᱚᱨᱮ ᱱᱤᱛᱚᱜ ᱡᱟᱦᱟᱸ ᱞᱮᱠᱟᱱᱟᱜ ᱯᱷᱤᱯᱛᱷ ᱥᱤᱰᱩᱞ ᱮᱨᱤᱭᱟ ᱨᱮ ᱟᱹᱱ ᱟᱹᱨᱤ ᱢᱮᱱᱟᱜ ᱠᱟᱫᱟ, ᱛᱚ ᱚᱱᱟ ᱠᱚ ᱟᱹᱱ ᱟᱹᱨᱤ ᱨᱮᱜᱮ ᱟᱹᱰᱤ ᱜᱟᱱ ᱵᱟᱹᱲᱤᱡ ᱮᱥᱮᱨ ᱦᱩᱭᱩᱜ ᱠᱟᱱᱟ᱾ ᱚᱱᱟ ᱞᱮᱠᱟᱛᱮ ᱧᱮᱞ ᱧᱟᱢᱚᱜ ᱠᱟᱱᱟ ᱡᱮ ᱢᱟᱹᱡᱷᱤ ᱵᱮᱵᱚᱥᱛᱷᱟ ᱢᱩᱪᱟᱹᱫᱚᱜ ᱠᱟᱱᱟ᱾ ᱟᱨ ᱚᱱᱟ ᱢᱩᱪᱟᱹᱫᱚᱜ ᱠᱟᱱ ᱠᱷᱟᱹᱛᱤᱨ ᱛᱮ ᱛᱤᱦᱤᱧ ᱚᱱᱟ ᱠᱚ ᱴᱚᱴᱷᱟ ᱨᱮ ᱟᱹᱰᱤ ᱜᱟᱱ ᱩᱛᱱᱟᱹᱣᱟᱱ ᱠᱟᱹᱢᱤ ᱠᱚ ᱵᱟᱝ ᱦᱩᱭᱩᱜ ᱠᱟᱱᱟ᱾ ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱧᱮᱞ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱨ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾